ᱫᱤᱞᱤᱯ ᱜᱷᱳᱥ ᱪᱟᱞᱟᱣ ᱟᱠᱟᱱᱟᱭ ᱫᱤᱞᱞᱤ, ᱡᱮᱯᱤ ᱱᱟᱰᱰᱟ ᱟᱜ ᱛᱚᱞᱚᱵ ᱛᱮ᱾ ᱮᱱᱛᱮ ᱠᱷᱟᱱ ᱪᱮᱫ ᱵᱟᱵᱩᱞ ᱥᱩᱯᱨᱤᱭᱚ ᱦᱩᱭ ᱫᱟᱲᱮᱭᱟᱜᱼᱟᱭ ᱯᱚᱥᱪᱤᱢ ᱵᱚᱝᱜᱚ ᱯᱚᱱᱚᱛ ᱯᱟᱨᱥᱮᱛ? ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱛᱮᱦᱮᱧ ᱨᱟᱡᱽᱡᱚᱯᱟᱞ ᱫᱨᱚᱯᱚᱫᱤ ᱢᱩᱨᱢᱩ ᱥᱟᱞᱟᱜ ᱧᱟᱯᱟᱢ ᱮᱱᱟᱭ᱾ ᱥᱟᱶᱛᱮ ᱵᱟᱦᱟ ᱛᱷᱩᱯᱱᱟᱹᱜ ᱪᱟᱞ ᱠᱟᱛᱮ ᱩᱱᱤᱭᱟᱜ ᱠᱟᱹᱢᱤᱭ ᱥᱟᱨᱦᱟᱣ ᱠᱮᱫᱟ᱾ ᱯᱮᱴᱨᱳᱞ ᱟᱨ ᱰᱤᱡᱮᱞ ᱨᱮᱱᱟᱜ ᱜᱚᱱᱚᱝ ᱟᱹᱰᱤ ᱡᱟᱹᱥᱛᱤ ᱟᱠᱟᱱ ᱛᱮ ᱵᱟᱭᱤᱠ ᱡᱩᱸᱰᱤ ᱠᱟᱛᱮ ᱵᱤᱨᱳᱫᱷ ᱠᱚ ᱥᱚᱫᱚᱨ ᱠᱮᱫᱟ ᱴᱤᱮᱢᱥᱤ ᱯᱟᱨᱴᱤ ᱨᱮᱱ ᱠᱟᱹᱢᱤᱭᱟᱹ ᱠᱚ᱾ ᱨᱟᱡᱽᱜᱟᱲ ᱜᱷᱮᱨᱟᱣ ᱠᱟᱹᱢᱤ ᱦᱚᱨᱟ ᱠᱚ ᱮᱛᱚᱦᱚᱵ ᱟᱠᱟᱫᱟ ᱠᱚᱝᱜᱨᱮᱥ᱾ ᱯᱩᱞᱤᱥ ᱩᱱᱠᱩ ᱨᱟᱸᱜᱟᱣᱱᱟ ᱠᱟᱹᱢᱤ ᱦᱚᱨᱟ ᱨᱮ ᱥᱮᱞᱮᱫ ᱟᱠᱟᱱ ᱨᱟᱹᱥᱤᱭᱟᱹ ᱠᱚ ᱦᱟᱹᱲᱤ ᱠᱟᱛᱮ ᱠᱚ ᱤᱫᱤᱭᱮᱫ ᱠᱚᱣᱟ ᱞᱟᱞ ᱵᱟᱡᱟᱨ ᱛᱷᱟᱱᱟ᱾ ᱟᱱᱛᱟᱨᱤᱠᱥ ᱨᱮ ᱪᱟᱞᱟᱜ ᱨᱮᱭᱟᱜ ᱫᱟᱣ ᱮ ᱧᱟᱢ ᱠᱮᱫᱟ ᱵᱷᱟᱨᱚᱛ ᱫᱤᱥᱚᱢ ᱨᱮᱱ ᱛᱤᱨᱞᱟᱹ ᱥᱤᱨᱤᱥᱟ ᱵᱟᱱᱰᱟᱞᱟ᱾ ᱠᱚᱞᱯᱚᱱᱟ ᱪᱟᱣᱞᱟ ᱛᱟᱭᱚᱢ ᱟᱭᱟᱜ ᱧᱩᱛᱩᱢ ᱦᱚᱸ ᱥᱚᱱᱟ ᱟᱠᱷᱚᱨ ᱛᱮ ᱠᱷᱚᱫᱟᱜ ᱦᱚᱨ ᱨᱮ᱾ ᱫᱤᱥᱚᱢ ᱨᱮ 24 ᱴᱟᱲᱟᱝ ᱢᱩᱫᱽᱨᱮ 42,648 ᱜᱚᱴᱟᱝ ᱦᱚᱲ ᱠᱳᱨᱳᱱᱟ ᱛᱮᱠᱚ ᱥᱤᱵᱚᱲ ᱦᱚᱪᱚ ᱟᱠᱟᱱᱟ ᱟᱨ 1206 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱳᱭᱮᱥᱴ ᱵᱮᱝᱜᱚᱞ ᱨᱮᱱᱟᱜ ᱠᱳᱞᱠᱟᱛᱟ ᱥᱟᱶᱛᱮ ᱮᱴᱟᱜ ᱴᱚᱴᱷᱟ ᱠᱚᱨᱮ ᱠᱤᱪᱷᱤ ᱵᱟᱥ ᱜᱟᱹᱰᱤ ᱠᱚ ᱢᱤᱫ ᱵᱟᱨ ᱜᱩᱱᱩᱨ ᱮᱛᱚᱦᱚᱵᱚᱜ ᱠᱟᱱᱟ, ᱢᱮᱱᱠᱷᱟᱱ ᱵᱟᱥ ᱢᱟᱹᱞᱤᱠ ᱠᱚ ᱵᱟᱝ ᱠᱚ ᱜᱩᱱᱩᱨ ᱞᱟᱹᱜᱤᱫᱚᱜ ᱠᱟᱱᱟ, ᱪᱮᱫᱟᱜ ᱥᱮ ᱯᱮᱴᱨᱳᱞ ᱰᱤᱡᱮᱞ ᱨᱮᱱᱟᱜ ᱜᱚᱱᱚᱝ ᱟᱹᱰᱤ ᱵᱟᱹᱲᱛᱤ ᱟᱠᱟᱱᱟ᱾ ᱟᱨ ᱚᱱᱟ ᱠᱷᱟᱹᱛᱤᱨ ᱛᱮ ᱵᱟᱥ ᱢᱟᱹᱞᱤᱠ ᱠᱚ ᱱᱤᱝᱠᱟᱹᱱ ᱚᱠᱛᱚ ᱨᱮ ᱱᱚᱣᱟ ᱯᱚᱨᱤᱵᱚᱦᱚᱱ ᱥᱮᱵᱟ ᱠᱚ ᱮᱢ ᱞᱮᱠᱷᱟᱱ ᱟᱠᱚ ᱞᱚᱥ ᱨᱮᱠᱚ ᱯᱟᱲᱟᱜᱼᱟ᱾ ᱟᱨ ᱚᱱᱟ ᱠᱷᱟᱹᱛᱤᱨ ᱛᱮ ᱩᱱᱠᱩ ᱜᱟᱞᱚᱪ ᱜᱚᱴᱟ ᱠᱟᱫᱟ ᱡᱮ ᱯᱚᱨᱤᱵᱚᱦᱚᱱ ᱢᱚᱱᱛᱨᱤ ᱯᱷᱤᱨᱦᱟᱫ ᱦᱟᱠᱤᱢ ᱢᱤᱫ ᱪᱤᱴᱷᱤ ᱥᱟᱠᱟᱢ ᱦᱚᱸᱠᱚ ᱵᱷᱮᱡᱟ ᱟᱠᱟᱫ ᱛᱟᱦᱮᱸᱫ, ᱢᱮᱱᱠᱷᱟᱱ ᱵᱷᱟᱲᱟ ᱵᱟᱹᱲᱛᱤ ᱞᱟᱹᱜᱤᱫ ᱛᱮ, ᱢᱮᱱᱠᱷᱟᱱ ᱱᱤᱛ ᱫᱷᱟᱹᱵᱤᱡ ᱵᱟᱥ ᱨᱮᱱᱟᱜ ᱵᱷᱟᱲᱟ ᱵᱟᱝ ᱵᱟᱹᱲᱛᱤ ᱟᱠᱟᱱᱟ ᱢᱮᱱᱛᱮ ᱵᱟᱥ ᱜᱟᱹᱰᱤ ᱨᱮᱱ ᱢᱟᱹᱞᱤᱠ ᱠᱚ ᱞᱚᱥ ᱛᱮ ᱜᱟᱹᱰᱤ ᱪᱟᱞᱟᱣ ᱵᱟᱝ ᱠᱚ ᱨᱮᱵᱮᱱ ᱠᱟᱱᱟ᱾ ᱪᱮᱫᱟᱜ ᱥᱮ 2020 ᱥᱟᱞ ᱨᱮ ᱰᱤᱡᱮᱞ ᱨᱮᱭᱟᱜ ᱜᱚᱱᱚᱝ ᱛᱟᱦᱮᱸ ᱠᱟᱱᱟ 62 ᱴᱟᱠᱟ 60 ᱯᱚᱭᱥᱟ, ᱟᱨ ᱱᱤᱛ ᱜᱚᱱᱚᱝ ᱵᱟᱹᱲᱛᱤ ᱠᱟᱛᱮ ᱦᱩᱭ ᱟᱠᱟᱱᱟ 92 ᱴᱟᱠᱟ 65 ᱯᱚᱭᱥᱟ᱾ ᱟᱨ ᱚᱱᱟᱛᱮ ᱵᱟᱥ ᱜᱟᱹᱰᱤ ᱨᱮᱱ ᱢᱟᱹᱞᱤᱠ ᱠᱚᱫᱚ ᱜᱟᱹᱰᱤ ᱪᱟᱞᱟᱣ ᱠᱟᱛᱮ ᱞᱚᱥ ᱦᱩᱭᱩᱜ ᱛᱟᱠᱚᱣᱟ ᱢᱮᱱᱛᱮ ᱠᱚ ᱞᱟᱹᱭ ᱮᱫᱟ᱾ ᱱᱤᱛ ᱦᱟᱹᱵᱤᱡ ᱛᱮ ᱯᱚᱪᱷᱤᱢ ᱵᱟᱝᱞᱟ ᱥᱚᱨᱠᱟᱨ ᱢᱮᱱ ᱟᱠᱟᱫᱟᱭ 1 ᱡᱩᱞᱟᱭ ᱠᱷᱚᱱ ᱥᱟᱱᱟᱢ ᱞᱮᱠᱟᱱ ᱜᱟᱹᱰᱤ ᱜᱮ ᱥᱚᱨᱠᱟᱨᱤ ᱵᱮᱥᱚᱨᱠᱟᱨᱤ ᱵᱟᱱᱟᱨ ᱜᱟᱹᱰᱤ ᱜᱮ ᱪᱟᱞᱟᱜᱼᱟ, ᱢᱮᱱᱠᱷᱟᱱ ᱢᱚᱜᱮ ᱦᱤᱸᱥ ᱡᱟᱹᱛᱨᱤ ᱠᱚ ᱟᱛᱮ᱾ ᱟᱨ ᱱᱚᱝᱠᱟᱱ ᱚᱠᱛᱚ ᱨᱮ ᱯᱮᱴᱨᱳᱞ ᱰᱤᱡᱮᱞ ᱨᱮᱱᱟᱜ ᱜᱚᱱᱚᱝ ᱟᱹᱰᱤ ᱡᱟᱹᱥᱛᱤ ᱟᱠᱟᱱᱟ, ᱢᱮᱱᱫᱚ 100 ᱯᱟᱨᱚᱢᱚᱜ ᱠᱟᱱᱟ᱾ ᱦᱚᱸᱜᱼᱚᱝᱠᱟᱱ ᱚᱠᱛᱚ ᱨᱮ ᱡᱟᱦᱟᱸᱭ ᱡᱟᱹᱛᱨᱤ ᱠᱚᱠᱚ ᱪᱟᱞᱟᱜᱼᱟ, ᱩᱱᱠᱩ ᱡᱟᱹᱛᱨᱤᱭᱟᱜ ᱵᱷᱟᱲᱟ ᱵᱟᱝ ᱵᱟᱹᱲᱛᱤ ᱞᱮᱠᱷᱟᱱ ᱡᱟᱦᱟᱸ ᱜᱟᱹᱰᱤ ᱢᱟᱹᱞᱤᱠ ᱠᱟᱱᱟ ᱠᱚ, ᱩᱱᱠᱩ ᱞᱚᱥ ᱨᱮᱠᱚ ᱧᱩᱨᱩᱜᱼᱟ᱾ ᱪᱮᱫᱟᱜ ᱥᱮ ᱡᱟᱦᱟᱸ ᱥᱩᱱᱩᱢ ᱨᱮᱱᱟᱜ ᱠᱷᱚᱨᱚᱪ ᱮᱢ ᱞᱟᱜᱟᱣ ᱠᱚᱣᱟ, ᱚᱱᱟ ᱦᱚᱸ ᱵᱟᱠᱚ ᱨᱤᱠᱚᱵᱷᱟᱨ ᱫᱟᱲᱮᱭᱟᱜᱼᱟ᱾ ᱥᱟᱶᱛᱮ ᱜᱟᱹᱰᱤ ᱨᱮᱱᱟᱜ ᱠᱷᱚᱨᱚᱪ ᱢᱟ ᱢᱮᱱᱟᱜ ᱟᱠᱟᱫ ᱜᱮ ᱟᱨᱦᱚᱸ᱾ ᱮᱱᱛᱮ ᱠᱷᱟᱱ ᱱᱤᱡᱮᱨᱟᱜ ᱞᱚᱥ ᱠᱟᱛᱮ ᱪᱤᱠᱟᱹᱛᱮ ᱯᱚᱨᱤᱥᱮᱵᱟ ᱠᱚ ᱮᱢᱚᱜᱼᱟ? ᱟᱨ ᱦᱚᱸᱜᱼᱚᱝᱠᱟᱱᱟᱜ ᱟᱱᱟᱴ ᱮᱴᱠᱮᱴᱚᱬᱮ ᱥᱟᱢᱟᱝ ᱠᱟᱛᱮᱫ ᱜᱮ ᱩᱱᱠᱩ ᱯᱚᱨᱤᱵᱚᱦᱚᱱ ᱢᱚᱱᱛᱨᱤ ᱯᱷᱤᱨᱦᱟᱫ ᱦᱟᱠᱤᱢ ᱪᱤᱴᱷᱤ ᱥᱟᱠᱟᱢ ᱠᱚ ᱵᱷᱮᱡᱟ ᱟᱫᱮ ᱛᱟᱦᱮᱸᱫ ᱵᱷᱟᱲᱟ ᱵᱟᱹᱲᱛᱤ ᱞᱟᱹᱜᱤᱫ ᱛᱮ᱾ ᱢᱮᱱᱠᱷᱟᱱ ᱩᱱᱤ ᱯᱟᱦᱴᱟ ᱥᱮᱫ ᱠᱷᱚᱱ ᱡᱟᱦᱟᱸ ᱞᱮᱠᱟᱱ ᱨᱚᱲ ᱨᱩᱣᱟᱹᱲ ᱥᱮ ᱛᱮᱞᱟ ᱨᱩᱣᱟᱹᱲ ᱠᱟᱛᱷᱟ ᱵᱟᱝ ᱟᱸᱡᱚᱢ ᱟᱠᱟᱱᱟ᱾ ᱚᱱᱟ ᱦᱚᱛᱮᱡ ᱛᱮ ᱵᱟᱥ ᱢᱟᱹᱞᱤᱠ ᱠᱚ ᱜᱚᱞᱯᱚ ᱜᱚᱴᱟᱣ ᱟᱠᱟᱫᱟ ᱡᱮ ᱛᱤᱱ ᱵᱷᱳᱨ ᱵᱷᱟᱲᱟ ᱵᱟᱝ ᱵᱟᱹᱲᱛᱤᱜᱼᱟ, ᱩᱱ ᱵᱷᱳᱨ ᱟᱠᱚ ᱞᱚᱥ ᱠᱟᱛᱮᱫ ᱜᱟᱹᱰᱤ ᱵᱟᱝ ᱠᱚ ᱪᱟᱹᱞᱩᱭ ᱛᱟᱠᱚᱣᱟ᱾ ᱟᱨᱦᱚᱸ ᱱᱚᱝᱠᱟ ᱵᱟᱰᱟᱭ ᱧᱟᱢ ᱟᱠᱟᱱᱟ ᱡᱮ ᱵᱟᱝᱢᱟ ᱡᱩᱫᱤ ᱯᱚᱨᱤᱵᱚᱦᱚᱱ ᱢᱚᱱᱛᱨᱤ ᱟᱠᱚᱣᱟᱜ ᱵᱷᱟᱲᱟ ᱵᱟᱹᱲᱛᱤ ᱨᱮᱱᱟᱜ ᱠᱟᱛᱷᱟ ᱵᱟᱭ ᱢᱮᱱᱟᱭ, ᱮᱱᱛᱮ ᱠᱷᱟᱱ ᱡᱟᱦᱟᱸ ᱞᱮᱠᱟ ᱚᱴᱳ ᱠᱚᱨᱮ ᱵᱷᱟᱲᱟ ᱵᱟᱹᱲᱛᱤᱜ ᱠᱟᱱᱟ, ᱩᱱᱠᱩ ᱟᱠᱚ ᱞᱮᱠᱟᱛᱮ ᱠᱚ ᱵᱟᱹᱲᱛᱤᱭᱮᱫᱟ, ᱚᱱᱮ ᱚᱱᱟ ᱨᱮᱱᱟᱜ ᱦᱚᱠ ᱠᱚ ᱧᱟᱢ ᱢᱟ ᱢᱮᱱᱛᱮ ᱱᱚᱝᱠᱟ ᱠᱚ ᱢᱮᱱ ᱦᱚᱪᱚ ᱟᱠᱟᱫᱟ ᱵᱟᱥ ᱢᱟᱹᱞᱤᱠ ᱠᱚ᱾ ᱱᱚᱝᱠᱟᱱ ᱢᱩᱦᱤᱢ ᱦᱟᱞᱚᱛ ᱨᱮ ᱮᱠᱮ ᱢᱤᱫ ᱫᱷᱟᱨᱮ ᱠᱳᱨᱳᱱᱟ ᱟᱡᱟᱨ ᱪᱟᱞᱟᱜ ᱠᱟᱱᱟ, ᱟᱨ ᱢᱤᱫ ᱫᱷᱟᱨᱮ ᱢᱟᱹᱱᱢᱤ ᱠᱚ ᱡᱟᱦᱟᱸ ᱥᱮᱫ ᱨᱟᱱ ᱢᱩᱨᱜᱟᱹᱱ ᱥᱮᱱᱚᱜ ᱞᱟᱹᱜᱤᱫ ᱛᱮᱦᱚᱸ ᱜᱟᱹᱰᱤ ᱠᱚ ᱴᱷᱤᱠ ᱴᱷᱟᱠ ᱵᱟᱝ ᱠᱚ ᱧᱟᱢ ᱮᱫᱟ᱾ ᱮᱱᱛᱮ ᱠᱷᱟᱱ ᱦᱟᱦᱟᱲᱟᱜ ᱢᱤᱫᱴᱟᱝ ᱠᱷᱟᱸᱜᱚᱴ ᱠᱟᱱ ᱜᱮᱭᱟ, ᱟᱨ ᱚᱱᱟ ᱛᱟᱞᱟ ᱛᱮᱜᱮ ᱢᱟᱹᱱᱢᱤ ᱡᱤᱭᱚᱱ ᱠᱷᱮᱢᱟᱣ ᱪᱟᱞᱟᱜ ᱠᱟᱱᱟ᱾ ᱢᱮᱱᱠᱷᱟᱱ ᱪᱚᱞᱚ ᱵᱚᱱ ᱧᱮᱞ ᱞᱮᱜᱮ ᱱᱤᱛ ᱫᱚ ᱫᱚᱥᱟᱨ ᱠᱷᱚᱵᱚᱨ᱾ ᱯᱮᱴᱨᱳᱞ, ᱰᱤᱡᱮᱞ ᱟᱨ ᱜᱮᱥ ᱨᱮᱱᱟᱜ ᱜᱚᱱᱚᱝ ᱫᱤᱱᱟᱹᱢ ᱜᱮ ᱵᱟᱹᱲᱛᱤ ᱤᱫᱤᱜ ᱠᱟᱱᱟ᱾ ᱟᱨ ᱚᱱᱟᱛᱮ ᱛᱮᱦᱮᱧ ᱠᱳᱞᱠᱟᱛᱟ ᱨᱮ ᱴᱤᱮᱢᱥᱤ ᱯᱟᱨᱴᱤ ᱨᱮᱱ ᱠᱟᱹᱢᱤᱭᱟᱹ ᱠᱚ ᱥᱟᱣᱩᱛᱷ 24 ᱯᱚᱨᱜᱚᱱᱟ ᱨᱮᱱᱟᱜ ᱢᱚᱱᱫᱤᱨ ᱛᱚᱞᱟ ᱵᱟᱡᱟᱨ ᱨᱮ ᱵᱟᱭᱤᱠ ᱨᱮ ᱥᱮᱸᱜᱮᱞ ᱡᱩᱸᱰᱤ ᱠᱟᱛᱮ ᱵᱤᱨᱩᱫᱷ ᱠᱚ ᱥᱚᱫᱚᱨ ᱠᱮᱫᱟ᱾ ᱟᱨ ᱩᱱᱠᱩᱣᱟᱜ ᱞᱟᱹᱭ, ᱜᱚᱱᱚᱝ ᱡᱟᱹᱥᱛᱤ ᱟᱠᱟᱱ ᱛᱮ ᱦᱚᱲ ᱟᱹᱰᱤ ᱠᱚ ᱮᱴᱠᱮᱴᱚᱬᱮᱜ ᱠᱟᱱᱟ ᱟᱨ ᱥᱚᱨᱠᱟᱨ ᱦᱚᱸ ᱱᱚᱣᱟ ᱤᱫᱤ ᱠᱟᱛᱮ ᱵᱟᱭ ᱢᱮᱫ ᱞᱩᱛᱩᱨᱟᱜ ᱠᱟᱱᱟ᱾ ᱟᱨ ᱛᱮᱦᱮᱧ 3 ᱵᱟᱡᱟ 30 ᱴᱤᱲᱤᱡ ᱚᱠᱛᱮ ᱠᱚᱝᱜᱨᱮᱥ ᱯᱟᱨᱴᱤ ᱨᱮᱱ ᱠᱟᱹᱢᱤᱭᱟᱹ ᱠᱚ ᱠᱳᱞᱠᱟᱛᱟ ᱨᱟᱡᱽ ᱵᱷᱚᱵᱚᱱ ᱠᱚ ᱮᱥᱮᱫ ᱞᱮᱫᱟ᱾ ᱢᱮᱱᱠᱷᱟᱱ ᱞᱟᱞᱵᱟᱡᱟᱨ ᱛᱷᱟᱱᱟ ᱯᱩᱞᱤᱥ ᱠᱚᱝᱜᱨᱮᱥ ᱨᱮᱱ ᱠᱟᱹᱢᱤᱭᱟᱹ ᱠᱚ ᱮᱨᱮᱥᱴ ᱤᱫᱤᱭᱮᱫ ᱠᱚᱣᱟ᱾ ᱱᱚᱝᱠᱟᱱ ᱦᱟᱦᱟᱲᱟᱜ ᱜᱷᱚᱴᱚᱱ ᱛᱤᱦᱤᱧ ᱧᱮᱞ ᱧᱟᱢ ᱮᱱᱟ᱾ ᱟᱨ ᱱᱚᱝᱠᱟᱱ ᱦᱟᱞᱚᱛ ᱨᱮ ᱪᱚᱞᱚ ᱟᱵᱚ ᱵᱚᱱ ᱟᱸᱡᱚᱢ ᱞᱮᱜᱮ ᱚᱱᱟ ᱨᱮᱱᱟᱜ ᱜᱮ ᱵᱟᱨ ᱠᱟᱛᱷᱟ᱾ কাঠের উনুন জ্বালিয়ে কাটা পুড়িয়ে আমরা রান্না করতে বাধ্য হয়েছি। কারণ আমরা তো গ্রামের মানুষ, আমরা তো উনুন জ্বালিয়ে রান্না করতাম, কিন্তু এই বর্বর মোদী সরকার উনি এসে বললেন যে তোমাদের চোখের জল দেখে, ধোঁয়া দেখে আমার কষ্ট হচ্ছে, আমি তোমাদের গ্যাস দিচ্ছি। আমাদের তখন একবার মাত্র ফ্রিতে গ্যাস দিয়েছেন, 500 টাকা করে দেবে বলেছিলেন করোনার প্রেক্ষাপটে, তাও আমরা পাইনি। কেউ একটা পেয়েছে, কেউ দুটো পেয়েছে, 500 টাকা গ্যাস একটা ফ্রি পেয়েছে। কিন্তু তারপরে উনি যখন ভর্তুকিটা তুলে নিলেন, তখন গ্যাসের দাম এত দিনের পর দিন বাড়িয়ে চলেছে, তা আমরা কোনো মতে আর গ্যাস কিনতে পারছি না। ᱟᱵᱚ ᱵᱚᱱ ᱟᱸᱡᱚᱢ ᱠᱮᱫᱟ ᱡᱮ ᱢᱤᱫᱴᱟᱝ ᱨᱟᱹᱥᱤᱭᱟᱹᱭ ᱢᱮᱢᱮᱱ ᱠᱟᱱᱟ ᱡᱮ ᱜᱮᱥ 500 ᱴᱟᱠᱟ ᱛᱮ ᱜᱮᱥ ᱠᱚ ᱦᱟᱛᱟᱣ ᱞᱮᱫᱟ ᱟᱨ ᱚᱱᱟ ᱜᱮᱥ ᱨᱮᱱᱟᱜ ᱡᱟᱦᱟᱸ ᱠᱟᱹᱣᱰᱤ ᱟᱠᱚᱣᱟᱜ ᱮᱠᱟᱣᱩᱱᱴ ᱨᱮ ᱵᱚᱞᱚᱱ ᱠᱟᱛᱷᱟ ᱵᱟᱝ ᱵᱚᱞᱚ ᱟᱠᱟᱱᱟ, ᱱᱚᱝᱠᱟᱱ ᱦᱟᱦᱟᱲᱟᱜ ᱠᱟᱛᱷᱟ᱾ ᱢᱮᱱᱠᱷᱟᱱ ᱦᱚᱸᱜᱼᱚᱭ ᱡᱮ ᱛᱤᱦᱤᱧ ᱡᱟᱦᱟᱸ ᱨᱟᱡᱽᱜᱟᱲ ᱠᱚ ᱮᱥᱮᱫ ᱞᱮᱫ ᱠᱚᱝᱜᱨᱮᱥ ᱨᱮᱱ ᱠᱟᱹᱢᱤᱭᱟᱹ ᱠᱚ, ᱟᱨ ᱱᱚᱣᱟ ᱵᱟᱠᱷᱨᱟ ᱛᱮ ᱟᱨᱦᱚᱸ ᱡᱟᱹᱥᱛᱤ ᱥᱟᱺᱦᱤᱡ ᱵᱟᱰᱟᱭ ᱞᱟᱹᱜᱤᱫ ᱛᱮ ᱱᱤᱛ ᱟᱵᱚ ᱥᱟᱞᱟᱜ ᱯᱷᱳᱱ ᱠᱚᱞ ᱨᱮ ᱡᱚᱯᱲᱟᱣ ᱢᱮᱱᱟᱭ ᱠᱟᱫᱮᱭᱟ ᱥᱤᱱᱤᱭᱟᱨ রিপোর্টার স্বপন বেরা। স্বপন দা, আমি সরাসরি তোমার কাছে চলে যাচ্ছি। স্বপন দা, এই মুহূর্তে কংগ্রেস যেভাবে কংগ্রেসের কর্মীদেরকে অ্যারেস্ট করে নিয়ে যাওয়া হচ্ছে লালবাজার থানায়, আর সকালবেলায় আমরা দেখেছিলাম টিএমসির প্রার্থীরা একইভাবে ওরাও ওদের বিরোধিতা প্রদর্শন করেছিল, কিন্তু ওদের ক্ষেত্রে এই অ্যারেস্ট কর্মসূচি হয়নি, কিন্তু কংগ্রেসের ক্ষেত্রে এই জিনিসটা আমরা দেখতে পাচ্ছি। এটা কি রকমের খেলা দেখতে পাচ্ছি আমরা? হ্যাঁ, দেখো, প্রথমেই বলে রাখি, আজকে, গতকাল মুখ্যমন্ত্রী মমতা বন্দ্যোপাধ্যায়ের নির্দেশে সারা রাজ্যে, রাজ্য স্তরের সমস্ত, রাজ্য স্তর এবং জেলা স্তরে সমস্ত ব্লকে আজকে পেট্রোল ডিজেলের মূল্য বৃদ্ধি নিয়ে আন্দোলন করার জন্য কিন্তু দলীয় নির্দেশ কালকে জারি করা হয়েছিল। সেই অনুযায়ী আজকে কলকাতার বিভিন্ন প্রান্ত থেকে শুরু করে জেলার বিভিন্ন প্রান্তে আজকে তেলের মূল্য বৃদ্ধি নিয়ে তৃণমূলের পক্ষ থেকে কর্মসূচি নেওয়া হচ্ছে। প্রদেশ কংগ্রেসের পক্ষ থেকে এদিন দুপুর 3:30টে নাগাদ রাজভবন ঘেরাও কর্মসূচি নেওয়া হয়েছিল পেট্রোল বা পেট্রোপণ্যের মূল্য বৃদ্ধির প্রতিবাদে। তোমাকে বলে রাখি যে রাজভবন কিন্তু হাই সিকিউরিটি জোন বা 144 ধারা জারি থাকে। ফলে রাজভবনের ধারে কাছে কোনো রকম জমায়েতকেই বেআইনি বা ইলিগাল অ্যাসেম্বল ধরা হয়ে থাকে। ফলে রাজভবনের, রাজভবন, রাইটার্স, এরকম রাইটার্স বিল্ডিং, এইগুলো হচ্ছে হাই, মানে একেবারে কড়া নিরাপত্তার মোড়কে থাকে। ফলে রাজভবনে যে আজকে প্রদেশ কংগ্রেস এবং যুব কংগ্রেসের পক্ষ থেকে কর্মসূচি নিয়েছিল, ঘেরাও কর্মসূচি, তার আগে থাকতেই কিন্তু পুলিশ নিরাপত্তার মোড়কে ঘিরে রেখেছিল। রাজভবনে যে কটি গেট রয়েছে, তিনটি গেট আছে নর্থ এবং ইস্টের দিকে, তিনটি মোট গেট আছে। তিনটি গেটের যে কোনো দিকে, প্রত্যেকটা গেটেই কিন্তু পুলিশ আজকে সকাল থেকে বিশাল ফোর্স নিয়ে মোতায়েন ছিল। প্রদেশ কংগ্রেসের পক্ষ থেকে আগে থেকে পুলিশ খবর পেয়েছিল। তাদের সংখ্যায় আজকে বিক্ষোভকারীদের সংখ্যা বেশি ছিল না, 30 থেকে 50 জনের মধ্যে ছিল। তার থেকে বিপুল পরিমাণ পুলিশ কিন্তু মোতায়েন রেখেছিল। আজকে যখন তারা প্রতিবাদ জানিয়ে রাজভবনের সামনে আসে, তার আগেই কিন্তু পুলিশ তাদেরকে গ্রেপ্তার করে তাদের প্রিজন ভ্যানে তুলে নেয় এবং লালবাজারে তাদেরকে নিয়ে যায়। এবং এই কারণেই, এবং সকাল থেকে কিন্তু তৃণমূল একই রকম বিক্ষোভ করছে, কিন্তু সেই বিক্ষোভের জায়গা বা স্পট, যেটা বিক্ষোভ করার জায়গা, সেটা কিন্তু এরকম কোনো সংবেদনশীল জায়গা বা 144 ধারা জোনের মধ্যে ছিল না। ফলে তাদের বিক্ষোভকে কিন্তু পুলিশ প্রতিবাদ করেছে বা সেটাকে কিন্তু বাধা দিয়েছে বা সরিয়ে দিতে পেরেছে বা এরকম একটা ঘটনা ঘটেছে। কিন্তু যেহেতু এটা রাইটার্সের সামনে, যেহেতু এটা রাজভবনের সামনে তারা বিক্ষোভ দেখিয়েছে কংগ্রেসের কর্মীরা, তাই তাদেরকে গ্রেপ্তার করে লালবাজারে নিয়ে গেছে। এই মুহূর্তে যেটা আমরা বুঝতে পারছি যে পেট্রোল ডিজেলের যে দাম বৃদ্ধি হয়েছে তার বিরুদ্ধে এই সমস্ত পদক্ষেপ নেওয়া হয়েছে, কিন্তু যেখানে 144 ধারা জারি আছে সেই জায়গায় বিক্ষোভ প্রদর্শনের কারণে কংগ্রেসের কর্মীদেরকে গ্রেপ্তার করা হয়েছে। কিন্তু আমি আর একটা কথা জানতে চাইবো স্বপনদার কাছ থেকে, যে এই মুহূর্তে এত কিছু ঘটনা ঘটেই চলেছে, রাজভবনের সামনে হোক কিংবা আরও অন্য কোথাও, ডিজেল পেট্রোলের বিরুদ্ধে এত রকম প্রদর্শন দেখা যাচ্ছে, সরকার এই মুহূর্তে কি ভাবনা ভাবছে এই নিয়ে? দেখো, মূলত তৃণমূল এবং প্রদেশ কংগ্রেস এবং সিপিএম, প্রত্যেকটা রাজনৈতিক দল অর্থাৎ বিরোধী রাজনৈতিক দলগুলো কেন্দ্রের এই যে লাগাতার যে পেট্রোল এবং ডিজেলের মূল্য বৃদ্ধি হচ্ছে, তার জন্য কেন্দ্রীয় সরকারকেই দায়ী করছে। সাধারণ মানুষ তারা কিন্তু রাজ্যের শাসক দল এবং বিজেপি অর্থাৎ কেন্দ্রে নরেন্দ্র মোদী সরকারকে তারা বলছে যে কোনো সরকারই কিন্তু কোনো রকম স্টেপ নিচ্ছে না। ফলে মানুষের যে বিরূপ ধারণা আছে, সেই ধারণা থেকে বেরিয়ে আসার জন্য শাসক তৃণমূল কিন্তু, রাজ্যের শাসক তৃণমূল দল তারাও কিন্তু বিক্ষোভ আন্দোলনে পা রেখেছে। অর্থাৎ রাজনৈতিক দিক থেকে তৃণমূল কংগ্রেসের পক্ষ থেকে দেখাতে চাইছে যে কেন্দ্রের জন্যই আজকে এই তেলের দাম বাড়ছে, এই জ্বালানির দাম বাড়ছে, পেট্রোল, ডিজেল, রান্নার গ্যাসের দাম বাড়ছে। ফলে এই আন্দোলনকে সর্বাত্মক এবং বৃহত্তর জায়গায় নিয়ে যাচ্ছে, যাতে করে নরেন্দ্র মোদী সরকার বা বিজেপির ওপর চাপ তৈরি হয় যে এই পেট্রোপণ্যের মূল্যবৃদ্ধির জন্য সরকার কোনো ব্যবস্থা নিচ্ছে না। যদিও আজকে দেখা গেছে রাজ্য বিজেপির সভাপতি দিলীপ ঘোষ তিনি কিন্তু আজকে বলেছেন, সরাসরি সাংবাদিকদের সামনে বলেছেন যে আন্দোলন করে পেট্রোল ডিজেলের দাম কমানো যায় না, আন্দোলন করে কোনোদিনও পেট্রোল ডিজেলের দাম কমেনি। তিনি বলতে চেয়েছেন যে বিশ্ববাজারে তেলের দাম যেহেতু স্থিতাবস্থার মধ্যে নেই, ওঠানামা করছে বা ক্রমশ ঊর্ধ্বমুখী, তাই সেই কারণে তেলের দাম বাড়ছে। এটা আন্দোলন বিক্ষোভ করে কোনো কিছু হবে না, অতীতেও কোনোদিনও কমেনি, আজও কমবে না। বরং তিনি দাবি করেছেন রাজ্যের কাছে, যেহেতু রাজ্য যে পরিমাণ ট্যাক্স নেয় তেলের ওপর থেকে, সেই ট্যাক্সের 44% রাজ্যকে ফেরত দেয় কেন্দ্র, তার উপরে রাজ্য আরো 20% তেলের ওপর থেকে তিনি কর নেয়। ফলে রাজ্যকে দাবি করে, উল্টে দাবি করেছে যে রাজ্য বরং তার কর থেকে কিছুটা কমিয়ে দিলে পেট্রোল বা ডিজেলের দাম কমতে পারে। এটা কিন্তু দিলীপ ঘোষ সকালবেলা এইরকম একটা যুক্তি কিন্তু সকালবেলা দিয়েছে। কিন্তু যেহেতু সমস্ত রাজনৈতিক দল আজকে সিপিএম থেকে শুরু করে, কংগ্রেস থেকে শুরু করে, তৃণমূল থেকে শুরু করে সমস্ত রাজনৈতিক দল কেন্দ্রের বিজেপি সরকারকেই নিশানা করেছে এই পেট্রোল ডিজেলের দাম বৃদ্ধির জন্য। কিন্তু তার প্রেক্ষিতে স্বপন, আমি একটা কথা এখানে অ্যাড করব। যে সময় বিজেপিও যখন বিরোধীতে ছিল, যখন কংগ্রেস ছিল ক্ষমতায়, সেই সময় বিজেপিও তো সে বিক্ষোভ প্রদর্শন করতো, পেট্রোল ডিজেল নিয়ে কথা বলতো। একেবারেই, যখনই যে দল সরকারে থাকে তার বিরুদ্ধে যখনই পেট্রোল ডিজেলের দাম বাড়বে তার বিরুদ্ধে বা তার বিরোধী দলগুলো প্রত্যেক সময় বিদ্রোহ করেছেন। একটা সময়, যেটা তুমি বললে যে বিজেপি যখন বিরোধী দলের জায়গায় ছিল, তখন বিরোধীও বিরোধিতা করেছে। কিন্তু মোদ্দা বিষয় হলো সরকার, যেটা বিরোধীদের যেটা দাবি, যেটা সরকার কেন কোনো পদক্ষেপ নিচ্ছে না বা কোনো ব্যবস্থা নিচ্ছেন না, ন্যূনতম প্রচেষ্টাও যদি করতেন, সেইটুখানি উদ্যোগও কিন্তু দেখা যাচ্ছে না। অর্থাৎ যেখানে বিরোধীরা সবসময় বলে যাচ্ছেন যে কেন্দ্রের মদতেই কিন্তু এই দাম বাড়ছে, কারণ রাষ্ট্রায়ত্ত তেল উৎপাদন, তেল সংস্থাগুলো কিন্তু তারা নিজেদের মতো করে, ইচ্ছা মতো করে প্রতিদিন এই 37 বার, অর্থাৎ পাঁচ রাজ্যের নির্বাচন মিটে যাওয়ার পর 2রা মে রেজাল্টের পর থেকে 37 বার টোটাল এই 2 মাসের মধ্যে দাম বেড়েছে। তাতে একটি বারের জন্য কিন্তু কেন্দ্র সরকারের তরফ থেকে এর বিরুদ্ধে কোনো রকম মুখ খোলা হয়নি বা কোনো রকম সদর্থক ভূমিকা বা কোনো রকম উদ্যোগ পর্যন্ত দেখানো হয়নি। ফলে মনে করা হয়, বিরোধীরা যেটা দাবি করছেন যে কেন্দ্রের এই মদত রয়েছে এই মূল্যবৃদ্ধির বিরুদ্ধে, কারণ এখনো পর্যন্ত কোনো তেল উৎপাদক সংস্থাগুলোর সঙ্গে বা রাষ্ট্রায়ত্ত তেল সংস্থাগুলোর সঙ্গে তারা কিন্তু কোনো রকম মিটিং, কোনো রকম বৈঠক, কোনো রকম সার্কুলেশন জারি করা, কোনো কিছু করেনি। ফলে সবে মিলিয়ে কিন্তু এখন কেন্দ্রের শাসক দল নরেন্দ্র মোদী সরকারকেই দায়ী করছেন এই তেলের দাম বৃদ্ধির জন্য। ᱚᱥᱚᱝᱠᱷᱚ ᱫᱷᱚᱱᱱᱚᱵᱟᱫ ᱥᱚᱯᱚᱱ ᱫᱟ᱾ ᱟᱵᱚ ᱵᱚᱱ ᱟᱸᱡᱚᱢ ᱠᱮᱫᱟ ᱥᱚᱯᱚᱱ ᱫᱟ ᱴᱷᱮᱱ ᱡᱟᱦᱟᱸ ᱠᱟᱛᱷᱟ ᱠᱚ ᱱᱤᱛᱮ ᱞᱟᱹᱭ ᱥᱚᱫᱚᱨᱟᱜ ᱵᱚᱱᱟᱭ ᱡᱮ ᱯᱮᱴᱨᱳᱞ ᱰᱤᱡᱮᱞ ᱨᱮᱱᱟᱜ ᱫᱟᱢ ᱵᱟᱹᱲᱛᱤ ᱠᱷᱟᱹᱛᱤᱨ ᱡᱮ ᱱᱤᱛᱚᱜ ᱚᱠᱛᱚ ᱨᱮ ᱠᱚᱝᱜᱨᱮᱥ ᱨᱮᱱ ᱠᱟᱹᱢᱤᱭᱟᱹ ᱠᱚᱠᱚ ᱮᱨᱮᱥᱴ ᱟᱠᱟᱫ ᱠᱚᱣᱟ᱾ ᱢᱮᱱᱠᱷᱟᱱ ᱚᱱᱟ ᱦᱚᱸᱭ ᱞᱟᱹᱭ ᱥᱚᱫᱚᱨᱟᱜ ᱵᱚᱱᱟ ᱡᱮ ᱡᱟᱦᱟᱸ ᱨᱮ ᱢᱮᱱᱫᱚ ᱨᱟᱡᱽᱵᱷᱚᱵᱚᱱ ᱨᱮ ᱥᱮ ᱚᱱᱟ ᱨᱟᱡᱽᱜᱟᱲ ᱡᱟᱦᱟᱸ ᱠᱚ ᱜᱷᱮᱨᱟᱣ ᱞᱮᱫ ᱟᱨ ᱚᱱᱟ ᱨᱟᱡᱽᱜᱚᱲ ᱨᱮᱫᱚ ᱦᱟᱭ ᱥᱤᱠᱤᱭᱩᱨᱤᱴᱤ ᱨᱮ ᱛᱟᱦᱮᱱᱟ, ᱚᱸᱰᱮ ᱫᱚ 144 ᱫᱷᱟᱨᱟ ᱡᱟᱹᱨᱤ ᱛᱟᱦᱮᱱᱟ ᱟᱨ ᱚᱱᱟ ᱠᱷᱟᱹᱛᱤᱨ ᱛᱮᱜᱮ ᱩᱱᱠᱩ ᱠᱚ ᱮᱨᱮᱥᱴ ᱟᱠᱟᱫ ᱠᱚᱣᱟ᱾ ᱢᱮᱱᱠᱷᱟᱱ ᱥᱮᱛᱟᱜ ᱥᱮᱛᱟᱜ ᱡᱟᱦᱟᱸ ᱨᱮ ᱴᱤᱮᱢᱥᱤ ᱚᱱᱟ ᱵᱷᱤᱛᱤᱨ ᱨᱮ ᱥᱮ ᱚᱱᱟ ᱵᱤᱨᱳᱫᱷ ᱞᱮᱫᱟ ᱠᱚ ᱴᱤᱮᱢᱥᱤ ᱦᱚᱸ, ᱩᱱᱠᱩ ᱫᱚ 144 ᱡᱟᱦᱟᱸ ᱨᱮ ᱡᱟᱹᱨᱤ ᱢᱮᱱᱟᱜᱼᱟ ᱚᱱᱠᱟᱱ ᱡᱟᱭᱜᱟ ᱨᱮᱫᱚ ᱵᱟᱝ ᱠᱚ ᱵᱤᱨᱳᱫᱷ ᱟᱠᱟᱫᱟ, ᱚᱱᱟ ᱠᱷᱟᱹᱛᱤᱨ ᱛᱮ ᱩᱱᱠᱩ ᱫᱚ ᱵᱟᱝ ᱠᱚ ᱮᱨᱮᱥᱴ ᱟᱠᱟᱫ ᱠᱚᱣᱟ᱾ ᱢᱮᱱᱠᱷᱟᱱ ᱪᱚᱞᱚ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱟᱨᱦᱚᱸᱧ ᱨᱩᱣᱟᱹᱲ ᱦᱤᱡᱩᱜ ᱠᱟᱱᱟ ᱵᱟᱹᱲᱛᱤ ᱠᱷᱚᱵᱚᱨ ᱟᱛᱮ᱾ ᱱᱤᱛᱚᱜ ᱫᱚᱵᱚᱱ ᱧᱮᱞᱟ ᱵᱟᱹᱲᱛᱤ ᱠᱷᱚᱵᱚᱨ ᱠᱚ᱾ ᱛᱮᱦᱮᱧ ᱳᱭᱮᱥᱴ ᱵᱮᱝᱜᱚᱞ ᱯᱚᱱᱚᱛ ᱨᱤᱱᱤᱡ ᱵᱤᱡᱮᱯᱤ ᱯᱟᱨᱥᱮᱛ ᱫᱤᱞᱤᱯ ᱜᱷᱳᱥ ᱱᱤᱭᱩ ᱫᱤᱞᱞᱤ ᱥᱮᱱ ᱮᱱᱟᱭ᱾ ᱵᱤᱡᱮᱯᱤ ᱫᱚᱞ ᱨᱤᱱᱤᱡ ᱡᱟᱹᱛᱤᱭᱟᱹᱨᱤ ᱯᱟᱨᱥᱮᱛ ᱡᱮᱯᱤ ᱱᱟᱰᱰᱟ ᱩᱱᱤ ᱦᱚᱦᱚ ᱟᱠᱟᱫᱮᱭᱟᱭ᱾ ᱟᱨ ᱱᱤᱛᱚᱜ ᱳᱭᱮᱥᱴ ᱵᱮᱝᱜᱚᱞ ᱯᱚᱱᱚᱛ ᱨᱟᱡᱽᱟᱹᱨᱤ ᱨᱮ ᱱᱚᱣᱟ ᱤᱫᱤᱛᱮ ᱟᱹᱰᱤ ᱪᱟᱨᱪᱟ ᱪᱟᱞᱟᱜ ᱠᱟᱱᱟ᱾ ᱛᱮᱦᱮᱧᱟᱜ ᱫᱤᱞᱞᱤ ᱫᱟᱬᱟᱱ ᱡᱷᱚᱛᱚ ᱦᱚᱲᱟᱜ ᱢᱚᱱᱮ ᱨᱮ ᱢᱤᱫ ᱥᱚᱢᱵᱷᱟᱵᱚᱱᱟᱭ ᱵᱮᱱᱟᱣ ᱟᱠᱟᱫᱟ᱾ ᱢᱮᱱᱫᱚ ᱠᱩᱠᱞᱤ ᱨᱟᱠᱟᱵ ᱠᱟᱱᱟ ᱡᱮ ᱥᱟᱹᱨᱤᱛᱮ ᱫᱤᱞᱤᱯ ᱜᱷᱳᱥ ᱯᱟᱨᱥᱮᱛ ᱠᱷᱚᱱ ᱠᱚ ᱚᱪᱚᱜᱮᱭᱟ ᱥᱮ ᱪᱮᱫ? ᱟᱡᱟᱜ ᱡᱟᱜᱟ ᱨᱮ ᱢᱟᱨᱮ ᱛᱟᱞᱢᱟ ᱢᱚᱱᱛᱨᱤ ᱵᱟᱵᱩᱞ ᱥᱩᱯᱨᱤᱭᱚᱭ ᱦᱟᱢᱮᱴᱟ᱾ ᱟᱡᱟᱜ ᱫᱤᱞᱞᱤ ᱫᱟᱬᱟᱱ ᱨᱮ ᱪᱮᱫ ᱦᱩᱭᱩᱜᱼᱟ, ᱚᱱᱟ ᱫᱚ ᱱᱟᱦᱟᱜ ᱚᱠᱛᱚ ᱜᱮᱭ ᱞᱟᱹᱭᱟᱭ᱾ ᱱᱤᱛ ᱦᱚᱸ ᱵᱟᱰᱟᱭ ᱵᱟᱝ ᱧᱟᱢᱚᱜᱚᱜ ᱠᱟᱱᱟ ᱡᱮ ᱫᱤᱞᱤᱯ ᱜᱷᱳᱥ ᱯᱚᱱᱚᱛ ᱯᱟᱨᱥᱮᱛ ᱞᱮᱠᱟᱛᱮ ᱛᱟᱦᱮᱱᱟᱭ ᱥᱮ ᱩᱱᱤᱭᱟᱜ ᱦᱩᱫᱟᱹ ᱵᱚᱫᱚᱞᱚᱜᱼᱟ᱾ ᱱᱤᱛ ᱦᱟᱹᱵᱤᱡ ᱛᱮ ᱡᱟᱦᱟᱸ ᱩᱰᱟᱹᱝ ᱵᱚᱱ ᱵᱟᱲᱟᱭ ᱠᱟᱫᱟ, ᱡᱟᱦᱟᱸᱭ ᱠᱮᱵᱤᱱᱮᱴ ᱢᱤᱱᱤᱥᱴᱟᱨ ᱠᱚ ᱛᱮᱭᱟᱨ ᱟᱠᱟᱱᱟ, ᱚᱸᱰᱮ ᱠᱷᱚᱱ ᱵᱟᱵᱩᱞ ᱥᱩᱯᱨᱤᱭᱚ ᱫᱚ ᱠᱚ ᱚᱪᱚᱜ ᱟᱠᱟᱫᱮᱭᱟ ᱥᱮ ᱚᱪᱚᱜ ᱟᱠᱟᱱᱟ, ᱨᱤᱡᱟᱭᱤᱱ ᱮ ᱮᱢ ᱟᱠᱟᱫᱟ᱾ ᱟᱨ ᱱᱚᱝᱠᱟᱱ ᱚᱠᱛᱚ ᱨᱮ ᱵᱮᱝᱜᱚᱞ ᱨᱮᱱ ᱚᱠᱚᱭᱮ ᱦᱩᱭᱩᱜᱼᱟ ᱯᱚᱱᱚᱛ ᱯᱟᱨᱥᱮᱛ, ᱚᱱᱟ ᱞᱮᱠᱟᱨᱮ ᱟᱹᱰᱤ ᱢᱟᱨᱟᱝ ᱢᱤᱫᱴᱟᱝ ᱠᱟᱛᱷᱟ ᱨᱟᱠᱟᱵ ᱟᱠᱟᱱᱟ᱾ ᱛᱤᱦᱤᱧ ᱞᱮᱠᱟᱱ ᱫᱤᱱ ᱨᱮ ᱫᱤᱞᱤᱯ ᱜᱷᱳᱥ ᱠᱚ ᱦᱚᱦᱚ ᱠᱟᱣᱫᱮᱭᱟ ᱫᱤᱞᱞᱤ, ᱛᱟᱦᱞᱮ ᱩᱱᱤᱭᱟᱜ ᱴᱷᱟᱶ ᱨᱮ ᱠᱤ ᱥᱟᱹᱨᱤ ᱥᱟᱹᱨᱤ ᱜᱮ ᱵᱟᱵᱩᱞ ᱥᱩᱯᱨᱤᱭᱚᱭ ᱦᱟᱢᱮᱴ ᱫᱟᱲᱮᱭᱟᱜᱼᱟ, ᱱᱚᱝᱠᱟᱱᱟᱜ ᱠᱩᱠᱞᱤ ᱦᱤᱡᱩᱜ ᱠᱟᱱᱟ᱾ ᱮᱱᱛᱮ ᱠᱷᱟᱱ ᱫᱤᱞᱤᱯ ᱜᱷᱳᱥ ᱪᱮᱫ ᱞᱟᱹᱜᱤᱫ ᱠᱚ ᱦᱚᱦᱚ ᱠᱟᱣᱫᱮᱭᱟ, ᱚᱱᱟ ᱠᱟᱛᱷᱟ ᱫᱚ ᱦᱟᱸᱜ ᱚᱠᱛᱚ ᱜᱮᱭ ᱞᱟᱹᱭᱟ᱾ ᱧᱮᱞᱟᱵᱚᱱ ᱦᱟᱸᱜ, ᱥᱟᱱᱟᱢ ᱠᱷᱚᱵᱚᱨ ᱟᱯᱮ ᱠᱚ ᱥᱟᱢᱟᱝ ᱨᱮ ᱟᱹᱜᱩᱭ ᱦᱩᱭᱩᱜᱼᱟ᱾ ᱱᱤᱛᱚᱜ ᱚᱠᱛᱚ ᱨᱮ ᱵᱤᱡᱮᱯᱤ ᱨᱮᱱ ᱡᱟᱦᱟᱸᱭ ᱯᱚᱱᱚᱛ ᱯᱟᱨᱥᱮᱛ ᱫᱤᱞᱤᱯ ᱜᱷᱳᱥ ᱢᱮᱱᱟᱭ ᱟᱠᱟᱫᱮᱭᱟ, ᱫᱤᱞᱤᱯ ᱜᱷᱳᱥ ᱡᱟᱦᱟᱸ ᱵᱮᱝᱜᱚᱞ ᱨᱮ ᱵᱤᱡᱮᱯᱤ ᱵᱤᱫᱷᱟᱱ ᱥᱚᱵᱷᱟ ᱵᱟᱪᱷᱱᱟᱣ ᱨᱮᱠᱚ ᱦᱟᱨᱟᱣ ᱮᱱᱟ ᱠᱚ, ᱚᱱᱟ ᱚᱠᱛᱚ ᱨᱮ ᱠᱤᱪᱷᱩᱴᱟ ᱫᱟᱭᱵᱷᱟᱨ ᱫᱚ ᱫᱤᱞᱤᱯ ᱜᱷᱳᱥ ᱦᱚᱸ ᱜᱚᱜ ᱞᱟᱜᱟᱣ ᱮᱭᱟ᱾ ᱟᱨ ᱦᱚᱸᱜᱼᱚᱝᱠᱟᱱ ᱚᱠᱛᱚ ᱨᱮ ᱩᱱᱤ ᱵᱚᱱᱚᱫᱚᱞ ᱨᱮᱱᱟᱜ ᱠᱟᱛᱷᱟ ᱦᱮᱡ ᱢᱤᱫᱴᱟᱝ ᱥᱟᱵᱷᱟᱵᱤᱠ ᱠᱟᱱ ᱜᱮᱭᱟ᱾ ᱮᱱᱛᱮ ᱠᱷᱟᱱ ᱪᱮᱫ ᱥᱟᱹᱨᱤ ᱜᱮᱠᱚ ᱵᱚᱫᱚᱞᱮᱭᱟ? ᱟᱨ ᱩᱱᱤᱭᱟᱜ ᱦᱩᱫᱟᱹ ᱵᱟᱵᱩᱞ ᱥᱩᱯᱨᱤᱭᱚ ᱠᱚ ᱮᱢᱟᱣᱟᱭᱟ ᱥᱮ ᱟᱨᱦᱚᱸ ᱮᱴᱟᱜ ᱠᱚᱠᱚ ᱮᱢᱟᱣᱟᱠᱚᱣᱟ ᱚᱠᱚᱭ ᱠᱚ? ᱧᱮᱞᱟᱵᱚᱱ ᱦᱟᱸᱜ ᱱᱚᱣᱟ ᱠᱚᱨᱮᱱᱟᱜ ᱡᱚᱛᱚ ᱠᱷᱚᱵᱚᱨ᱾ ᱢᱮᱱᱠᱷᱟᱱ ᱱᱤᱛ ᱚᱱᱟ ᱵᱟᱠᱷᱨᱟᱛᱮ ᱡᱟᱹᱥᱛᱤ ᱵᱟᱰᱟᱭ ᱞᱟᱹᱜᱤᱫ ᱛᱮ ᱱᱤᱛ ᱟᱵᱚ ᱥᱟᱞᱟᱜ ᱯᱷᱳᱱ ᱠᱚᱞ ᱨᱮ ᱡᱚᱯᱲᱟᱣ ᱢᱮᱱᱟᱭ ᱠᱟᱫᱮᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱯᱟᱯᱩᱞ ᱢᱩᱨᱢᱩ᱾ ᱯᱟᱯᱩᱞ ᱫᱟ, ᱱᱚᱝᱠᱟᱱ ᱚᱠᱛᱚ ᱨᱮ ᱫᱤᱞᱤᱯ ᱜᱷᱳᱥ ᱡᱮ ᱥᱮᱱ ᱟᱠᱟᱱᱟᱭ ᱫᱤᱞᱞᱤ ᱡᱮ ᱯᱤ ᱱᱟᱰᱰᱟᱣᱟᱜ ᱦᱚᱦᱚᱛᱮ, ᱛᱟᱦᱞᱮ ᱮᱱᱛᱮ ᱠᱷᱟᱱ ᱚᱱᱟ ᱯᱚᱱᱚᱛ ᱯᱟᱨᱥᱮᱛ ᱨᱮᱱᱟᱜ ᱦᱩᱫᱟᱹ ᱥᱟᱹᱨᱤ ᱜᱮ ᱠᱤ ᱵᱟᱵᱩᱞ ᱥᱩᱯᱨᱤᱭᱚᱭ ᱧᱟᱢᱟ, ᱥᱮ ᱪᱮᱫ ᱞᱟᱹᱜᱤᱫ ᱛᱮᱠᱚ ᱦᱚᱦᱚ ᱠᱟᱣᱫᱮᱭᱟ ᱫᱤᱞᱤᱯ ᱜᱷᱳᱥ? ᱮᱠᱫᱚᱢ, ᱱᱤᱭᱟᱹ ᱫᱚ ᱥᱟᱹᱨᱤ ᱜᱮ, ᱡᱟᱦᱟᱸ ᱫᱤᱞᱤᱯ ᱜᱷᱳᱥ ᱯᱚᱥᱪᱤᱢ ᱵᱟᱝᱞᱟ ᱨᱮᱱ ᱵᱤᱡᱮᱯᱤ ᱯᱚᱱᱚᱛ ᱯᱟᱨᱥᱮᱛ ᱠᱟᱱᱟᱭ, ᱩᱱᱤ ᱫᱚ ᱛᱮᱦᱮᱧ ᱧᱤᱫᱟᱹ ᱜᱮ ᱫᱤᱞᱞᱤ ᱪᱟᱞᱟᱜ ᱨᱮᱭᱟᱜ ᱠᱟᱛᱷᱟ ᱢᱮᱱᱟᱜ ᱛᱟᱭᱟ᱾ ᱟᱨ ᱚᱱᱟ ᱫᱚ ᱠᱮᱱᱫᱨᱤᱭᱚ ᱱᱮᱛᱨᱤᱛᱵ ᱢᱮᱱᱫᱚ ᱵᱤᱡᱮᱯᱤ ᱨᱮᱱ ᱡᱟᱦᱟᱸᱭ ᱫᱤᱥᱚᱢ ᱯᱟᱨᱥᱮᱛ ᱠᱟᱱᱟᱭ ᱡᱮ ᱯᱤ ᱱᱟᱰᱰᱟ, ᱩᱱᱤᱭᱟᱜ ᱦᱚᱦᱚ ᱛᱮᱜᱮ ᱛᱮᱦᱮᱧ ᱫᱤᱞᱞᱤ ᱪᱟᱞᱟᱜ ᱠᱟᱱᱟ᱾ ᱟᱨ ᱚᱸᱰᱮ ᱟᱹᱰᱤ ᱜᱟᱱ ᱜᱟᱯᱟᱞᱢᱟᱨᱟᱣ ᱦᱩᱭᱩᱜᱼᱟ, ᱢᱮᱱᱫᱚ ᱜᱟᱯᱟ 11 ᱴᱟᱲᱟᱝ ᱚᱠᱛᱚ ᱨᱮ ᱵᱤᱡᱮᱯᱤ ᱨᱮᱱ ᱫᱤᱥᱚᱢ ᱯᱟᱨᱥᱮᱛ ᱡᱮ ᱯᱤ ᱱᱟᱰᱰᱟ ᱚᱲᱟᱜ ᱨᱮᱜᱮ ᱟᱹᱰᱤ ᱯᱚᱥᱪᱤᱢ ᱵᱟᱝᱞᱟ ᱨᱮᱭᱟᱜ ᱵᱤᱡᱮᱯᱤ ᱭᱟᱜ ᱡᱟᱦᱟᱸ ᱯᱚᱨᱤᱥᱛᱷᱤᱛᱤ ᱥᱮ ᱦᱟᱯᱮᱱ ᱫᱤᱱ ᱨᱮ ᱡᱟᱦᱟᱸ 2024 ᱞᱳᱠᱥᱚᱵᱷᱟ ᱵᱟᱪᱷᱱᱟᱣ ᱦᱤᱡᱩᱜ ᱠᱟᱱ, ᱚᱱᱟᱨᱮ ᱚᱠᱟ ᱞᱮᱠᱟᱱ ᱠᱟᱰᱮᱨ ᱠᱚ ᱦᱟᱛᱟᱣ ᱫᱟᱲᱮᱭᱟᱜᱼᱟ ᱥᱮ ᱞᱟᱦᱟ ᱥᱮᱫ ᱟᱨᱦᱚᱸ ᱟᱹᱰᱤ ᱵᱟᱹᱲᱛᱤ ᱥᱤᱴ ᱠᱚ ᱡᱤᱛᱠᱟᱹᱨ ᱫᱟᱲᱮᱭᱟᱜᱼᱟ, ᱱᱚᱣᱟ ᱤᱫᱤ ᱠᱟᱛᱮ ᱟᱹᱰᱤ ᱜᱟᱱ ᱜᱟᱯᱟᱞᱢᱟᱨᱟᱣ ᱦᱩᱭ ᱫᱟᱲᱮᱭᱟᱜᱼᱟ᱾ ᱢᱮᱱᱠᱷᱟᱱ ᱠᱤᱪᱷᱩ ᱫᱤᱱ ᱢᱟᱲᱟᱝ ᱨᱮᱜᱮ ᱵᱚᱝᱜᱚ ᱵᱤᱡᱮᱯᱤ ᱨᱮ ᱢᱤᱫᱴᱮᱱ ᱮᱯᱮᱨᱦᱮᱸᱰᱮᱡ ᱛᱮᱭᱟᱨ ᱟᱠᱟᱱᱟ, ᱢᱮᱱᱫᱚ ᱟᱠᱚ ᱨᱟᱡᱽᱟᱹᱨᱤ ᱫᱚᱞ ᱠᱚ ᱢᱩᱫᱽ ᱨᱮᱜᱮ ᱠᱷᱟᱹᱯᱟᱹᱨᱤ, ᱡᱟᱦᱟᱸ ᱫᱚ ᱡᱩᱵᱚ ᱢᱳᱨᱪᱟ ᱯᱨᱮᱥᱤᱰᱮᱱᱴ ᱥᱚᱢᱤᱛᱨᱚ ᱠᱷᱟ ᱵᱤᱡᱮᱯᱤ ᱨᱮᱱ ᱯᱚᱱᱚᱛ ᱯᱟᱨᱥᱮᱛ ᱫᱤᱞᱤᱯ ᱜᱷᱳᱥ ᱟᱨ ᱯᱚᱥᱪᱤᱢ ᱵᱟᱝᱞᱟ ᱨᱮᱱ ᱵᱤᱨᱳᱫᱷᱤ ᱫᱚᱞ ᱱᱮᱛᱟ ᱥᱩᱵᱮᱱᱫᱩ ᱚᱫᱷᱤᱠᱟᱨᱤ ᱪᱮᱛᱟᱱ ᱦᱚᱸ ᱟᱹᱲᱤᱥ ᱮ ᱥᱚᱫᱚᱨ ᱟᱠᱟᱫᱟ᱾ ᱢᱮᱱ ᱠᱟᱫᱟᱭ, ᱫᱤᱞᱤᱯ ᱜᱷᱳᱥ ᱫᱚ ᱵᱟᱝᱢᱟ ᱠᱤᱪᱷᱩ ᱜᱟᱱᱮ ᱵᱩᱡᱷᱟᱹᱣᱮᱜᱼᱟ ᱟᱨ ᱠᱤᱪᱷᱩ ᱜᱟᱱ ᱫᱚ ᱵᱟᱝ ᱮ ᱵᱩᱡᱷᱟᱹᱣᱮᱜᱼᱟ᱾ ᱟᱨ ᱡᱟᱦᱟᱸᱭ ᱵᱤᱨᱳᱫᱷᱤ ᱫᱚᱞ ᱱᱮᱛᱟ ᱢᱮᱱᱟᱭ ᱥᱩᱵᱮᱱᱫᱩ ᱚᱫᱷᱤᱠᱟᱨᱤ, ᱩᱱᱤ ᱫᱚ ᱟᱭᱟᱜ ᱡᱟᱦᱟᱸ ᱢᱮᱫᱽᱱᱤᱯᱩᱨ ᱢᱮᱱᱟᱜᱼᱟ, ᱢᱮᱫᱽᱱᱤᱯᱩᱨ ᱜᱮ ᱜᱚᱴᱟ ᱯᱚᱥᱪᱤᱢ ᱵᱟᱝᱞᱟᱭ ᱜᱩᱱᱟᱹᱱᱚᱜ ᱠᱟᱱᱟ᱾ ᱱᱚᱝᱠᱟ ᱢᱤᱫᱴᱟᱝ ᱠᱟᱛᱷᱟ ᱩᱰᱩᱠ ᱟᱠᱟᱱᱟ, ᱥᱳᱥᱟᱞ ᱢᱤᱰᱤᱭᱟ ᱨᱮ ᱟᱹᱰᱤ ᱜᱟᱱ ᱵᱷᱟᱭᱨᱟᱞ ᱟᱠᱟᱱᱟ᱾ ᱟᱨ ᱚᱱᱟ ᱠᱚ ᱤᱫᱤ ᱛᱮᱜᱮ ᱡᱟᱦᱟᱸ ᱫᱚᱞ ᱨᱮᱱ ᱡᱟᱦᱟᱸᱭ ᱮᱢᱯᱤ ᱠᱚ ᱢᱮᱱᱟᱜ ᱠᱚᱣᱟ, ᱢᱮᱱᱫᱚ ᱵᱤᱡᱮᱯᱤ ᱨᱮᱱ ᱡᱟᱦᱟᱸᱭ ᱠᱟᱹᱢᱤᱭᱟᱹ ᱠᱟᱱᱟ ᱠᱚ, ᱱᱩᱠᱩ ᱫᱚᱞ ᱨᱮᱭᱟᱜ ᱚᱢᱟᱱᱱᱚ ᱠᱟᱛᱮ ᱡᱟᱛᱮ ᱮᱴᱟᱜ ᱠᱟᱛᱷᱟ ᱵᱟᱝ ᱠᱚ ᱨᱚᱲ ᱫᱟᱲᱮᱭᱟᱜ, ᱱᱚᱣᱟ ᱠᱚ ᱪᱮᱛᱟᱱ ᱛᱮᱜᱮ ᱟᱹᱰᱤ ᱜᱟᱱ ᱜᱟᱯᱟᱞᱢᱟᱨᱟᱣ ᱦᱩᱭᱩᱜᱼᱟ᱾ ᱢᱮᱱᱠᱷᱟᱱ ᱪᱮᱫ ᱜᱟᱯᱟᱞᱢᱟᱨᱟᱣ ᱦᱩᱭᱩᱜᱼᱟ, ᱚᱱᱟ ᱫᱚ ᱜᱟᱯᱟ ᱵᱚᱱ ᱵᱟᱰᱟᱭ ᱫᱟᱲᱮᱭᱟᱜᱼᱟ᱾ ᱟᱨ ᱟᱯᱰᱮᱴ ᱞᱤᱧ ᱮᱢᱟ ᱵᱮᱱᱟ᱾ ᱟᱵᱚ ᱵᱚᱱ ᱟᱸᱡᱚᱢ ᱠᱮᱫᱟ ᱯᱟᱯᱩᱞ ᱴᱷᱮᱱ ᱜᱟᱞᱢᱟᱨᱟᱣ ᱡᱮ ᱫᱤᱞᱤᱯ ᱜᱷᱳᱥ ᱛᱤᱦᱤᱧᱮ ᱥᱮᱱ ᱟᱠᱟᱱᱟ, ᱩᱱᱤ ᱚᱪᱚᱜ ᱨᱮᱠᱚ ᱚᱪᱚᱜ ᱫᱟᱲᱮᱣᱟᱭᱟ, ᱱᱚᱝᱠᱟᱱᱟᱜ ᱢᱤᱫᱴᱟᱝ ᱠᱟᱛᱷᱟ ᱦᱮᱡ ᱟᱠᱟᱱᱟ ᱟᱨ ᱵᱟᱵᱩᱞ ᱥᱩᱯᱨᱤᱭᱚ ᱚᱱᱟ ᱴᱷᱟᱶ ᱦᱚᱸᱭ ᱦᱟᱢᱮᱴ ᱫᱟᱲᱮᱭᱟᱜᱼᱟ᱾ ᱮᱱᱛᱮ ᱠᱷᱟᱱ ᱱᱤᱛ ᱵᱮᱝᱜᱚᱞ ᱨᱮ ᱵᱤᱡᱮᱯᱤᱭᱟᱜ ᱡᱟᱦᱟᱸ ᱢᱤᱫᱴᱟᱝ ᱢᱟᱨᱟᱝ ᱯᱟᱨᱥᱮᱛ ᱨᱮᱱᱟᱜ ᱦᱚᱠ ᱚᱠᱚᱭᱮ ᱧᱟᱢᱟ, ᱚᱱᱟ ᱫᱟᱣ ᱚᱠᱚᱭᱮ ᱧᱟᱢᱟ, ᱚᱠᱚᱭᱟᱜ ᱧᱩᱛᱩᱢ ᱚᱱᱟ ᱴᱷᱟᱶ ᱨᱮ ᱵᱟᱹᱭᱥᱟᱹᱜ ᱛᱟᱭᱟ, ᱡᱚᱛᱚ ᱦᱚᱲ ᱜᱮ ᱛᱟᱺᱜᱤ ᱛᱟᱲᱟᱜ ᱨᱮ ᱢᱮᱱᱟᱜ ᱟᱠᱟᱫ ᱠᱚᱣᱟ, ᱚᱠᱚᱭᱟᱜ ᱟᱹᱭᱩᱨ ᱛᱮᱠᱚ ᱜᱩᱭᱩᱨᱚᱜᱼᱟ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱡᱟᱦᱟᱸ ᱠᱷᱚᱵᱚᱨ ᱵᱚᱱ ᱧᱮᱞᱮᱫ ᱛᱟᱦᱮᱸᱫ ᱡᱮ ᱯᱩᱨᱵᱚ ᱵᱚᱨᱫᱷᱚᱢᱟᱱ ᱨᱮ 13 ᱜᱚᱴᱟᱝ ᱚᱲᱟᱜ ᱨᱮᱱ ᱦᱚᱲ ᱵᱳᱢ ᱵᱞᱟᱥᱴ ᱛᱮᱠᱚ ᱜᱷᱟᱹᱞ ᱟᱠᱟᱱᱟ᱾ ᱟᱨ ᱚᱱᱟ ᱜᱷᱟᱹᱞ ᱛᱮ ᱢᱤᱫᱴᱟᱝ ᱟᱹᱰᱤ ᱦᱟᱦᱟᱲᱟᱜ ᱥᱮ ᱥᱩᱨ ᱥᱩᱯᱩᱨ ᱨᱮ ᱟᱹᱰᱤ ᱢᱤᱫᱴᱟᱝ ᱵᱚᱛᱚᱨᱟᱱ ᱦᱚᱭ ᱦᱤᱸᱥᱤᱫ ᱛᱮᱭᱟᱨ ᱟᱠᱟᱱᱟ᱾ ᱟᱨ ᱱᱚᱝᱠᱟᱱᱟᱜ ᱦᱟᱞᱚᱛ ᱨᱮ ᱚᱱᱟ ᱥᱩᱨ ᱥᱩᱯᱩᱨ ᱨᱮᱱ ᱦᱚᱲ ᱠᱚᱦᱚᱸ ᱞᱟᱹᱭ ᱛᱟᱠᱚ ᱥᱮ ᱚᱸᱰᱮ ᱨᱮᱱᱟᱜ ᱡᱟᱦᱟᱸ ᱯᱷᱚᱨᱮᱱᱥᱤᱠ ᱰᱤᱯᱟᱨᱴᱢᱮᱱᱴ ᱠᱚ ᱪᱟᱞᱟᱣ ᱟᱠᱟᱱᱟ, ᱴᱤᱢ ᱠᱚ ᱪᱟᱞᱟᱣ ᱟᱠᱟᱱᱟ, ᱚᱸᱰᱮ ᱠᱚ ᱟᱭ ᱩᱢᱟᱹᱱ ᱟᱠᱟᱫᱟ ᱡᱮ ᱚᱱᱟ ᱚᱲᱟᱜ ᱨᱮᱫᱚ ᱥᱮᱫᱟᱭ ᱠᱷᱚᱱᱟᱜ ᱜᱮ, ᱞᱟᱦᱟ ᱠᱷᱚᱱᱟᱜ ᱜᱮ ᱵᱳᱢ ᱛᱟᱦᱮᱸ ᱠᱟᱱᱟ ᱟᱨ ᱚᱱᱟ ᱵᱞᱟᱥᱴ ᱟᱠᱟᱱᱟ᱾ ᱦᱚᱭᱛᱳ ᱩᱱᱠᱩᱣᱟᱜ ᱵᱟᱝ ᱦᱩᱸᱥ ᱛᱮ ᱠᱤᱝᱵᱟ ᱡᱟᱦᱟᱸᱭ ᱠᱚ ᱫᱚᱦᱚ ᱦᱚᱴᱚ ᱟᱠᱟᱫ ᱛᱟᱦᱮᱸ ᱞᱟᱦᱟ ᱨᱮᱜᱮ, ᱱᱤᱛ ᱦᱟᱹᱵᱤᱡ ᱱᱚᱣᱟ ᱨᱮᱱᱟᱜ ᱴᱷᱟᱹᱣᱠᱟᱹ ᱯᱩᱥᱴᱟᱹ ᱯᱩᱥᱴᱤ ᱜᱷᱚᱴᱚᱱ ᱟᱹᱣᱨᱤ ᱵᱟᱰᱟᱭ ᱧᱟᱢᱚᱜᱚᱜᱼᱟ᱾ ᱮᱱᱛᱮ ᱠᱷᱟᱱ ᱪᱮᱫ ᱠᱟᱱᱟ ᱱᱚᱣᱟ ᱨᱮᱱᱟᱜ ᱟᱥᱚᱞ ᱛᱮᱫ, ᱱᱚᱣᱟ ᱨᱮᱱᱟᱜ ᱥᱟᱹᱨᱤ ᱛᱮᱫ, ᱱᱚᱣᱟ ᱵᱟᱰᱟᱭ ᱞᱟᱹᱠ ᱠᱟᱱᱟ᱾ ᱟᱨ ᱚᱱᱟ ᱞᱟᱹᱜᱤᱫ ᱛᱩᱱᱠᱷᱤ ᱛᱚᱞᱟᱥ ᱦᱚᱸ ᱪᱟᱞᱟᱜ ᱠᱟᱱᱟ᱾ ᱱᱤᱛ ᱦᱟᱹᱵᱤᱡ ᱛᱮ ᱡᱟᱦᱟᱸᱭ 13 ᱜᱚᱴᱟᱝ ᱦᱚᱲ ᱜᱷᱟᱹᱞ ᱟᱠᱟᱱᱟ ᱠᱚ, ᱩᱱᱠᱩ ᱫᱚ ᱦᱟᱸᱜ ᱦᱚᱥᱯᱤᱴᱟᱞ ᱨᱮ ᱮᱰᱢᱤᱴ ᱠᱟᱛᱮ ᱢᱮᱱᱟᱜ ᱠᱚᱣᱟ᱾ ᱱᱤᱛ ᱦᱟᱹᱵᱤᱡ ᱠᱷᱚᱵᱚᱨ ᱵᱟᱝ ᱧᱟᱢ ᱟᱠᱟᱱᱟ ᱜᱚᱡ ᱜᱩᱨ ᱨᱮᱱᱟᱜ ᱞᱮᱠᱷᱟ ᱫᱚ ᱛᱤᱱᱟᱹᱜ ᱜᱟᱱ ᱠᱟᱱᱟ᱾ ᱢᱮᱱᱠᱷᱟᱱ ᱪᱚᱞᱚ ᱱᱚᱣᱟ ᱵᱟᱠᱷᱨᱟ ᱛᱮ ᱟᱨᱚ ᱡᱟᱹᱥᱛᱤ ᱥᱟᱺᱦᱤᱡ ᱵᱟᱰᱟᱭ ᱞᱟᱹᱜᱤᱫ ᱛᱮ ᱟᱵᱚ ᱥᱟᱞᱟᱜ ᱯᱷᱳᱱ ᱠᱚᱞ ᱨᱮ ᱱᱤᱛ ᱡᱚᱯᱲᱟᱣ ᱢᱮᱱᱟᱭ ᱠᱟᱫᱮᱭᱟ ᱥᱤᱱᱤᱭᱟᱨ ᱡᱟᱨᱱᱟᱞᱤᱥᱴ ᱫᱟᱥᱢᱟᱛ ᱥᱚᱨᱮᱱ᱾ ᱫᱟᱥᱢᱟᱛ ᱫᱟ, ᱱᱟᱦᱟᱜ ᱚᱠᱛᱚ ᱨᱮ ᱚᱸᱰᱮ ᱯᱩᱨᱵᱚ ᱵᱚᱨᱫᱷᱚᱢᱟᱱ ᱨᱮ ᱡᱟᱦᱟᱸ ᱵᱳᱢ ᱵᱞᱟᱥᱴ ᱦᱩᱭ ᱠᱟᱱᱟ ᱟᱨ 13 ᱜᱚᱴᱟᱝ ᱦᱚᱲ ᱦᱚᱥᱯᱤᱴᱟᱞ ᱨᱮ ᱮᱰᱢᱤᱴ ᱢᱮᱱᱟᱜ ᱠᱚᱣᱟ, ᱜᱷᱟᱹᱞ ᱟᱠᱟᱱ ᱛᱮᱠᱚ, ᱱᱤᱛ ᱦᱟᱹᱵᱤᱡ ᱛᱮ ᱚᱸᱰᱮᱱᱟᱜ ᱛᱩᱱᱠᱷᱤ ᱛᱚᱞᱟᱥ ᱨᱮᱱᱟᱜ ᱪᱮᱫ ᱟᱯᱰᱮᱴ ᱢᱮᱱᱟᱜ ᱟᱠᱟᱫᱟ ᱟᱨ ᱡᱟᱦᱟᱸᱭ ᱠᱚ ᱜᱷᱟᱹᱞ ᱟᱠᱟᱱᱟ ᱩᱱᱠᱩᱣᱟᱜ ᱦᱟᱞᱚᱛ ᱱᱤᱛ ᱚᱠᱟ ᱞᱮᱠᱟ? ᱱᱚᱣᱟ ᱡᱟᱦᱟᱸ ᱢᱟᱢᱞᱟ ᱦᱩᱭ ᱟᱠᱟᱱᱟ, ᱱᱚᱣᱟ ᱫᱚ ᱵᱷᱟᱛᱟᱨ ᱛᱷᱟᱱᱟ ᱨᱮᱱᱟᱜ ᱠᱟᱱᱟ, ᱵᱟᱱᱮᱥᱣᱟᱨ ᱟᱹᱛᱩ ᱨᱮᱱᱟᱜ ᱱᱚᱣᱟ ᱜᱷᱚᱴᱚᱱ ᱠᱟᱱᱟ᱾ ᱱᱚᱣᱟ ᱦᱚᱞᱟ ᱟᱪᱠᱟ ᱜᱮ ᱴᱟᱴᱠᱟ ᱥᱮᱛᱟᱜ ᱨᱮ ᱚᱱᱟ ᱚᱲᱟᱜ ᱨᱮ ᱵᱚᱢ ᱵᱞᱟᱥᱴ ᱦᱩᱭᱮᱱ ᱛᱮ ᱯᱮ ᱦᱚᱲ ᱠᱚ ᱜᱷᱟᱹᱞ ᱟᱠᱟᱱᱟ, ᱦᱚᱥᱯᱤᱴᱟᱞ ᱠᱚ ᱤᱫᱤ ᱟᱠᱟᱫ ᱠᱚᱣᱟ᱾ ᱢᱮᱱᱠᱷᱟᱱ ᱡᱟᱦᱟᱸᱭ ᱡᱮ ᱟᱹᱰᱤ ᱥᱚᱠᱛᱚ ᱡᱟᱦᱟᱸᱭ ᱜᱷᱟᱹᱞ ᱟᱠᱟᱱ ᱛᱟᱦᱮᱸ ᱠᱟᱱᱟᱭ ᱢᱤᱫᱴᱤᱡ ᱢᱚᱦᱤᱞᱟ, ᱩᱱᱤᱭᱟᱜ ᱱᱤᱛᱚᱜ ᱦᱚᱸ ᱛᱤᱠᱪᱷᱟᱹ ᱪᱟᱞᱟᱜ ᱠᱟᱱ ᱜᱮᱭᱟ ᱛᱟᱭ, ᱟᱨ ᱱᱤᱛᱚᱜ ᱦᱚᱸ ᱥᱛᱷᱤᱛᱤ ᱟᱹᱰᱤ ᱡᱟᱹᱥᱛᱤ ᱠᱷᱟᱨᱟᱯ ᱢᱮᱱᱟᱜᱼᱟ᱾ ᱪᱮᱫ ᱞᱮᱠᱟᱨᱮ ᱡᱟᱦᱟᱸ ᱚᱱᱟ ᱵᱚᱢ ᱵᱞᱟᱥᱴ ᱨᱮ ᱡᱟᱦᱟᱸ ᱚᱱᱟ ᱠᱤᱪᱷᱩ ᱚᱱᱟ ᱜᱩᱰᱤ ᱠᱚ ᱡᱟᱦᱟᱸ ᱢᱮᱱᱟᱜᱼᱟ, ᱚᱱᱟ ᱠᱚ ᱡᱮ ᱟᱹᱰᱤ ᱡᱟᱹᱥᱛᱤ ᱵᱟᱡᱟᱣ ᱟᱠᱟᱱᱟᱭ, ᱟᱨ ᱚᱲᱟᱜ ᱨᱮᱱᱟᱜ ᱡᱟᱦᱟᱸ ᱥᱛᱷᱤᱛᱤ ᱛᱟᱦᱮᱸ ᱠᱟᱱᱟ, ᱢᱟᱱᱮ ᱚᱲᱟᱜ ᱨᱮᱱᱟᱜ ᱢᱤᱫᱴᱤᱡ ᱦᱚᱸ ᱡᱟᱦᱟᱸ ᱜᱮ ᱛᱷᱟᱹᱨᱤ ᱵᱟᱹᱴᱤ ᱡᱟᱦᱟᱱᱟᱜ ᱮᱢᱮᱱ, ᱡᱚᱛᱚ ᱚᱱᱟ ᱠᱚ ᱢᱟᱱᱮ ᱚᱱᱠᱟ ᱟᱠᱟᱱᱟ, ᱡᱟᱦᱟᱸ ᱞᱮᱠᱟ ᱦᱚᱲ ᱡᱟᱦᱟᱸ ᱛᱮᱠᱚ ᱠᱚᱴᱮᱡ ᱟᱠᱟᱫ ᱞᱮᱠᱟ᱾ ᱟᱫᱚ ᱚᱱᱮ ᱚᱱᱠᱟ ᱜᱮ ᱵᱚᱢ ᱵᱞᱟᱥᱴ ᱨᱮ ᱩᱱᱟᱹᱜ ᱡᱟᱹᱥᱛᱤ ᱵᱟᱡᱟᱣ ᱟᱠᱟᱱᱟᱭ, ᱢᱟᱱᱮ ᱦᱚᱲᱢᱚ ᱠᱚ ᱯᱚᱥᱚᱱ, ᱢᱟᱱᱮ ᱵᱚᱦᱚᱜ ᱠᱚ ᱛᱟᱭ ᱟᱹᱰᱤ ᱡᱟᱹᱥᱛᱤ ᱚᱱᱟ ᱵᱟᱡᱟᱣ ᱟᱠᱟᱱᱟᱭ᱾ ᱚᱱᱟ ᱥᱟᱶ ᱥᱟᱶᱛᱮ ᱡᱟᱦᱟᱸ ᱛᱤᱱᱟᱹᱜ ᱜᱮ ᱚᱱᱟ ᱵᱚᱢ ᱨᱮᱱᱟᱜ ᱠᱤᱪᱷᱩ ᱜᱩᱰᱤ ᱠᱚ ᱢᱮᱱᱟᱜᱼᱟ, ᱜᱚᱴᱟ ᱦᱚᱲᱢᱚ ᱨᱮ ᱵᱟᱡᱟᱣ ᱟᱠᱟᱱᱟ᱾ ᱚᱱᱟᱛᱮ ᱰᱚᱠᱴᱚᱨ ᱱᱤᱛᱚᱜ ᱵᱟᱠᱚ ᱞᱟᱹᱭ ᱫᱟᱲᱮᱭᱟᱜ ᱠᱟᱱᱟ ᱛᱤᱥ ᱠᱚᱛᱮ ᱴᱷᱤᱠ ᱫᱟᱲᱮᱭᱟᱜᱼᱟᱭ᱾ ᱮᱱᱛᱮ ᱠᱷᱟᱱ ᱱᱟᱦᱟᱜ ᱚᱠᱛᱚ ᱨᱮ ᱚᱸᱰᱮᱱᱟᱜ ᱡᱟᱦᱟᱸ ᱦᱟᱞᱚᱛ ᱥᱮ ᱛᱩᱱᱠᱷᱤ ᱛᱚᱞᱟᱥ ᱨᱮ ᱪᱮᱫ ᱪᱮᱫ ᱟᱯᱰᱮᱴ ᱥᱟᱢᱟᱝ ᱨᱮ ᱦᱮᱡ ᱟᱠᱟᱱᱟ? ᱯᱩᱞᱤᱥ ᱱᱤᱛᱚᱜ ᱚᱸᱰᱮ ᱦᱚᱸ ᱱᱤᱛᱚᱜ ᱛᱩᱱᱠᱷᱤ ᱨᱮ ᱢᱮᱱᱟᱜ ᱠᱚᱣᱟ ᱟᱨ ᱚᱸᱰᱮ ᱵᱟᱲᱟᱭ ᱧᱟᱢ ᱟᱠᱟᱱᱟ ᱵᱟᱨᱭᱟ ᱠᱤᱪᱷᱩ ᱟᱠᱚᱣᱟᱜ ᱚᱲᱟᱜ ᱨᱮᱱᱟᱜ ᱠᱤᱪᱷᱩ ᱢᱟᱲᱟᱝ ᱠᱷᱚᱱ ᱜᱮ ᱱᱮᱭᱟᱣ ᱠᱷᱟᱹᱯᱟᱹᱨᱤᱭᱟᱹᱣ ᱠᱚ ᱛᱟᱦᱮᱸᱭᱟ ᱟᱨ ᱱᱚᱣᱟ ᱢᱟᱢᱞᱟ ᱨᱮ ᱚᱱᱟ ᱥᱩᱨ ᱨᱮᱱ ᱜᱮ, ᱟᱠᱚᱨᱮᱱ ᱜᱮ ᱚᱱᱠᱟ ᱠᱤᱪᱷᱩ ᱜᱟᱱ ᱦᱚᱲ ᱠᱚ ᱢᱮᱱᱟᱜ ᱠᱚᱣᱟ, ᱡᱟᱦᱟᱸᱭ ᱡᱮ ᱫᱤᱱ ᱠᱚ ᱱᱮᱭᱟᱣ ᱟᱹᱲᱡᱟᱹᱣ ᱟᱠᱟ ᱠᱚ ᱛᱟᱦᱮᱱ ᱛᱟᱦᱮᱸ ᱠᱟᱱᱟ᱾ ᱩᱱᱠᱩ ᱴᱷᱮᱱ ᱫᱚ ᱥᱚᱠ ᱪᱟᱞᱟᱣ ᱟᱠᱟᱱᱟ ᱟᱨ ᱯᱩᱞᱤᱥ ᱩᱱᱠᱤᱱ ᱜᱮ ᱥᱟᱵ ᱠᱟᱛᱮ ᱵᱟᱨ ᱦᱚᱲ, ᱢᱟᱱᱮ ᱢᱤᱫ ᱦᱚᱲ ᱦᱟᱲᱟᱢ ᱦᱚᱲ ᱟᱨ ᱩᱱᱤ ᱦᱚᱯᱚᱱ, ᱩᱱᱠᱤᱱ ᱠᱚ ᱥᱟᱵ ᱠᱟᱛᱮ ᱠᱚ ᱤᱫᱤ ᱟᱠᱟᱫ ᱠᱤᱱᱟ᱾ ᱟᱨ ᱱᱤᱛᱚᱜ ᱩᱱᱠᱤᱱ ᱠᱩᱞᱤᱭᱮᱫ ᱠᱤᱱᱟ ᱠᱚ, ᱚᱠᱟ ᱠᱷᱚᱱ ᱚᱱᱟ ᱵᱚᱢ ᱵᱤᱱ ᱧᱟᱢ ᱠᱮᱜᱼᱟ? ᱟᱫᱚ ᱚᱱᱮ ᱚᱱᱟ ᱠᱟᱛᱷᱟ ᱜᱮ ᱱᱟᱥᱮᱱᱟᱜ ᱤᱧ ᱡᱚᱲᱟᱣᱟ ᱡᱮ ᱱᱚᱣᱟ ᱠᱷᱟᱹᱯᱟᱹᱨᱤ ᱫᱚ ᱟᱠᱚ ᱛᱟᱞᱟᱨᱮ ᱵᱷᱟᱹᱭ ᱵᱷᱟᱭᱟᱛ ᱠᱷᱟᱹᱯᱟᱹᱨᱤ ᱠᱟᱱᱟ ᱥᱮ ᱞᱚᱞᱚ ᱦᱟᱛᱟᱝᱤᱭᱟᱹ ᱠᱟᱨᱵᱟᱨ ᱠᱟᱱᱟ? ᱢᱟᱱᱮ ᱠᱚ ᱛᱟᱠ ᱟᱠᱟᱫ ᱛᱟᱦᱮᱸ ᱢᱟᱲᱟᱝ ᱠᱷᱚᱱ ᱠᱤᱱ, ᱢᱟᱱᱮ ᱥᱮᱛᱟᱜ ᱟᱣᱨᱟ ᱮᱠᱫᱚᱢ ᱴᱟᱴᱠᱟ ᱦᱚᱪᱚ ᱠᱟᱫᱟ ᱠᱚ᱾ ᱟᱹᱰᱤ ᱟᱭᱢᱟ ᱥᱟᱨᱦᱟᱣ᱾ ᱟᱵᱚ ᱵᱚᱱ ᱟᱸᱡᱚᱢ ᱠᱮᱫᱟ ᱫᱟᱥᱢᱟᱛᱟ ᱴᱷᱮᱱ ᱠᱷᱚᱱ ᱱᱤᱛᱚᱜ ᱚᱠᱛᱚ ᱨᱮ ᱡᱟᱦᱟᱸ ᱟᱯᱰᱮᱴ ᱥᱟᱢᱟᱝ ᱨᱮ ᱦᱮᱡ ᱟᱠᱟᱱᱟ, ᱦᱮᱸ, ᱡᱟᱦᱟᱸ ᱩᱰᱟᱹᱝ ᱚᱸᱰᱮ ᱵᱟᱰᱟᱭ ᱧᱟᱢ ᱟᱠᱟᱱᱟ ᱱᱤᱛ ᱦᱟᱹᱵᱤᱡ ᱛᱮ ᱡᱮ ᱚᱱᱟ ᱫᱚ ᱞᱚᱞᱚ ᱦᱟᱛᱟᱝᱤᱭᱟᱹ ᱠᱟᱨᱵᱟᱨ ᱫᱚ ᱵᱟᱝ ᱠᱟᱱᱟ᱾ ᱢᱮᱱᱠᱷᱟᱱ ᱮᱱ ᱨᱮᱦᱚᱸ ᱚᱱᱮ ᱡᱮ ᱟᱠᱚ ᱛᱟᱞᱟᱨᱮ ᱡᱟᱦᱟᱸ ᱱᱮᱣᱟ ᱠᱷᱟᱹᱯᱟᱹᱨᱤ ᱦᱩᱭᱩᱜ ᱠᱟᱱ ᱛᱟᱠᱚᱣᱟ, ᱡᱟᱦᱟᱸ ᱦᱟᱥᱟ ᱵᱷᱤᱴᱟᱹ ᱞᱟᱹᱜᱤᱫ ᱡᱟᱦᱟᱸ ᱛᱟᱯᱟᱢ ᱛᱩᱯᱩᱫ ᱦᱩᱭᱩᱜ ᱠᱟᱱ ᱛᱟᱠᱚᱣᱟ, ᱚᱱᱟ ᱨᱮᱱᱟᱜ ᱜᱮ ᱚᱡᱮ ᱠᱟᱱᱟ ᱥᱮ ᱡᱚ ᱵᱤᱞᱤ ᱠᱟᱱᱟ ᱚᱱᱮ ᱚᱱᱟ ᱵᱚᱢ ᱵᱞᱟᱥᱴ ᱫᱚ᱾ ᱪᱚᱞᱚ ᱱᱤᱛᱚᱜ ᱫᱚᱵᱚᱱ ᱧᱮᱞ ᱞᱮᱜᱮ ᱵᱟᱹᱲᱛᱤ ᱠᱷᱚᱵᱚᱨ ᱠᱚ᱾ ᱵᱷᱟᱨᱚᱛ ᱨᱤᱱᱤᱡ ᱵᱤᱫᱮᱥ ᱢᱚᱱᱛᱨᱤ ᱮᱥ ᱡᱚᱭᱥᱚᱝᱠᱚᱨ ᱢᱚᱥᱠᱳ ᱨᱮ ᱨᱩᱥ ᱵᱤᱫᱮᱥ ᱢᱚᱱᱛᱨᱤ ᱥᱟᱶᱛᱮ ᱯᱨᱮᱥ ᱠᱚᱱᱯᱷᱟᱨᱮᱱᱥ ᱞᱮᱫᱟᱭ ᱟᱨ ᱚᱱᱟᱨᱮ ᱞᱟᱹᱭ ᱠᱮᱫᱟᱭ ᱡᱮ ᱵᱷᱟᱨᱚᱛ ᱟᱨ ᱨᱩᱥᱟᱜ ᱥᱟᱹᱜᱟᱹᱭ ᱫᱚ ᱟᱹᱰᱤ ᱱᱟᱯᱟᱭ ᱜᱮᱭᱟ ᱟᱨ ᱱᱚᱣᱟ ᱥᱟᱹᱨᱤ ᱠᱟᱱᱟ ᱡᱮ ᱱᱚᱣᱟ ᱥᱟᱹᱜᱟᱹᱭ ᱠᱷᱟᱹᱛᱤᱨ ᱛᱮ ᱫᱤᱥᱚᱢ ᱨᱮ ᱟᱹᱰᱤ ᱞᱮᱠᱟᱱ ᱵᱚᱱᱚᱫᱚᱞ ᱦᱚᱸ ᱧᱮᱞᱚᱜ ᱠᱟᱱᱟ ᱟᱨ ᱠᱳᱵᱷᱤᱰ ᱦᱟᱞᱚᱛ ᱨᱮ ᱡᱟᱦᱟᱸ ᱥᱟᱹᱜᱟᱹᱭ ᱵᱮᱱᱟᱣ ᱟᱠᱟᱱᱟ ᱵᱷᱟᱨᱚᱛ ᱟᱨ ᱨᱩᱥ ᱛᱟᱞᱟᱨᱮ, ᱚᱱᱟ ᱟᱨᱦᱚᱸ ᱠᱮᱴᱮᱡ ᱤᱫᱤᱜ ᱠᱟᱱᱟ ᱵᱟᱹᱭ ᱵᱟᱹᱭ ᱛᱮ᱾ The fact that so many things are changing in our world, both before and as a result of the COVID-19 pandemic, our time-tested and trust-based relationship is very much not just in place but remains very strong, continues to grow. And we are seeing that in different ways, and I would like to, right at the start, express my appreciation for the support we got from Russia during the second wave of the COVID pandemic this year. There were four consignments which were flown in on a very expedited basis by the Russian government. And of course, as you've also heard, now India has become a partner of Russia in the production and use of the Sputnik V vaccine. And we believe that this is not only good for the two of us, but it has positive implications for the rest of the world. The fact that so many things are changing in our world, both before and ᱟᱵᱚ ᱡᱟᱦᱟᱸ ᱠᱟᱛᱷᱟ ᱵᱚᱱ ᱟᱸᱡᱚᱢ ᱠᱮᱫᱟ ᱵᱤᱫᱮᱥ ᱢᱚᱱᱛᱨᱤ ᱮᱥ ᱡᱚᱭᱥᱚᱝᱠᱚᱨ ᱴᱷᱮᱱ ᱠᱷᱚᱱ, ᱱᱤᱛ ᱦᱟᱹᱵᱤᱡ ᱛᱮ ᱵᱷᱟᱨᱚᱛ ᱟᱨ ᱨᱩᱥ ᱛᱟᱞᱟᱨᱮ ᱡᱟᱦᱟᱸ ᱢᱤᱫᱴᱟᱝ ᱥᱟᱹᱜᱟᱹᱭ ᱱᱟᱯᱟᱭ ᱛᱮᱭᱟᱨ ᱟᱠᱟᱱᱟ, ᱦᱚᱸᱜᱼᱚᱭ ᱱᱚᱣᱟ ᱠᱳᱵᱷᱤᱰ-19 ᱠᱷᱟᱹᱛᱤᱨ ᱛᱮᱜᱮ ᱥᱮ ᱠᱳᱵᱷᱤᱰ-19 ᱦᱟᱞᱚᱛ ᱨᱮ ᱦᱚᱸᱜᱼᱚᱭ ᱱᱚᱣᱟ ᱥᱟᱹᱜᱟᱹᱭ ᱟᱨᱦᱚᱸ ᱱᱟᱯᱟᱭ ᱛᱮᱭᱟᱨ ᱟᱠᱟᱱᱟ᱾ ᱟᱨ ᱱᱚᱣᱟ ᱵᱟᱹᱭ ᱵᱟᱹᱭ ᱛᱮ ᱛᱤᱱᱟᱹᱜ ᱫᱤᱱ ᱪᱟᱞᱟᱜ ᱠᱟᱱᱟ, ᱩᱱᱟᱹᱜ ᱱᱚᱣᱟ ᱵᱟᱨᱭᱟ ᱫᱤᱥᱚᱢ ᱨᱮᱱᱟᱜ ᱥᱟᱹᱜᱟᱹᱭ ᱟᱨᱦᱚᱸ ᱠᱮᱴᱮᱡ ᱪᱟᱞᱟᱜ ᱠᱟᱱᱟ᱾ ᱟᱨ ᱦᱚᱸ ᱚᱱᱠᱟᱱ ᱚᱠᱛᱚ ᱨᱮ ᱡᱟᱦᱟᱸ ᱠᱳᱵᱷᱤᱰ-19 ᱵᱤᱨᱩᱫᱽ ᱨᱮ ᱞᱟᱹᱲᱦᱟᱹᱭ ᱦᱩᱭᱩᱜ ᱠᱟᱱᱟ, ᱚᱱᱟ ᱞᱟᱹᱲᱦᱟᱹᱭ ᱨᱮ ᱮᱠᱮ ᱚᱯᱚᱨ, ᱢᱮᱱᱫᱚ ᱱᱩᱭ ᱦᱚᱸ ᱦᱟᱹᱱᱤ ᱫᱤᱥᱚᱢᱮ ᱜᱚᱲᱚᱣᱟᱭ ᱠᱟᱱᱟ ᱟᱨ ᱦᱟᱱᱟ ᱫᱤᱥᱚᱢ ᱦᱚᱸ ᱵᱷᱟᱨᱚᱛ ᱫᱤᱥᱚᱢᱮ ᱜᱚᱲᱚᱣᱟᱭ ᱠᱟᱱᱟ᱾ ᱟᱨ ᱦᱚᱸᱜᱼᱚᱭ ᱡᱮ ᱦᱚᱸᱜᱼᱚᱭ ᱱᱚᱣᱟ ᱜᱚᱲᱚ ᱜᱚᱯᱚᱲᱚ ᱟᱨ ᱦᱚᱸᱜᱼᱚᱭ ᱱᱚᱣᱟ ᱜᱚᱲᱚ ᱜᱚᱯᱚᱲᱚ ᱛᱟᱞᱟ ᱨᱮᱜᱮ ᱢᱤᱫᱴᱟᱝ ᱫᱤᱥᱚᱢ ᱨᱮ ᱥᱮ ᱵᱟᱨᱭᱟ ᱫᱤᱥᱚᱢ ᱛᱟᱞᱟᱨᱮ ᱡᱟᱦᱟᱸ ᱜᱟᱹᱦᱤᱨ ᱢᱤᱫᱴᱟᱝ ᱥᱟᱹᱜᱟᱹᱭ ᱛᱮᱭᱟᱨ ᱟᱠᱟᱱᱟ, ᱜᱟᱛᱮ ᱥᱟᱹᱜᱟᱹᱭ ᱛᱮᱭᱟᱨ ᱟᱠᱟᱱᱟ, ᱚᱱᱟ ᱡᱤᱭᱟᱹᱲ ᱛᱟᱦᱮᱱᱟ᱾ ᱢᱮᱱᱠᱷᱟᱱ ᱪᱚᱞᱚ ᱱᱤᱛ ᱫᱚᱵᱚᱱ ᱧᱮᱞᱟ ᱫᱚᱥᱟᱨ ᱠᱷᱚᱵᱚᱨ᱾ ᱡᱷᱟᱲᱠᱷᱚᱸᱰ ᱨᱮᱱ ᱪᱟᱹᱥᱤ ᱠᱚᱣᱟᱜ ᱩᱛᱱᱟᱹᱣ ᱞᱟᱹᱜᱤᱫ, ᱵᱟᱝᱠᱷᱟᱱ ᱡᱟᱦᱟᱸ ᱠᱟᱛᱷᱟ ᱢᱮᱱ ᱞᱮ ᱦᱩᱭᱩᱜ ᱠᱟᱱᱟ ᱡᱮ ᱡᱷᱟᱲᱠᱷᱚᱸᱰ ᱨᱮᱱ ᱪᱟᱹᱥᱤ ᱱᱟᱦᱟᱜ ᱚᱠᱛᱚ ᱨᱮ ᱡᱟᱦᱟᱸ ᱞᱮᱠᱟᱱ ᱠᱟᱰᱮᱨ ᱠᱚ ᱦᱟᱛᱟᱣ ᱟᱠᱟᱫᱟ, ᱥᱮ ᱡᱷᱟᱲᱠᱷᱚᱸᱰ ᱥᱚᱨᱠᱟᱨ ᱡᱟᱦᱟᱸ ᱠᱟᱰᱮᱨ ᱮ ᱦᱟᱛᱟᱣ ᱟᱠᱟᱫᱟ, ᱢᱮᱱᱫᱚ ᱡᱷᱟᱲᱠᱷᱚᱸᱰ ᱨᱮᱱ ᱪᱟᱹᱥᱤ ᱠᱚ ᱩᱱᱠᱩᱣᱟᱜ ᱩᱛᱱᱟᱹᱣ ᱵᱟᱠᱷᱨᱟ ᱛᱮ ᱵᱮᱝᱠ ᱠᱷᱚᱱ ᱞᱳᱱ ᱠᱚ ᱦᱟᱛᱟᱣ ᱫᱟᱲᱮᱭᱟᱜᱼᱟ᱾ ᱟᱨ ᱨᱟᱸᱪᱤ ᱨᱮᱭᱟᱜ ᱯᱨᱚᱡᱮᱠᱴ ᱵᱷᱚᱵᱚᱱ ᱨᱮ ᱥᱤᱨᱟᱹ ᱢᱚᱱᱛᱨᱤ ᱦᱮᱢᱚᱱᱛ ᱥᱚᱨᱮᱱ ᱟᱨ ᱮᱜᱽᱨᱤᱠᱟᱞᱪᱟᱨ ᱢᱤᱱᱤᱥᱴᱟᱨ ᱵᱟᱫᱚᱞ ᱯᱟᱛᱨᱟᱞᱮᱠᱷ ᱥᱟᱶᱛᱮ ᱟᱨᱦᱚᱸ ᱮᱴᱟᱜ ᱟᱹᱢᱟᱹᱞᱤᱭᱟᱹ ᱠᱚᱣᱟᱜ ᱫᱩᱯᱲᱩᱵ ᱦᱩᱭ ᱞᱮᱱᱟ᱾ ᱚᱱᱟ ᱫᱩᱯᱲᱩᱵ ᱨᱮ ᱵᱟᱫᱚᱞ ᱯᱟᱛᱨᱟᱞᱮᱠᱷ ᱮ ᱞᱟᱹᱭ ᱠᱮᱫᱟ, ᱯᱚᱱᱚᱛ ᱨᱮᱱ ᱪᱟᱹᱥᱤ ᱠᱚ ᱵᱮᱝᱠ ᱠᱷᱚᱱᱟᱜ ᱞᱳᱱ ᱠᱚ ᱦᱟᱛᱟᱣ ᱫᱟᱲᱮᱭᱟᱜᱼᱟ᱾ ᱟᱨ ᱡᱟᱦᱟᱸ ᱞᱳᱱ ᱦᱟᱛᱟᱣ ᱞᱟᱹᱜᱤᱫ ᱛᱮ ᱥᱮᱫᱟᱭ ᱫᱚ ᱢᱚᱨᱜᱮᱡᱽ ᱞᱟᱹᱜᱤᱫ ᱛᱮ ᱟᱠᱚᱣᱟᱜ ᱦᱟᱥᱟ ᱡᱩᱢᱤ ᱟᱨ ᱥᱚᱢᱯᱚᱛᱛᱤ ᱠᱚᱨᱮᱱᱟᱜ ᱫᱚᱞᱤᱞ ᱡᱚᱢᱟ ᱦᱩᱭᱩᱜ ᱠᱟᱱ ᱛᱟᱦᱮᱸ ᱠᱟᱱᱟ᱾ ᱢᱮᱱᱠᱷᱟᱱ ᱱᱤᱛᱚᱜ ᱫᱚ ᱪᱟᱹᱥᱤ ᱦᱚᱲ ᱠᱚ ᱟᱛᱳ ᱨᱮᱱ ᱢᱩᱠᱷᱤᱭᱟᱹ, ᱢᱟᱱᱠᱤ, ᱢᱩᱱᱰᱟᱹ, ᱜᱨᱟᱢ ᱥᱮᱵᱚᱠ ᱠᱚ ᱥᱟᱹᱠᱷᱤ ᱫᱚᱦᱚ ᱠᱟᱛᱮ ᱞᱳᱱ ᱠᱚ ᱦᱟᱛᱟᱣ ᱫᱟᱲᱮᱭᱟᱜᱼᱟ᱾ ये देखा गया कि ग्राउंड लेवल पे जो बैंकर्स हैं, वो किसानों को तरह तरह का बहाना लगाकर उनके फॉर्म को रिजेक्ट करते हैं। आज एसएलबीसी के प्रतिनिधि और सभी सीनियर लोगों को बैठाकर ये क्लियर मैसेज दिया गया। फाइनेंस से भी जिम्मेदार पदाधिकारी दीप्ति मैम को भी इसलिए रखा गया था कि नाबार्ड का गाइडलाइन क्या है, हमारा गाइडलाइन क्या है। तो ये आज क्लैरिटी आई कि जो लोग रजिस्टर्ड हैं, उसके अलावे जिनका राशन कार्ड है, उनको भी हम केसीसी का लाभ देना है, बिरसा कृषि लोन देना है। और उसके साथ ये भी दिया गया कि 1 लाख तक के कृषि लोन पर कोई भी बैंक को एलपीसी देना जरूरी नहीं है। ᱪᱟᱹᱥᱤ ᱠᱚᱣᱟᱜ ᱜᱚᱲᱚ ᱥᱚᱯᱚᱦᱚᱫ ᱨᱮ ᱫᱤᱱᱟᱹᱢ ᱫᱤᱱ ᱜᱮ ᱡᱷᱟᱲᱠᱷᱚᱸᱰ ᱥᱚᱨᱠᱟᱨ ᱫᱚᱭ ᱛᱤᱸᱜᱩ ᱟᱠᱟᱱᱟ ᱥᱩᱨ ᱨᱮ᱾ ᱛᱤᱦᱤᱧ ᱞᱮᱠᱟᱱ ᱫᱤᱱ ᱨᱮ ᱟᱵᱚ ᱡᱚᱠᱷᱚᱱ ᱜᱮ ᱠᱷᱚᱵᱚᱨ ᱵᱚᱱ ᱧᱮᱞᱟ, ᱠᱷᱚᱵᱚᱨ ᱵᱚᱱ ᱯᱟᱲᱦᱟᱣᱟ, ᱩᱱᱠᱷᱟᱱ ᱜᱮ ᱟᱸᱡᱚᱢᱚᱜᱼᱟ ᱡᱮ ᱦᱟᱱᱟ ᱴᱚᱴᱷᱟ ᱨᱮᱱ ᱪᱟᱹᱥᱤ ᱟᱭᱟᱜ ᱨᱤᱱ ᱵᱟᱭ ᱦᱟᱞᱟ ᱫᱟᱲᱮᱭᱟᱜ ᱛᱮ, ᱟᱭᱟᱜ ᱫᱷᱟᱨ ᱵᱟᱭ ᱦᱟᱞᱟ ᱫᱟᱲᱮᱭᱟᱜ ᱛᱮ ᱩᱱᱤ ᱟᱡ ᱟᱡ ᱛᱮᱜᱮ ᱵᱟᱪᱷᱟᱣ ᱡᱚᱝ ᱟᱱᱟᱭ ᱥᱩᱭᱥᱟᱭᱤᱰ ᱨᱮᱱᱟᱜ ᱦᱚᱨ ᱰᱟᱦᱟᱨ᱾ ᱮᱱᱛᱮ ᱠᱷᱟᱱ ᱦᱚᱸᱜᱼᱚ ᱱᱟ ᱠᱷᱚᱱ ᱵᱟᱧᱪᱟᱣ ᱞᱟᱹᱜᱤᱫ ᱛᱮ ᱫᱤᱱᱟᱹᱢ ᱫᱤᱱ ᱜᱮ ᱡᱷᱟᱲᱠᱷᱚᱸᱰ ᱥᱚᱨᱠᱟᱨ ᱛᱤᱸᱜᱩ ᱟᱠᱟᱱᱟᱭ ᱪᱟᱹᱥᱤ ᱥᱩᱨ ᱨᱮ᱾ ᱟᱨ ᱚᱱᱠᱟ ᱜᱮ ᱱᱟᱦᱟᱜ ᱚᱠᱛᱚ ᱨᱮ ᱡᱷᱟᱲᱠᱷᱚᱸᱰ ᱥᱚᱨᱠᱟᱨ ᱟᱨᱦᱚᱸ ᱢᱤᱫᱴᱟᱝ ᱱᱟᱣᱟ ᱟᱹᱱ ᱟᱹᱨᱤ ᱟᱹᱜᱩ ᱟᱠᱟᱫᱟᱭ, ᱢᱮᱱᱫᱚ ᱚᱸᱰᱮᱱᱤᱡ ᱮᱜᱽᱨᱤᱠᱟᱞᱪᱟᱨ ᱢᱤᱱᱤᱥᱴᱟᱨ ᱵᱟᱫᱚᱞ ᱯᱟᱛᱨᱟᱞᱤᱠ ᱡᱟᱦᱟᱸ ᱠᱟᱛᱷᱟᱭ ᱞᱟᱹᱭ ᱥᱚᱫᱚᱨ ᱟᱠᱟᱫᱟᱭ ᱡᱮ ᱞᱟᱦᱟ ᱛᱮᱫᱚ ᱵᱮᱝᱠ ᱠᱷᱚᱱ ᱪᱟᱹᱥᱤ ᱠᱚ ᱡᱩᱫᱤ ᱞᱳᱱ ᱠᱚ ᱦᱟᱛᱟᱣ ᱛᱟᱦᱮᱸᱫ, ᱮᱱᱛᱮᱠᱷᱟᱱ ᱩᱱᱠᱩ ᱟᱠᱚᱣᱟᱜ ᱡᱚᱢᱤ ᱡᱟᱭᱜᱟ ᱨᱮᱱᱟᱜ ᱡᱟᱦᱟᱸ ᱫᱚᱞᱤᱞ ᱢᱮᱱᱟᱜ ᱟᱠᱟᱫ ᱛᱟᱠᱚᱣᱟ, ᱚᱱᱟ ᱵᱚᱱᱫᱷᱚᱠ ᱫᱚᱦᱚᱭ ᱞᱟᱜᱟᱣ ᱠᱚᱣᱟ᱾ ᱢᱮᱱᱠᱷᱟᱱ ᱱᱟᱦᱟᱜ ᱚᱠᱛᱚ ᱨᱮ ᱚᱱᱟ ᱠᱚᱫᱚ ᱵᱟᱝ ᱞᱟᱜᱟᱣ ᱠᱚᱣᱟ᱾ ᱟᱛᱳ ᱨᱮᱱ ᱡᱟᱦᱟᱸᱭ ᱢᱩᱠᱷᱤᱭᱟᱹ ᱠᱟᱱᱟᱭ, ᱢᱩᱲᱩᱫ ᱠᱟᱱᱟᱭ, ᱠᱤᱢᱵᱟ ᱟᱛᱳ ᱡᱟᱦᱟᱸᱭᱮ ᱪᱟᱪᱞᱟᱣ ᱮᱫᱟ, ᱩᱱᱤ ᱥᱟᱹᱠᱷᱤᱭ ᱛᱟᱦᱮᱸ ᱞᱮᱱᱠᱷᱟᱱ ᱜᱮ ᱱᱤᱛ ᱫᱚ ᱞᱳᱱ ᱠᱚ ᱦᱟᱛᱟᱣ ᱫᱟᱲᱮᱭᱟᱜᱼᱟ᱾ ᱱᱟᱦᱟᱜ ᱚᱠᱛᱚ ᱨᱮ ᱪᱟᱹᱥᱤ ᱠᱚᱣᱟᱜ ᱦᱟᱞᱚᱛ ᱵᱟᱹᱭ ᱵᱟᱹᱭ ᱛᱮ ᱫᱤᱱᱟᱹᱢ ᱜᱮ ᱵᱟᱹᱲᱤᱡ ᱤᱫᱤᱜ ᱠᱟᱱᱟ᱾ ᱢᱤᱫ ᱫᱷᱟᱨᱮ ᱵᱚᱱ ᱧᱮᱞ ᱮᱫᱟ ᱪᱟᱹᱥᱤ ᱟᱹᱭᱤᱱ ᱵᱤᱨᱩᱫᱷ ᱠᱟᱛᱮ ᱠᱮᱱᱫᱨᱚ ᱥᱚᱨᱠᱟᱨ ᱵᱤᱨᱩᱫᱷ ᱨᱮ ᱢᱤᱫ ᱞᱮᱛᱟᱲ, ᱥᱮ ᱠᱮᱱᱫᱨᱚ ᱥᱚᱨᱠᱟᱨᱟᱜ ᱚᱱᱟ ᱪᱟᱹᱥᱤ ᱟᱹᱭᱤᱱ ᱵᱤᱨᱩᱫᱷ ᱨᱮ ᱢᱤᱫ ᱞᱮᱛᱟᱲ ᱪᱟᱹᱥᱤ ᱠᱚ ᱦᱩᱞᱥᱟᱹᱭ ᱠᱚ ᱮᱛᱚᱦᱚᱵ ᱟᱠᱟᱫᱟ᱾ ᱢᱮᱱᱠᱷᱟᱱ ᱱᱤᱛ ᱦᱟᱹᱵᱤᱡ ᱛᱮ ᱠᱮᱱᱫᱨᱚ ᱥᱚᱨᱠᱟᱨ ᱚᱱᱟ ᱪᱟᱹᱥᱤ ᱟᱹᱭᱤᱱ ᱡᱟᱦᱟᱸ ᱯᱮᱭᱟ ᱞᱟᱹᱜᱩ ᱟᱠᱟᱱᱟ, ᱵᱟᱭ ᱨᱩᱣᱟᱹᱲ ᱦᱟᱛᱟᱣ ᱟᱠᱟᱫᱟ᱾ ᱟᱨ ᱢᱤᱫ ᱫᱷᱟᱨᱮ ᱧᱮᱞᱚᱜ ᱠᱟᱱᱟ ᱡᱷᱟᱲᱠᱷᱚᱸᱰ ᱨᱮᱱᱟᱜ ᱟᱨ ᱢᱤᱫ ᱪᱤᱛᱟᱹᱨ, ᱡᱷᱟᱲᱠᱷᱚᱸᱰ ᱥᱚᱨᱠᱟᱨ ᱵᱟᱨ ᱵᱟᱨ ᱥᱟᱨᱟ ᱜᱷᱟᱹᱲᱤᱡ ᱜᱮ ᱪᱟᱹᱥᱤ ᱠᱚ ᱥᱩᱨ ᱨᱮ ᱛᱤᱸᱜᱩᱱ ᱠᱟᱱᱟᱭ, ᱪᱟᱹᱥᱤ ᱠᱚᱣᱟᱜ ᱥᱟᱱᱟᱢ ᱞᱮᱠᱟᱱ ᱜᱚᱲᱚ ᱥᱚᱯᱚᱦᱚᱫ ᱨᱮ᱾ ᱟᱨ ᱱᱤᱛᱚᱜ ᱵᱚᱱ ᱧᱮᱞᱟ ᱫᱚᱥᱟᱨ ᱠᱷᱚᱵᱚᱨ, ᱢᱮᱱᱫᱚ ᱟᱨ ᱢᱤᱫᱴᱟᱝ ᱦᱟᱦᱟᱲᱟᱜ ᱠᱷᱚᱵᱚᱨ ᱥᱟᱢᱟᱝ ᱨᱮ ᱦᱮᱡ ᱟᱠᱟᱱᱟ᱾ ᱡᱟᱦᱟᱸᱭ ᱮᱠᱴᱟᱨ ᱥᱚᱛᱨᱩᱜᱷᱱᱚ ᱥᱤᱱᱦᱟ ᱢᱮᱱᱛᱮ ᱜᱚᱴᱟ ᱫᱤᱥᱚᱢ ᱨᱮᱱ ᱦᱚᱲ ᱠᱚ ᱩᱨᱩᱢᱮᱭᱟ, ᱩᱱᱤ ᱥᱚᱛᱨᱩᱜᱷᱱᱚ ᱥᱤᱱᱦᱟ ᱫᱷᱚᱨᱢᱚᱛᱚᱞᱟ ᱨᱮ ᱴᱤᱮᱢᱥᱤ ᱨᱮ ᱡᱚᱯᱲᱟᱣ ᱞᱟᱹᱜᱤᱫᱚᱜ ᱠᱟᱱᱟᱭ᱾ ᱢᱮᱱᱠᱷᱟᱱ ᱱᱚᱣᱟ ᱠᱷᱚᱵᱚᱨ ᱨᱮᱱᱟᱜ ᱥᱟᱹᱨᱤ ᱛᱤᱱᱟᱹᱜ ᱜᱟᱱ ᱠᱟᱱᱟ, ᱱᱤᱛ ᱦᱟᱹᱵᱤᱡ ᱯᱷᱟᱨᱪᱟ ᱯᱷᱟᱹᱨᱪᱤ ᱟᱹᱣᱨᱤᱭᱟᱜᱼᱟ᱾ ᱮᱱᱛᱮ ᱨᱮᱦᱚᱸ ᱟᱭ ᱩᱢᱟᱹᱱᱚᱜ ᱠᱟᱱᱟ ᱴᱤᱮᱢᱥᱤ ᱨᱮ ᱱᱤᱛ ᱡᱚᱯᱲᱟᱣ ᱫᱟᱲᱮᱭᱟᱜᱼᱟᱭ, ᱚᱱᱟ ᱦᱚᱸ ᱫᱷᱚᱨᱢᱚᱛᱚᱞᱟ ᱨᱮ ᱦᱮᱡ ᱠᱟᱛᱮ ᱢᱚᱢᱚᱛᱟ ᱵᱮᱱᱟᱨᱡᱤᱭᱟᱜ ᱢᱚᱱᱛᱨᱤ ᱥᱚᱵᱷᱟ ᱨᱮ ᱥᱮ ᱟᱭᱟᱜ ᱯᱟᱨᱴᱤ ᱪᱟᱪᱞᱟᱣ ᱨᱮ ᱟᱨ ᱢᱤᱫᱴᱟᱝ ᱦᱟᱢᱟᱞᱟᱱ ᱱᱮᱛᱟᱭ ᱥᱮ ᱟᱹᱜᱩᱣᱟᱹᱱ ᱥᱚᱦᱚᱨ ᱥᱮᱴᱮᱨᱚᱜ ᱠᱟᱱᱟᱭ᱾ ᱱᱚᱣᱟ ᱠᱷᱚᱵᱚᱨ ᱨᱮᱱᱟᱜ ᱥᱟᱹᱨᱤ ᱛᱮᱫ ᱵᱟᱲᱟᱭ ᱞᱟᱹᱜᱤᱫ ᱛᱮ ᱡᱤᱨᱟᱹᱣ ᱛᱟᱭᱚᱢ ᱯᱟᱯᱩᱞ ᱢᱩᱨᱢᱩ ᱥᱟᱞᱟᱜ ᱯᱷᱳᱱ ᱠᱚᱞ ᱨᱮᱵᱚᱱ ᱡᱚᱯᱲᱟᱜᱼᱟ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱠᱷᱚᱵᱚᱨ ᱵᱚᱱ ᱧᱮᱞᱮᱫ ᱛᱟᱦᱮᱸᱫ, ᱪᱟᱞᱟᱣᱮᱱᱟ ᱱᱤᱛᱚᱜ ᱜᱮ ᱡᱟᱦᱟᱸ ᱥᱚᱛᱨᱩᱜᱷᱚᱱ ᱥᱤᱱᱦᱟ ᱵᱟᱠᱷᱨᱟᱛᱮ, ᱥᱚᱛᱨᱩᱜᱷᱚᱱ ᱥᱤᱱᱦᱟ ᱡᱚᱯᱲᱟᱣ ᱫᱟᱲᱮᱭᱟᱜᱼᱟᱭ ᱴᱤᱮᱢᱥᱤ ᱨᱮ᱾ ᱱᱟᱦᱟᱜ ᱚᱠᱛᱚ ᱨᱮ ᱫᱚᱞ ᱵᱚᱫᱚᱞ ᱨᱮᱱᱟᱜ ᱦᱟᱱᱛᱮ ᱱᱟᱛᱮ ᱦᱮᱨᱯᱷᱮᱨ ᱪᱟᱞᱟᱜ ᱠᱟᱱᱟ, ᱛᱤᱨᱮ ᱵᱤᱡᱮᱯᱤ ᱠᱷᱚᱱ ᱴᱤᱮᱢᱥᱤ, ᱴᱤᱮᱢᱥᱤ ᱠᱷᱚᱱ ᱵᱤᱡᱮᱯᱤ᱾ ᱢᱮᱱᱠᱷᱟᱱ ᱥᱚᱛᱨᱩᱜᱷᱚᱱ ᱥᱤᱱᱦᱟ, ᱡᱟᱦᱟᱸᱭ ᱫᱚ ᱚᱠᱚᱭ ᱯᱟᱨᱴᱤ ᱨᱮᱱ ᱦᱚᱸ ᱥᱟᱯᱳর্ᱴᱟᱨ ᱵᱟᱭ ᱛᱟᱦᱮᱸ ᱠᱟᱱᱟ, ᱠᱤᱝᱵᱟ ᱟᱡ ᱛᱮ ᱛᱟᱦᱮᱸ ᱠᱟᱱ ᱨᱮᱦᱚᱸᱭ ᱚᱠᱚᱭ ᱯᱟᱨᱴᱤ ᱨᱮᱱ ᱦᱚᱲ ᱨᱟᱹᱥᱤᱭᱟᱹ ᱫᱚ ᱵᱟᱭ ᱛᱟᱦᱮᱸ ᱠᱟᱱᱟ, ᱢᱤᱫᱴᱟᱝ ᱚᱯᱷᱤᱥᱤᱭᱟᱞᱤ ᱨᱟᱹᱥᱤᱭᱟᱹ ᱵᱟᱭ ᱛᱟᱦᱮᱸ ᱠᱟᱱᱟ᱾ ᱟᱨ ᱱᱤᱛᱚᱜ ᱩᱱᱤ ᱚᱞ ᱤᱱᱰᱤᱭᱟ ᱛᱨᱤᱱᱚᱢᱩᱞ ᱠᱚᱝᱜᱨᱮᱥ ᱨᱮ ᱥᱮᱞᱮᱫᱚᱜ ᱞᱟᱹᱜᱤᱫᱚᱜ ᱠᱟᱱᱟᱭ, ᱦᱚᱸᱜᱼᱚ ᱱᱚᱝᱠᱟᱱᱟᱜ ᱢᱤᱫᱴᱟᱝ ᱠᱟᱛᱷᱟ ᱟᱸᱡᱚᱢ ᱨᱮ ᱦᱮᱡ ᱟᱠᱟᱱᱟ᱾ ᱢᱮᱱᱠᱷᱟᱱ ᱛᱤᱱᱟᱹᱜ ᱴᱟ ᱥᱟᱹᱨᱤᱭᱟ ᱟᱨ ᱛᱤᱱᱟᱹᱜ ᱴᱟ ᱮᱲᱮᱭᱟ, ᱱᱚᱣᱟ ᱵᱟᱠᱷᱨᱟ ᱵᱟᱰᱟᱭ ᱞᱟᱹᱜᱤᱫ ᱛᱮ ᱟᱵᱚ ᱥᱟᱞᱟᱜ ᱯᱷᱳᱱ ᱠᱚᱞ ᱨᱮ ᱡᱚᱯᱲᱟᱣ ᱠᱟᱛᱮ ᱢᱮᱱᱟᱭ ᱠᱟᱫᱮᱭᱟ ᱯᱟᱯᱩᱞ ᱢᱩᱨᱢᱩ, ᱩᱱᱤ ᱴᱷᱮᱱ ᱵᱚᱱ ᱵᱟᱲᱟᱭᱟ᱾ ᱢᱮᱱᱠᱷᱟᱱ ᱱᱟᱥᱮᱱᱟᱜ ᱵᱟᱝ ᱞᱟᱹᱭ ᱞᱮᱠᱷᱟᱱ ᱜᱮ ᱵᱟᱝ ᱠᱟᱱᱟ ᱡᱮ ᱱᱟᱦᱟᱜ ᱚᱠᱛᱚ ᱨᱮ ᱡᱟᱦᱟᱸ ᱛᱤᱱᱟᱹᱜ ᱜᱮ ᱨᱟᱡᱽᱱᱳᱭᱛᱤᱠ ᱫᱚᱞ ᱢᱮᱱᱟᱜ ᱟᱠᱟᱫ ᱠᱚᱣᱟ ᱵᱷᱟᱨᱚᱛ ᱫᱤᱥᱚᱢ ᱨᱮ, ᱠᱮᱱᱫᱨᱚ ᱥᱚᱨᱠᱟᱨ ᱡᱟᱦᱟᱸᱭ ᱵᱤᱡᱮᱯᱤ ᱢᱮᱱᱟᱭ ᱠᱟᱫᱮᱭᱟ, ᱩᱱᱤ ᱨᱮᱱ ᱡᱚᱛᱚ ᱠᱷᱚᱱ ᱢᱟᱨᱟᱝ ᱵᱤᱨᱳᱫᱷᱤ ᱫᱚᱞ ᱞᱮᱠᱟᱛᱮ ᱱᱤᱛ ᱫᱚᱭ ᱦᱩᱭ ᱟᱠᱟᱱᱟ ᱢᱚᱢᱚᱛᱟ ᱵᱮᱱᱟᱨᱡᱤ ᱥᱮ ᱴᱤᱮᱢᱥᱤ ᱥᱚᱨᱠᱟᱨ᱾ ᱟᱨ ᱱᱩᱭ ᱴᱤᱮᱢᱥᱤ ᱵᱤᱨᱩᱫᱽ ᱨᱮ ᱟᱭᱢᱟ ᱞᱮᱠᱟᱱ ᱞᱟᱹᱲᱦᱟᱹᱭ ᱪᱟᱞᱟᱜ ᱠᱟᱱᱟ ᱵᱤᱡᱮᱯᱤᱭᱟᱜ᱾ ᱟᱨ ᱱᱤᱛ ᱴᱤᱮᱢᱥᱤ ᱨᱮᱱᱟᱜ ᱛᱩᱞᱟᱹ ᱯᱟᱹᱭᱞᱟᱹ ᱟᱨᱦᱚᱸ ᱡᱟᱹᱥᱛᱤ ᱦᱟᱢᱟᱞ ᱦᱚᱪᱚᱭ ᱞᱟᱹᱜᱤᱫ ᱛᱮ ᱥᱚᱛᱨᱩᱜᱷᱚᱱ ᱥᱤᱱᱦᱟᱭ ᱦᱤᱡᱩᱜ ᱞᱟᱹᱜᱤᱫᱚᱜ ᱠᱟᱱᱟ ᱢᱚᱢᱚᱛᱟ ᱵᱮᱱᱟᱨᱡᱤᱭᱟᱜ ᱛᱨᱤᱱᱚᱢᱩᱞ ᱠᱚᱝᱜᱨᱮᱥ ᱯᱟᱨᱴᱤ ᱨᱮ᱾ ᱢᱮᱱᱠᱷᱟᱱ ᱱᱚᱣᱟ ᱵᱟᱠᱷᱨᱟ ᱨᱮᱱᱟᱜ ᱛᱤᱱᱟᱹᱜ ᱥᱟᱹᱨᱤ ᱛᱮᱫ ᱠᱟᱱᱟ, ᱱᱚᱣᱟ ᱵᱟᱠᱷᱨᱟ ᱛᱮ ᱡᱟᱹᱥᱛᱤ ᱵᱟᱲᱟᱭ ᱞᱟᱹᱜᱤᱫ ᱟᱵᱚ ᱥᱟᱞᱟᱜ ᱯᱷᱳᱱ ᱠᱚᱞ ᱨᱮ ᱡᱚᱯᱲᱟᱣ ᱢᱮᱱᱟᱭ ᱠᱟᱫᱮᱭᱟ ᱨᱤᱯᱳᱨᱴᱟᱨ ᱯᱟᱯᱩᱞ ᱢᱩᱨᱢᱩ᱾ ᱯᱟᱯᱩᱞ ᱫᱟ, ᱦᱚᱸᱜᱼᱚᱭ ᱱᱚᱣᱟ ᱜᱷᱚᱴᱚᱱ ᱛᱤᱱᱟᱹᱜ ᱴᱟ ᱥᱟᱹᱨᱤᱭᱟ ᱡᱮ ᱥᱟᱹᱨᱤᱜᱮ ᱴᱤᱮᱢᱥᱤ ᱨᱮ ᱡᱚᱯᱲᱟᱜ ᱠᱟᱱᱟᱭ ᱥᱮ ᱱᱚᱣᱟ ᱫᱚ ᱠᱷᱟᱹᱞᱤ ᱟᱹᱣᱟᱹᱭ ᱠᱟᱱᱟ? ᱮᱠᱫᱚᱢ, ᱱᱤᱛ ᱦᱟᱹᱵᱤᱡ ᱛᱮ ᱡᱟᱦᱟᱸ ᱠᱷᱚᱵᱚᱨ ᱢᱮᱱᱟᱜᱼᱟ, ᱡᱟᱦᱟᱸ ᱥᱚᱛᱨᱩᱜᱷᱚᱱ ᱥᱤᱱᱦᱟ, ᱡᱟᱦᱟᱸ ᱫᱚ ᱯᱚᱥᱪᱤᱢ ᱵᱟᱝᱞᱟ ᱴᱤᱮᱢᱥᱤ ᱨᱟᱡᱽᱟᱹᱨᱤ ᱫᱚᱞᱟᱜ 21ᱥᱮ ᱡᱩᱞᱟᱭ ᱡᱟᱦᱟᱸ ᱥᱚᱦᱤᱫ ᱫᱤᱵᱚᱥ ᱢᱮᱱᱟᱜᱼᱟ, ᱟᱨ ᱚᱱᱟ ᱡᱟᱣ ᱥᱮᱨᱢᱟ ᱜᱮ ᱱᱚᱣᱟ ᱢᱟᱦᱟ ᱨᱮᱫᱚ ᱠᱳᱞᱠᱟᱛᱟ ᱵᱨᱤᱜᱮᱰ ᱨᱮ ᱟᱹᱰᱤ ᱢᱟᱨᱟᱝ ᱢᱟᱨᱟᱝ ᱥᱚᱵᱷᱟ ᱛᱟᱦᱮᱱ ᱛᱟᱠᱚᱣᱟ, ᱢᱤᱫᱩᱱ ᱛᱟᱦᱮᱱ ᱛᱟᱠᱚᱣᱟ᱾ ᱟᱨ ᱡᱮᱦᱮᱛᱩ 2 ᱥᱮᱨᱢᱟ ᱠᱷᱚᱱ ᱯᱚᱥᱪᱤᱢ ᱵᱟᱝᱞᱟ ᱥᱟᱶᱛᱮ ᱜᱚᱴᱟ ᱵᱷᱟᱨᱚᱛ ᱫᱤᱥᱚᱢ ᱨᱮ ᱠᱳᱨᱳᱱᱟ ᱞᱮᱠᱟᱱ ᱢᱟᱨᱟᱝ ᱟᱡᱟᱨ ᱪᱟᱞᱟᱜ ᱠᱟᱱᱟ, ᱟᱨ ᱚᱱᱟ ᱠᱷᱟᱹᱛᱤᱨ ᱜᱮ ᱪᱟᱞᱟᱣᱮᱱ ᱥᱮᱨᱢᱟ ᱠᱷᱚᱱ, ᱢᱮᱱᱫᱚ ᱯᱟᱨᱚᱢᱮᱱ ᱥᱮᱨᱢᱟ ᱠᱷᱚᱱ ᱟᱨ ᱱᱚᱝᱠᱟᱱᱟᱜ ᱢᱤᱫᱴᱟᱝ ᱢᱟᱨᱟᱝ ᱯᱨᱳᱜᱨᱟᱢ ᱫᱚ ᱵᱟᱝ ᱦᱩᱭᱩᱜ ᱠᱟᱱ ᱛᱟᱠᱚᱣᱟ, ᱢᱮᱱᱫᱚ ᱥᱚᱦᱤᱫ ᱫᱤᱵᱚᱥ ᱤᱫᱤ ᱠᱟᱛᱮ ᱫᱚ᱾ ᱢᱮᱱᱠᱷᱟᱱ ᱡᱟᱦᱟᱸ ᱚᱠᱛᱚ ᱯᱚᱥᱪᱤᱢ ᱵᱟᱝᱞᱟ ᱯᱚᱱᱚᱛ ᱨᱮ ᱵᱤᱫᱷᱟᱱ ᱥᱚᱵᱷᱟ ᱨᱮ ᱴᱤᱮᱢᱥᱤ ᱨᱟᱡᱽᱟᱹᱨᱤ ᱫᱚᱞ ᱠᱚ ᱡᱤᱛᱠᱟᱹᱨ ᱮᱱᱟ, ᱩᱱ ᱚᱠᱛᱚ ᱨᱮᱜᱮ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱞᱟᱹᱭ ᱞᱮᱜᱼᱟ, ᱱᱤᱭᱟᱹ ᱡᱤᱛᱠᱟᱹᱨ ᱨᱮᱭᱟᱜ ᱢᱤᱫᱴᱟᱝ ᱨᱟᱹᱥᱠᱟᱹ ᱞᱮᱠᱟᱱ ᱢᱟᱦᱟ ᱠᱳᱞᱠᱟᱛᱟ ᱨᱮᱠᱚ ᱢᱟᱱᱟᱣᱟ᱾ ᱢᱮᱱᱠᱷᱟᱱ ᱠᱳᱨᱳᱱᱟ ᱟᱡᱟᱨ ᱱᱤᱛ ᱦᱚᱸ ᱵᱟᱝ ᱪᱟᱵᱟᱣ ᱟᱠᱟᱱ ᱠᱷᱟᱹᱛᱤᱨ ᱜᱮ ᱚᱱᱟ ᱯᱨᱳᱜᱨᱟᱢ ᱠᱚ ᱵᱟᱹᱛᱤᱞ ᱞᱮᱜᱼᱟ ᱴᱤᱮᱢᱥᱤ ᱨᱟᱡᱽᱟᱹᱨᱤ ᱫᱚᱞ᱾ ᱢᱮᱱᱠᱷᱟᱱ ᱱᱤᱛᱚᱜ ᱦᱟᱯᱮᱱ ᱫᱤᱱ ᱨᱮ, ᱢᱮᱱᱫᱚ ᱫᱟᱨᱟᱭ ᱠᱟᱱᱟ 21ᱥᱮ ᱡᱩᱞᱟᱭ, ᱱᱚᱣᱟ 21ᱥᱮ ᱡᱩᱞᱟᱭ ᱥᱚᱦᱤᱫ ᱫᱤᱵᱚᱥ ᱨᱮ ᱵᱷᱟᱨᱪᱩᱣᱟᱞ ᱞᱮᱠᱟ ᱛᱮᱜᱮ ᱯᱟᱞᱚᱱ ᱟᱠᱚ ᱜᱚᱴᱟ ᱯᱚᱥᱪᱤᱢ ᱵᱟᱝᱞᱟ ᱥᱟᱶᱛᱮ ᱜᱚᱴᱟ ᱵᱷᱟᱨᱚᱛ ᱫᱤᱥᱚᱢ ᱜᱮ᱾ ᱢᱮᱱᱠᱷᱟᱱ ᱱᱚᱣᱟ ᱢᱟᱦᱟ ᱨᱮᱜᱮ ᱢᱤᱫᱴᱟᱝ ᱢᱟᱨᱟᱝ ᱪᱚᱢᱚᱠ ᱦᱩᱭᱩᱜᱼᱟ ᱴᱤᱮᱢᱥᱤ ᱨᱟᱡᱽᱟᱹᱨᱤ ᱫᱚᱞ ᱞᱟᱹᱜᱤᱫ, ᱪᱮᱫᱟᱜ ᱥᱮ ᱱᱚᱣᱟ 21ᱥᱮ ᱡᱩᱞᱟᱭ ᱜᱮ ᱡᱟᱦᱟᱸ ᱫᱚ ᱵᱤᱡᱮᱯᱤ ᱨᱮᱱ ᱠᱚᱴᱳᱨ ᱵᱤᱡᱮᱯᱤ ᱵᱤᱨᱳᱫᱷᱤ ᱥᱚᱛᱨᱩᱜᱷᱚᱱ ᱥᱤᱱᱦᱟ ᱩᱱᱤ ᱴᱤᱮᱢᱥᱤ ᱨᱟᱡᱽᱟᱹᱨᱤ ᱫᱚᱞ ᱨᱮ ᱡᱳᱜᱽᱫᱟᱱ ᱫᱟᱲᱮᱭᱟᱜᱼᱟ᱾ ᱟᱹᱰᱤ ᱱᱟᱯᱟᱭ ᱠᱟᱛᱷᱟ ᱠᱟᱱᱟ᱾ ᱢᱮᱱᱠᱷᱟᱱ ᱦᱚᱸᱜᱼᱚᱭ ᱡᱮ 21ᱥᱮ ᱡᱩᱞᱟᱭ ᱡᱟᱦᱟᱸ ᱡᱤᱭᱟᱹᱛ ᱢᱟᱦᱟ ᱠᱟᱱᱟ, ᱡᱤᱭᱟᱹᱛ ᱢᱟᱦᱟ ᱢᱮᱱᱛᱮ ᱢᱟᱱᱟᱣ ᱦᱤᱡᱩᱜ ᱠᱟᱱᱟ, ᱚᱱᱟ ᱫᱚ ᱠᱳᱨᱳᱱᱟ ᱟᱡᱟᱨ ᱠᱷᱟᱹᱛᱤᱨ ᱵᱟᱝ ᱦᱩᱭ ᱫᱟᱲᱮᱭᱟᱜᱼᱟ᱾ ᱮᱱᱛᱮ ᱠᱷᱟᱱ ᱤᱱᱟᱹ ᱦᱤᱞᱳᱜ ᱜᱮ ᱥᱮ ᱤᱱᱟᱹ ᱦᱤᱞᱳᱜ ᱜᱮ ᱡᱤᱭᱟᱹᱛ ᱢᱟᱦᱟ ᱢᱟᱱᱟᱜᱼᱟ ᱚᱸᱰᱮ ᱦᱚᱲ ᱠᱚᱣᱟᱜ ᱡᱚᱢᱮᱞᱟᱭ ᱛᱟᱞᱟᱨᱮ, ᱟᱨ ᱤᱱᱟᱹ ᱦᱤᱞᱳᱜ ᱜᱮ ᱥᱚᱛᱨᱩᱜᱷᱚᱱ ᱥᱤᱱᱦᱟ ᱚᱸᱰᱮ ᱡᱚᱭᱮᱱᱟᱭ? ᱮᱠᱫᱚᱢ ᱚᱱᱠᱟ ᱫᱚ ᱵᱟᱝ ᱠᱟᱱᱟ ᱦᱟᱸᱜ ᱯᱩᱨᱟᱹᱯᱩᱨᱤ ᱫᱚ, ᱡᱟᱦᱟᱸ ᱫᱚ ᱩᱱ ᱦᱤᱞᱳᱜ ᱡᱚᱭᱮᱱ ᱨᱮᱭᱟᱜ ᱠᱟᱛᱷᱟ ᱢᱟ ᱯᱟᱠᱠᱟ ᱠᱟᱱ ᱜᱮ, ᱱᱤᱛ ᱦᱟᱹᱵᱤᱡ ᱛᱮ ᱡᱟ ᱠᱷᱚᱵᱚᱨ ᱢᱮᱱᱟᱜᱼᱟ᱾ ᱢᱮᱱᱠᱷᱟᱱ ᱚᱸᱰᱮ ᱠᱳᱞᱠᱟᱛᱟ ᱫᱷᱚᱨᱢᱚᱛᱚᱞᱟ ᱡᱟᱦᱟᱸ ᱫᱚ ᱵᱨᱤᱜᱮᱰ ᱢᱮᱱᱟᱜᱼᱟ, ᱚᱱᱟ ᱨᱮᱫᱚ ᱢᱚᱢᱚᱛᱟ ᱵᱮᱱᱟᱨᱡᱤ ᱥᱚᱨᱟᱥᱚᱨᱤ ᱚᱸᱰᱮ ᱠᱷᱚᱱ ᱵᱷᱟᱨᱪᱩᱣᱟᱞᱤ ᱞᱮᱠᱟᱛᱮ ᱯᱨᱚᱛᱮᱠ ᱰᱤᱥᱴᱨᱤᱠᱴ ᱨᱮᱱ ᱡᱟᱦᱟᱸᱭ ᱠᱟᱹᱢᱤᱭᱟᱹ ᱠᱚ ᱢᱮᱱᱟᱜ ᱠᱚᱣᱟ, ᱯᱨᱚᱛᱮᱠ 294 ᱴᱤ ᱡᱟᱦᱟᱸ ᱟᱡᱨᱮᱱ ᱡᱤᱛᱠᱟᱹᱨ ᱮᱢᱮᱞᱮ ᱠᱚ ᱢᱮᱱᱟᱜ ᱠᱚᱣᱟ, ᱩᱱᱠᱩ ᱥᱟᱱᱟᱢ ᱠᱚ ᱥᱟᱶᱛᱮ ᱥᱮ ᱯᱟᱨᱴᱤ ᱨᱮᱱ ᱡᱟᱦᱟᱸ ᱯᱚᱥᱪᱤᱢ ᱵᱟᱝᱞᱟ ᱡᱟᱦᱟᱸ ᱛᱤᱱᱟᱹᱜ ᱜᱮ ᱦᱚᱱᱚᱛ ᱢᱮᱱᱟᱜᱼᱟ, ᱥᱟᱱᱟᱢ ᱡᱮᱞᱟ ᱨᱮᱱ ᱯᱨᱮᱥᱤᱰᱮᱱᱴ ᱠᱚ ᱥᱟᱶᱛᱮ ᱵᱷᱟᱨᱪᱩᱣᱟᱞᱤ ᱞᱮᱠᱟ ᱛᱮᱜᱮ ᱱᱚᱣᱟ ᱫᱚᱠᱚ ᱢᱟᱱᱟᱣᱟ᱾ ᱟᱨ ᱡᱟᱦᱟᱸ ᱛᱤᱱᱟᱹᱜ ᱜᱮ ᱴᱤᱮᱢᱥᱤ ᱨᱮᱱ ᱠᱟᱹᱢᱤᱭᱟᱹ ᱠᱚ ᱢᱮᱱᱟᱜ ᱠᱚᱣᱟ, ᱢᱮᱱᱫᱚ ᱵᱩᱛᱷ ᱥᱛᱚᱨ ᱠᱷᱚᱱ ᱮᱛᱚᱦᱚᱵ ᱠᱟᱛᱮ ᱡᱮᱞᱟ ᱥᱛᱚᱨ ᱫᱷᱟᱹᱵᱤᱡ ᱥᱮ ᱨᱟᱡᱽᱡᱚ ᱥᱛᱚᱨ ᱫᱷᱟᱹᱵᱤᱡ, ᱯᱚᱱᱚᱛ ᱠᱩᱢᱩᱴ ᱫᱷᱟᱹᱵᱤᱡ, ᱥᱟᱱᱟᱢ ᱠᱚᱜᱮ ᱱᱚᱣᱟ ᱫᱚ ᱵᱷᱟᱨᱪᱩᱣᱟᱞ ᱞᱮᱠᱟ ᱛᱮᱠᱚ ᱢᱟᱱᱟᱣᱟ ᱦᱟᱸᱜ᱾ ᱢᱮᱱᱠᱷᱟᱱ ᱱᱤᱛᱚᱜ ᱚᱠᱟ ᱞᱮᱠᱟᱨᱮ ᱚᱸᱰᱮ ᱥᱴᱮᱡ ᱨᱮ ᱥᱮᱴᱮᱨ ᱠᱟᱛᱮ ᱥᱚᱛᱨᱩᱜᱷᱚᱱ ᱥᱤᱱᱦᱟᱭ ᱡᱳᱜᱽᱫᱟᱱᱟ ᱥᱮ ᱵᱷᱟᱨᱪᱩᱣᱟᱞ ᱞᱮᱠᱟ ᱛᱮᱜᱮ ᱡᱳᱜᱽᱫᱟᱱᱟ, ᱚᱱᱟ ᱫᱚ ᱱᱤᱛᱚᱜ ᱧᱮᱞ ᱨᱮᱭᱟᱜ ᱵᱮᱯᱟᱨ ᱠᱟᱱᱟ, ᱚᱠᱛᱚ ᱨᱮᱭᱟᱜ ᱵᱮᱯᱟᱨ ᱠᱟᱱᱟ, ᱚᱠᱛᱚ ᱨᱮᱜᱮ ᱵᱟᱰᱟᱭ ᱧᱟᱢᱚᱜᱼᱟ ᱚᱠᱟ ᱞᱮᱠᱟᱛᱮ ᱡᱳᱜᱽᱫᱟᱱᱟ ᱥᱚᱛᱨᱩᱜᱷᱚᱱ ᱥᱤᱱᱦᱟ᱾ ᱟᱹᱰᱤ ᱟᱭᱢᱟ ᱥᱟᱨᱦᱟᱣ ᱵᱟᱯᱩᱞ᱾ ᱟᱵᱚ ᱵᱚᱱ ᱟᱸᱡᱚᱢ ᱠᱮᱫᱟ ᱱᱟᱦᱟᱜ ᱚᱠᱛᱚ ᱨᱮ ᱡᱮ ᱥᱚᱛᱨᱩᱜᱷᱚᱱ ᱥᱤᱱᱦᱟ ᱴᱤᱮᱢᱥᱤ ᱨᱮ ᱦᱤᱡᱩᱜ ᱞᱟᱹᱜᱤᱫ, ᱮᱱᱛᱮ ᱠᱷᱟᱱ ᱵᱷᱟᱨᱪᱩᱣᱟᱞ ᱛᱟᱞᱟᱛᱮ ᱥᱮ ᱩᱱᱤ ᱦᱚᱲ ᱦᱚᱲᱢᱚ ᱵᱟᱱᱟᱨ ᱥᱚᱦᱚᱨ ᱥᱮᱴᱮᱨ ᱠᱟᱛᱮ ᱴᱤᱮᱢᱥᱤ ᱨᱮ ᱥᱮᱞᱮᱫᱚᱜᱼᱟᱭ, ᱚᱱᱟ ᱧᱮᱞ ᱨᱮᱱᱟᱜ ᱠᱟᱱᱟ᱾ ᱚᱱᱟ ᱫᱚ ᱚᱠᱛᱚ ᱜᱮᱭ ᱞᱟᱹᱭᱟᱭ᱾ ᱟᱨ ᱩᱱᱟᱹᱜ ᱦᱟᱹᱵᱤᱡ ᱚᱱᱟ ᱨᱮᱱᱟᱜ ᱥᱟᱱᱟᱢ ᱟᱯᱰᱮᱴ ᱥᱮ ᱴᱤᱮᱢᱥᱤ ᱨᱮ ᱡᱚᱯᱲᱟᱜ ᱠᱟᱱᱟᱭ ᱥᱮ ᱵᱟᱝ, ᱱᱚᱣᱟ ᱨᱮᱱᱟᱜ ᱥᱟᱱᱟᱢ ᱞᱮᱠᱟᱱ ᱠᱷᱚᱵᱚᱨ ᱟᱯᱮ ᱥᱟᱢᱟᱝ ᱨᱮ ᱡᱚᱛᱚ ᱠᱷᱚᱱ ᱞᱟᱦᱟ ᱛᱮᱞᱮ ᱟᱹᱜᱩᱭᱟ᱾ ᱢᱮᱱᱠᱷᱟᱱ ᱪᱚᱞᱚ ᱱᱤᱛ ᱫᱚᱵᱚᱱ ᱧᱮᱞᱟ ᱫᱚᱥᱟᱨ ᱠᱷᱚᱵᱚᱨ᱾ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱛᱮᱦᱮᱧ ᱨᱟᱡᱽᱡᱚᱯᱟᱞ ᱫᱨᱚᱯᱚᱫᱤ ᱢᱩᱨᱢᱩ ᱥᱟᱞᱟᱜ ᱧᱟᱯᱟᱢ ᱞᱟᱹᱜᱤᱫ ᱮ ᱥᱮᱴᱮᱨ ᱞᱮᱱᱟ᱾ ᱟᱨ ᱱᱚᱣᱟ ᱫᱚ ᱵᱩᱜᱤ ᱵᱟᱹᱲᱤᱡ ᱧᱮᱯᱮᱞ ᱛᱟᱦᱮᱸ ᱠᱟᱱᱟ᱾ ᱦᱮᱢᱚᱱᱛ ᱥᱚᱨᱮᱱ ᱫᱚ ᱵᱟᱦᱟ ᱛᱷᱩᱯᱱᱟᱹᱜ ᱪᱟᱞ ᱠᱟᱛᱮ ᱩᱱᱤᱭᱟᱜ ᱠᱟᱹᱢᱤ ᱥᱟᱨᱦᱟᱣ ᱠᱮᱫᱟ᱾ ᱵᱟᱰᱟᱭ ᱡᱚᱝ ᱠᱟᱛᱷᱟ ᱠᱟᱱᱟ ᱡᱮ ᱫᱨᱚᱯᱚᱫᱤ ᱢᱩᱨᱢᱩ ᱫᱚ 6 ᱥᱮᱨᱢᱟ ᱠᱷᱚᱱ ᱡᱷᱟᱲᱠᱷᱚᱸᱰ ᱯᱚᱱᱚᱛ ᱨᱮᱱ ᱨᱟᱡᱽᱡᱚᱯᱟᱞ ᱮ ᱛᱟᱦᱮᱸ ᱠᱟᱱᱟ᱾ ᱟᱨ ᱱᱤᱛ ᱡᱷᱟᱲᱠᱷᱚᱸᱰ ᱯᱚᱱᱚᱛ ᱨᱮᱱ ᱱᱟᱣᱟ ᱨᱟᱡᱽᱡᱚᱯᱟᱞ ᱨᱟᱡᱮᱥ ᱵᱟᱭᱤᱥ 14 ᱡᱩᱞᱟᱭ ᱦᱤᱞᱳᱜ ᱠᱤᱨᱤᱭᱟᱹᱭ ᱦᱟᱛᱟᱣᱟ᱾ ᱱᱤᱛ ᱦᱟᱹᱵᱤᱡ ᱛᱮ ᱫᱨᱚᱯᱚᱫᱤ ᱢᱩᱨᱢᱩ ᱟᱨ ᱦᱮᱢᱚᱱᱛ ᱥᱚᱨᱮᱱ ᱛᱟᱞᱟᱨᱮ ᱢᱤᱫᱴᱟᱝ ᱱᱟᱯᱟᱭ ᱵᱚᱱᱰᱤᱝ ᱦᱩᱭ ᱞᱮᱱ ᱛᱟᱹᱠᱤᱱᱟ, ᱪᱮᱫᱟᱜ ᱥᱮ ᱥᱟᱱᱛᱟᱲ ᱥᱤᱨᱟᱹ ᱢᱚᱱᱛᱨᱤ ᱟᱨ ᱥᱟᱱᱛᱟᱲ ᱨᱟᱡᱽᱡᱚᱯᱟᱞ ᱢᱤᱫᱴᱟᱝ ᱯᱚᱱᱚᱛ ᱪᱟᱪᱞᱟᱣ ᱨᱮ ᱱᱚᱣᱟ ᱠᱷᱚᱱᱟᱜ ᱥᱚᱨᱮᱥ ᱥᱮ ᱱᱚᱣᱟ ᱠᱷᱚᱱᱟᱜ ᱱᱟᱯᱟᱭ ᱟᱨ ᱪᱮᱫ ᱦᱩᱭ ᱫᱟᱲᱮᱭᱟᱜᱼᱟ, ᱢᱤᱫᱴᱟᱝ ᱩᱛᱱᱟᱹᱣ ᱰᱟᱦᱟᱨ ᱪᱮᱫ ᱦᱩᱭ ᱫᱟᱲᱮᱭᱟᱜᱼᱟ? ᱟᱨ ᱚᱱᱠᱟᱱ ᱚᱠᱛᱚ ᱨᱮ ᱦᱮᱢᱚᱱᱛ ᱥᱚᱨᱮᱱ ᱪᱟᱞᱟᱣ ᱞᱮᱱᱟᱭ ᱨᱟᱡᱽᱡᱚᱯᱟᱞ ᱥᱮ ᱮᱠᱥ ᱨᱟᱡᱽᱡᱚᱯᱟᱞ ᱞᱮᱠᱟᱛᱮ ᱡᱟᱦᱟᱸᱭ ᱵᱚᱱ ᱱᱤᱛ ᱵᱚᱱ ᱵᱟᱰᱟᱭᱮ ᱠᱟᱱ ᱫᱨᱚᱯᱚᱫᱤ ᱢᱩᱨᱢᱩ ᱴᱷᱮᱱ᱾ ᱟᱨ ᱱᱟᱦᱟᱜ 14 ᱡᱩᱞᱟᱭ ᱦᱤᱞᱳᱜ ᱠᱤᱨᱤᱭᱟᱹᱭ ᱦᱟᱛᱟᱣᱟ ᱨᱟᱡᱮᱥ ᱵᱟᱭᱤᱥ ᱱᱟᱣᱟ ᱨᱟᱡᱽᱡᱚᱯᱟᱞ ᱞᱮᱠᱟᱛᱮ᱾ ᱢᱮᱱᱠᱷᱟᱱ ᱱᱚᱜᱼᱚᱭ ᱡᱮ ᱦᱮᱢᱚᱱᱛ ᱥᱚᱨᱮᱱ ᱟᱨ ᱫᱨᱚᱯᱚᱫᱤ ᱢᱩᱨᱢᱩ ᱛᱟᱞᱟᱨᱮ ᱡᱟᱦᱟᱸ ᱵᱚᱱᱰᱤᱝ ᱛᱟᱦᱮᱸ ᱠᱟᱱᱟ, ᱛᱤᱦᱤᱧ ᱦᱚᱸ ᱧᱮᱯᱮᱞ ᱮ ᱪᱟᱞᱟᱣ ᱞᱮᱱᱟ᱾ ᱱᱚᱣᱟ ᱵᱟᱠᱷᱨᱟ ᱛᱮ ᱟᱨᱚ ᱡᱟᱹᱥᱛᱤ ᱥᱟᱺᱦᱤᱡ ᱵᱟᱰᱟᱭ ᱞᱟᱹᱜᱤᱫ ᱛᱮ ᱟᱵᱚ ᱥᱟᱞᱟᱜ ᱯᱷᱳᱱ ᱠᱚᱞ ᱨᱮ ᱡᱚᱯᱲᱟᱣ ᱢᱮᱱᱟᱭ ᱠᱟᱫᱮᱭᱟ ᱥᱤᱱᱤᱭᱟᱨ ᱡᱟᱨᱱᱟᱞᱤᱥᱴ ᱢᱟᱱᱚᱛᱟᱱ ᱥᱩᱨᱮᱱᱫᱨᱚ ᱥᱚᱨᱮᱱ᱾ ᱥᱩᱨᱮᱱᱫᱨᱚ ᱫᱟ, ᱱᱟᱦᱟᱜ ᱚᱠᱛᱚ ᱨᱮ ᱟᱵᱚ ᱡᱟᱦᱟᱸ ᱵᱚᱱ ᱧᱮᱞ ᱧᱟᱢ ᱮᱫᱟ ᱡᱮ ᱦᱮᱢᱚᱱᱛ ᱥᱚᱨᱮᱱ ᱮ ᱪᱟᱞᱟᱣ ᱞᱮᱱᱟᱭ ᱫᱨᱚᱯᱚᱫᱤ ᱢᱩᱨᱢᱩ ᱴᱷᱮᱱ, ᱩᱱᱠᱤᱱᱟᱜ ᱦᱚᱸᱜᱼᱚᱭ ᱱᱚᱣᱟ ᱵᱩᱜᱤ ᱡᱩᱫᱟᱹ ᱜᱟᱯᱟᱞᱢᱟᱨᱟᱣ ᱟᱨ ᱧᱟᱯᱟᱢ ᱨᱮ ᱟᱨ ᱚᱠᱟ ᱞᱮᱠᱟᱱ ᱠᱟᱛᱷᱟ ᱠᱚ ᱥᱚᱫᱚᱨ ᱦᱮᱡ ᱟᱠᱟᱱᱟ? ᱱᱚᱣᱟ ᱫᱚ ᱢᱤᱫᱴᱮᱱ ᱚᱯᱪᱟᱨᱤᱠ ᱢᱩᱞᱟᱠᱟᱛ ᱛᱟᱦᱮᱸ ᱠᱟᱱᱟ, ᱢᱤᱫᱴᱮᱱ ᱠᱟᱨᱴᱥᱤ ᱵᱷᱤᱡᱤᱴ ᱛᱟᱦᱮᱸ ᱠᱟᱱᱟ᱾ ᱱᱚᱣᱟ ᱤᱭᱟᱹᱛᱮ ᱡᱮ ᱱᱤᱛ ᱫᱚ ᱨᱟᱡᱽᱯᱟᱞ ᱫᱨᱚᱯᱚᱫᱤ ᱢᱩᱨᱢᱩ, ᱚᱠᱚᱭ ᱫᱚ ᱩᱲᱤᱥᱥᱟ ᱨᱮᱱ ᱠᱟᱱ, ᱩᱱᱤ ᱫᱚ ᱱᱤᱛ ᱫᱚ ᱟᱭᱟᱜ ᱡᱟᱭᱜᱟ ᱛᱮ, ᱟᱭᱟᱜ ᱴᱷᱟᱹᱣᱠᱟᱹ ᱛᱮ ᱥᱮᱱ ᱨᱩᱣᱟᱹᱲᱚᱜᱼᱟ᱾ ᱪᱮᱫᱟᱜ ᱡᱮ ᱩᱱᱤ ᱵᱚᱫᱚᱞ ᱛᱮ ᱱᱤᱛ ᱫᱚ ᱱᱟᱣᱟ ᱨᱟᱡᱽᱯᱟᱞ ᱨᱟᱡᱮᱥ ᱵᱮᱥ ᱠᱚ ᱢᱚᱱᱳᱱᱤᱛ ᱠᱮᱫᱮᱭᱟ᱾ ᱟᱨ 14 ᱛᱟᱹᱨᱤᱠᱷ, 13 ᱛᱟᱹᱨᱤᱠᱷ ᱩᱱᱤ ᱫᱚ ᱡᱷᱟᱲᱠᱷᱚᱸᱰ ᱮ ᱦᱤᱡᱩᱜᱼᱟ, ᱨᱟᱸᱪᱤ ᱥᱮᱴᱮᱨᱚᱜᱼᱟ᱾ ᱟᱨ 14 ᱛᱟᱹᱨᱤᱠᱷ ᱩᱱᱤᱭᱟᱜ ᱥᱚᱯᱚᱛ ᱜᱨᱚᱦᱚᱱ ᱦᱩᱭᱩᱜᱼᱟ ᱨᱟᱡᱽᱵᱷᱚᱵᱚᱱ ᱨᱮᱜᱮ᱾ ᱱᱟᱭᱟ ᱨᱟᱡᱽᱯᱟᱞ ᱨᱮᱭᱟᱜ ᱯᱨᱚᱵᱷᱟᱨ ᱩᱱᱤ ᱦᱟᱛᱟᱣᱟ, ᱩᱱᱤᱭᱟᱜ ᱠᱟᱢᱠᱟᱡᱽ ᱥᱩᱨᱩᱜᱼᱟ᱾ ᱟᱫᱚ ᱱᱤᱛ ᱫᱚ ᱫᱨᱚᱯᱚᱫᱤ ᱢᱩᱨᱢᱩᱣᱟᱜ ᱵᱤᱫᱟᱹᱜ ᱨᱮᱭᱟᱜ ᱚᱠᱛᱮ ᱠᱟᱱᱟ ᱟᱨ ᱢᱤᱫ ᱵᱟᱨ ᱫᱤᱱ ᱵᱷᱤᱛᱨᱤ ᱛᱮ ᱩᱱᱤ ᱫᱚ ᱟᱭᱟᱜ ᱴᱷᱟᱹᱣᱠᱟᱹ ᱛᱮ ᱥᱮᱱ ᱨᱩᱣᱟᱹᱲᱚᱜᱼᱟ᱾ ᱟᱫᱚ ᱡᱷᱟᱲᱠᱷᱚᱸᱰ ᱨᱮᱱ ᱛᱤᱱᱟᱹᱜ ᱢᱟᱱᱚᱛᱟᱱ ᱠᱚ ᱢᱮᱱᱟᱜ ᱠᱚ, ᱵᱤᱫᱷᱟᱭᱚᱠ ᱢᱮᱱᱟᱜ ᱠᱚ, ᱢᱚᱱᱛᱨᱤ ᱢᱮᱱᱟᱜ ᱠᱚ, ᱟᱨ ᱛᱤᱦᱤᱧ ᱫᱚ ᱢᱩᱠᱷᱭᱚᱢᱚᱱᱛᱨᱤ ᱦᱚᱸᱭ ᱥᱮᱱ ᱞᱮᱱᱟ, ᱢᱩᱠᱷᱭᱚᱢᱚᱱᱛᱨᱤ ᱦᱮᱢᱚᱱᱛ ᱥᱚᱨᱮᱱ ᱮ ᱥᱮᱱ ᱞᱮᱱᱟ, ᱚᱠᱚᱭ ᱫᱚ ᱢᱩᱠᱷᱭᱚᱢᱚᱱᱛᱨᱤ ᱨᱮᱭᱟᱜ ᱥᱚᱯᱚᱛ ᱜᱨᱚᱦᱚᱱ ᱨᱮ ᱚᱸᱰᱮ ᱨᱟᱡᱽᱵᱷᱚᱵᱚᱱ ᱨᱮᱜᱮ ᱥᱚᱯᱚᱛ ᱜᱨᱚᱦᱚᱱ ᱨᱮ ᱫᱨᱚᱯᱚᱫᱤ ᱢᱩᱨᱢᱩᱭ ᱥᱮᱞᱮᱫ ᱞᱮᱱ᱾ ᱦᱟᱞᱟᱝᱠᱤ ᱡᱷᱟᱲᱠᱷᱚᱸᱰ ᱨᱮᱭᱟᱜ ᱤᱛᱤᱦᱟᱥ ᱵᱚᱱ ᱧᱮᱞ ᱠᱷᱟᱱ, ᱡᱷᱟᱲᱠᱷᱚᱸᱰ ᱨᱮ ᱱᱤᱛ ᱫᱷᱟᱹᱵᱤᱡ ᱛᱮ ᱯᱮᱭᱟ ᱜᱚᱴᱮᱡ ᱥᱟᱱᱛᱟᱞ ᱢᱩᱠᱷᱭᱚᱢᱚᱱᱛᱨᱤ ᱠᱚ ᱦᱩᱭ ᱠᱟᱱᱟ᱾ ᱚᱠᱟ ᱫᱚ ᱯᱟᱹᱦᱤᱞ ᱢᱩᱠᱷᱭᱚᱢᱚᱱᱛᱨᱤ ᱛᱟᱦᱮᱸ ᱠᱟᱱ ᱵᱟᱵᱩᱞᱟᱞ ᱢᱟᱨᱟᱱᱰᱤ, ᱤᱱᱟᱹ ᱯᱚᱨᱮ ᱥᱤᱵᱩ ᱥᱚᱨᱮᱱ ᱦᱚᱸ ᱢᱩᱠᱷᱭᱚᱢᱚᱱᱛᱨᱤ ᱵᱮᱱᱟᱣ ᱮᱱᱟ, ᱟᱨ ᱦᱮᱢᱚᱱᱛ ᱥᱚᱨᱮᱱ ᱦᱚᱸ ᱫᱚᱥᱟᱨ ᱫᱷᱟᱣ ᱮ ᱢᱩᱠᱷᱭᱚᱢᱚᱱᱛᱨᱤ ᱵᱮᱱᱟᱣ ᱠᱟᱱᱟ᱾ ᱢᱮᱱᱠᱷᱟᱱ ᱱᱚᱣᱟ ᱫᱚ ᱥᱚᱵᱥᱮ ᱮᱦᱮᱢ ᱠᱟᱛᱷᱟ ᱫᱚ ᱱᱚᱣᱟ ᱜᱮ ᱡᱮ ᱥᱟᱱᱛᱟᱞ ᱢᱩᱠᱷᱭᱚᱢᱚᱱᱛᱨᱤ ᱥᱟᱶᱛᱮ ᱥᱟᱱᱛᱟᱞ ᱨᱟᱡᱽᱡᱚᱯᱟᱞ ᱦᱚᱸ ᱡᱷᱟᱲᱠᱷᱚᱸᱰ ᱚᱠᱟᱭ ᱧᱟᱢ ᱞᱮ, ᱨᱟᱡᱽᱡᱚᱯᱟᱞ ᱫᱨᱚᱯᱚᱫᱤ ᱢᱩᱨᱢᱩ ᱦᱚᱛᱮ ᱛᱮ ᱩᱱᱤᱭᱟᱜ ᱧᱩᱛᱩᱢ ᱨᱟᱡᱽᱡᱚᱯᱟᱞ ᱨᱮ ᱛᱤᱨᱮ 2015 ᱨᱮ ᱱᱚᱣᱟ ᱢᱟᱭ ᱢᱟᱹᱦᱤᱱᱟ ᱨᱮ ᱛᱤᱨᱮ ᱱᱚᱰᱮ ᱡᱷᱟᱲᱠᱷᱚᱸᱰ ᱨᱮ ᱨᱟᱡᱽᱡᱚᱯᱟᱞ ᱠᱚ ᱱᱤᱭᱩᱠᱛ ᱞᱟᱹᱜᱤᱫ, ᱩᱱ ᱡᱚᱠᱷᱚᱡ ᱦᱚᱸ ᱱᱚᱣᱟ ᱫᱚ ᱟᱹᱰᱤ ᱦᱟᱦᱟᱲᱟ ᱜᱮ ᱠᱚ ᱟᱴᱠᱟᱨ ᱠᱮᱫᱟ ᱡᱮ ᱢᱤᱫᱴᱮᱱ ᱥᱟᱱᱛᱟᱞ ᱦᱚᱲ ᱨᱟᱡᱽᱡᱚᱯᱟᱞ ᱵᱮᱱᱟᱣ ᱠᱟᱛᱮ ᱡᱷᱟᱲᱠᱷᱚᱸᱰ ᱠᱚ ᱠᱩᱞ ᱠᱮᱫᱮᱭᱟ, ᱚᱠᱟ ᱫᱚ ᱥᱟᱱᱛᱟᱞ ᱵᱟᱦᱩᱞ ᱮᱞᱟᱠᱟ ᱠᱟᱱ, ᱨᱟᱡᱽᱡᱚ ᱠᱟᱱ ᱡᱷᱟᱲᱠᱷᱚᱸᱰ, ᱚᱸᱰᱮ ᱠᱚ ᱠᱩᱞ ᱠᱮᱫᱮᱭᱟ᱾ ᱦᱟᱞᱟᱝᱠᱤ ᱩᱱ ᱡᱚᱠᱷᱚᱡ ᱱᱚᱣᱟ ᱨᱮᱭᱟᱜ ᱨᱟᱡᱽᱱᱤᱛᱤ ᱫᱚ ᱱᱚᱣᱟ ᱛᱟᱦᱮᱸ ᱠᱟᱱᱟ ᱡᱮ ᱜᱮᱨ ᱟᱹᱫᱤᱵᱟᱹᱥᱤ ᱢᱩᱠᱷᱭᱚᱢᱚᱱᱛᱨᱤ ᱥᱟᱶᱛᱮ ᱢᱤᱫᱴᱮᱡ ᱟᱹᱫᱤᱵᱟᱹᱥᱤ ᱨᱟᱡᱽᱡᱚᱯᱟᱞ ᱫᱩᱲᱩᱵ ᱨᱮᱭᱟᱜ ᱩᱱ ᱡᱚᱠᱷᱚᱡ ᱵᱤᱡᱮᱯᱤ ᱥᱚᱨᱠᱟᱨᱟᱜ ᱱᱚᱣᱟ ᱨᱚᱱᱱᱤᱛᱤ ᱛᱟᱦᱮᱸ ᱠᱟᱱᱟ᱾ ᱟᱨ ᱚᱱᱟ ᱨᱚᱱᱱᱤᱛᱤ ᱛᱮ ᱛᱟᱦᱮᱸ ᱜᱮ ᱨᱟᱡᱽᱡᱚᱯᱟᱞ ᱫᱨᱚᱯᱚᱫᱤ ᱢᱩᱨᱢᱩ ᱱᱚᱰᱮ ᱠᱚ ᱠᱩᱞ ᱞᱮᱫᱮᱭᱟ᱾ ᱢᱮᱱᱠᱷᱟᱱ 2019 ᱨᱮ ᱚᱠᱟ ᱵᱟᱪᱷᱱᱟᱣ ᱦᱩᱭᱮᱱ, ᱪᱩᱱᱟᱣ ᱦᱩᱭᱮᱱ, ᱤᱱᱟᱹ ᱯᱚᱨᱮ ᱛᱤᱨᱮ ᱭᱩᱯᱤᱮ ᱜᱟᱴᱵᱟᱱᱫᱷᱚᱱ ᱵᱚᱦᱩᱢᱚᱛ ᱨᱮ ᱦᱮᱡ ᱮᱱᱟ, ᱤᱱᱟᱹ ᱠᱟᱛᱮ ᱦᱮᱢᱚᱱᱛ ᱥᱚᱨᱮᱱ ᱟᱨᱦᱚᱸ ᱫᱚᱥᱟᱨ ᱫᱷᱟᱣ ᱢᱩᱠᱷᱭᱚᱢᱚᱱᱛᱨᱤ ᱨᱮᱭᱟᱜ ᱠᱟᱨᱭᱚᱵᱷᱟᱨ ᱮ ᱥᱟᱢᱵᱲᱟᱣ ᱠᱮᱫᱟ᱾ ᱟᱨ ᱤᱱᱟᱹ ᱠᱟᱛᱮ ᱨᱟᱡᱽᱡᱚᱯᱟᱞ ᱫᱨᱚᱯᱚᱫᱤ ᱢᱩᱨᱢᱩ, ᱚᱠᱚᱭ ᱫᱚ ᱵᱤᱡᱮᱯᱤ ᱠᱮᱱᱫᱨᱚ ᱠᱷᱚᱱ ᱠᱚ ᱠᱩᱞ ᱞᱮᱫᱮ ᱡᱷᱟᱲᱠᱷᱚᱸᱰ ᱨᱮ ᱨᱟᱡᱽᱡᱚᱯᱟᱞ ᱨᱮᱭᱟᱜ ᱫᱟᱭᱤᱛᱛᱚ ᱞᱟᱹᱜᱤᱫ, ᱠᱟᱹᱢᱤ ᱞᱟᱹᱜᱤᱫ, ᱟᱨ ᱨᱟᱡᱽᱡᱚᱯᱟᱞ ᱨᱮ ᱛᱤᱨᱮ ᱟᱹᱫᱤᱵᱟᱹᱥᱤ ᱢᱩᱠᱷᱭᱚᱢᱚᱱᱛᱨᱤᱭᱟᱜ ᱠᱟᱨᱭᱚᱠᱟᱞ ᱦᱮᱡ ᱮᱱᱟ, ᱭᱟᱱᱤ ᱦᱮᱢᱚᱱᱛ ᱥᱚᱨᱮᱱᱟᱜ ᱠᱟᱨᱭᱚᱠᱟᱞ ᱮᱦᱚᱵ ᱮᱱᱟ, ᱛᱚᱵᱮ 2 ᱵᱚᱪᱷᱚᱨ ᱥᱚᱸᱜᱮ ᱛᱮᱠᱤᱱ ᱠᱟᱹᱢᱤ ᱠᱮᱫᱟ᱾ ᱟᱨ ᱵᱮᱦᱛᱚᱨ ᱛᱟᱞᱢᱮᱞ ᱦᱚᱸ ᱢᱤᱫ ᱡᱟᱭᱜᱟ ᱨᱮ ᱧᱮᱞ ᱮᱱᱟ, ᱟᱨ ᱠᱩᱪᱷᱩᱠ ᱢᱟᱢᱞᱮ ᱨᱮ ᱵᱟᱱᱟᱨ ᱛᱟᱞᱟᱨᱮ ᱛᱷᱚᱲᱟ ᱵᱤᱵᱟᱫ ᱦᱚᱸ ᱛᱟᱦᱮᱸᱱᱟ, ᱡᱮᱥᱮ ᱴᱤᱮᱥᱤ ᱨᱮᱭᱟᱜ ᱜᱚᱴᱷᱚᱱ ᱨᱮᱭᱟᱜ ᱜᱮ᱾ ᱛᱟᱦᱞᱮ ᱥᱩᱨᱮᱱᱫᱨᱚ ᱫᱟ, ᱟᱨᱦᱚᱸ ᱢᱤᱫ ᱫᱷᱟᱣ ᱠᱤ ᱱᱚᱝᱠᱟ ᱢᱤᱫᱴᱟᱝ ᱥᱟᱱᱛᱟᱲ ᱥᱤᱨᱟᱹ ᱢᱚᱱᱛᱨᱤ ᱦᱩᱭᱩᱜᱼᱟ ᱟᱨ ᱥᱟᱱᱛᱟᱲ ᱨᱟᱡᱽᱡᱚᱯᱟᱞ, ᱦᱚᱸᱜᱼᱚᱭ ᱱᱚᱣᱟ ᱛᱟᱞᱢᱮᱞ ᱟᱨᱦᱚᱸ ᱢᱤᱫ ᱫᱷᱟᱣ ᱠᱤ ᱦᱚᱸᱜᱼᱚᱝᱠᱟᱱᱟᱜ ᱡᱳᱲᱤ ᱧᱮᱞ ᱧᱟᱢ ᱫᱟᱲᱮᱭᱟᱜᱼᱟ? ᱱᱤᱛ ᱫᱚ ᱵᱷᱚᱵᱤᱥᱥᱚ ᱨᱮ ᱱᱚᱝᱠᱟᱱ ᱡᱟᱦᱟᱱ ᱥᱤᱪᱩᱭᱮᱥᱚᱱ ᱫᱚ ᱵᱟᱝ ᱧᱮᱞᱚᱜᱚᱜ ᱠᱟᱱᱟ ᱯᱷᱤᱞᱦᱟᱞ᱾ ᱟᱜᱟᱨ ᱛᱟᱭᱚᱢ ᱫᱟᱨᱟᱢ ᱦᱤᱡᱩᱜ ᱠᱟᱱ ᱟᱨᱦᱚᱸ ᱮᱴᱟᱜ 2024 ᱠᱮ ᱵᱟᱫ ᱨᱮᱭᱟᱜ ᱤᱞᱮᱠᱥᱚᱱ ᱨᱮ ᱟᱜᱟᱨ ᱥᱤᱪᱩᱭᱮᱥᱚᱱ ᱯᱟᱞᱴᱤᱜ ᱠᱟᱱ ᱠᱷᱟᱱ, ᱢᱟᱱ ᱞᱮ ᱜᱮᱨ ᱟᱹᱫᱤᱵᱟᱹᱥᱤ ᱢᱩᱠᱷᱭᱚᱢᱚᱱᱛᱨᱤ ᱵᱮᱱᱟᱣ ᱠᱟᱱ ᱠᱷᱟᱱ, ᱛᱚᱵᱮ ᱩᱱ ᱡᱚᱠᱷᱮᱡ ᱦᱩᱭ ᱫᱟᱲᱮᱭᱟᱜᱼᱟ ᱠᱮᱱᱫᱨᱚ ᱱᱚᱣᱟ ᱦᱩᱫᱤᱥ ᱠᱟᱛᱮ ᱟᱹᱫᱤᱵᱟᱹᱥᱤ ᱨᱟᱡᱽᱡᱚᱯᱟᱞ ᱮ ᱱᱚᱰᱮ ᱫᱩᱲᱩᱵ ᱠᱚᱣᱟ, ᱱᱚᱣᱟ ᱩᱢᱤᱫ ᱟᱨ ᱟᱥ ᱫᱚ ᱫᱚᱦᱚ ᱫᱟᱲᱮᱭᱟᱜᱼᱟ᱾ ᱢᱮᱱᱠᱷᱟᱱ ᱱᱤᱛ ᱚᱠᱟ ᱥᱤᱪᱩᱭᱮᱥᱚᱱ ᱦᱮᱡ ᱮᱱ, ᱭᱟᱱᱤ ᱟᱹᱫᱤᱵᱟᱹᱥᱤ ᱢᱩᱠᱷᱭᱚᱢᱚᱱᱛᱨᱤ ᱤᱱᱟᱹ ᱠᱟᱛᱮ ᱜᱮᱨ ᱟᱹᱫᱤᱵᱟᱹᱥᱤ ᱨᱟᱡᱽᱡᱚᱯᱟᱞ ᱠᱚ ᱠᱩᱞ ᱠᱮᱫᱮᱭᱟ᱾ ᱦᱟᱞᱟᱝᱠᱤ ᱵᱮᱥ ᱫᱚ ᱱᱚᱣᱟ ᱜᱮ ᱦᱩᱭ ᱠᱚᱜᱼᱟ, ᱡᱷᱟᱲᱠᱷᱚᱸᱰ ᱨᱮᱱ ᱵᱩᱫᱽᱫᱷᱤᱡᱤᱵᱤ ᱥᱮ ᱚᱸᱰᱮ ᱨᱮᱱ ᱟᱱᱫᱳᱞᱚᱱᱠᱟᱨᱤ, ᱡᱷᱟᱲᱠᱷᱚᱸᱰᱤ ᱵᱷᱟᱣᱱᱟ ᱫᱚᱦᱚ ᱠᱟᱱ ᱦᱚᱲ ᱠᱚ ᱢᱮᱱᱮᱫ ᱠᱟᱱ ᱛᱟᱦᱮᱱᱟ, ᱵᱚᱞᱮ ᱡᱷᱟᱲᱠᱷᱚᱸᱰ ᱨᱮ ᱫᱚ ᱟᱹᱫᱤᱵᱟᱹᱥᱤ ᱵᱟᱦᱩᱞ ᱥᱴᱮᱴ ᱠᱟᱱᱟ ᱟᱨ ᱱᱚᱰᱮ ᱫᱚ ᱟᱹᱫᱤᱵᱟᱹᱥᱤ ᱢᱩᱠᱷᱭᱚᱢᱚᱱᱛᱨᱤ ᱠᱮ ᱥᱟᱛᱷ ᱥᱟᱛᱷ ᱟᱹᱫᱤᱵᱟᱹᱥᱤ ᱨᱟᱡᱽᱡᱚᱯᱟᱞ ᱦᱚᱸᱭ ᱛᱟᱦᱮᱸ ᱞᱮᱱᱠᱷᱟᱱ ᱛᱚᱵᱮ ᱵᱷᱟᱜᱤ ᱠᱟᱹᱢᱤ ᱦᱩᱭ ᱠᱚᱜᱼᱟ᱾ ᱡᱷᱟᱲᱠᱷᱚᱸᱰ ᱨᱮᱱ ᱟᱹᱫᱤᱵᱟᱹᱥᱤ ᱠᱚ ᱞᱟᱹᱜᱤᱫ ᱥᱮ ᱜᱚᱴᱟ ᱟᱹᱫᱤᱵᱟᱹᱥᱤ ᱠᱚ ᱞᱟᱹᱜᱤᱫ ᱵᱮᱥ ᱛᱮ ᱠᱟᱹᱢᱤ ᱦᱩᱭ ᱠᱚᱜᱼᱟ, ᱵᱮᱥ ᱛᱮ ᱦᱩᱫᱤᱥ ᱠᱟᱛᱮ ᱵᱟᱱᱟ ᱦᱚᱲ ᱠᱤᱱ ᱠᱟᱹᱢᱤ ᱠᱮᱭᱟ ᱵᱮᱦᱛᱟᱨ ᱛᱟᱞᱢᱮᱞ ᱠᱟᱛᱮ᱾ ᱦᱮᱸ, ᱟᱨᱚ ᱪᱮᱦᱨᱟ, ᱟᱨᱦᱚᱸ ᱱᱟᱯᱟᱭ ᱥᱟᱺᱦᱤᱡ ᱡᱷᱟᱲᱠᱷᱚᱸᱰ ᱯᱚᱱᱚᱛ ᱥᱩᱥᱟᱹᱨ ᱥᱟᱢᱴᱟᱣ ᱠᱟᱜ ᱞᱟᱹᱜᱤᱫ ᱛᱮ᱾ ᱟᱹᱰᱤ ᱟᱭᱢᱟ ᱥᱟᱨᱦᱟᱣ ᱥᱩᱨᱮᱱᱫᱨᱚ ᱫᱟ᱾ ᱟᱵᱚ ᱵᱚᱱ ᱟᱸᱡᱚᱢ ᱠᱮᱫᱟ ᱥᱩᱨᱮᱱᱫᱨᱚ ᱫᱟᱣᱟᱜ ᱜᱟᱞᱢᱟᱨᱟᱣ᱾ ᱱᱤᱛ ᱦᱟᱹᱵᱤᱡ ᱛᱮ ᱡᱷᱟᱲᱠᱷᱚᱸᱰ ᱨᱮ ᱡᱟᱦᱟᱸ ᱠᱟᱹᱢᱤ ᱦᱚᱨᱟ ᱮᱛᱚᱦᱚᱵ ᱟᱠᱟᱱᱟ ᱥᱮ ᱩᱱᱠᱤᱱᱟᱜ ᱛᱟᱞᱢᱮᱞ, ᱢᱮᱱᱫᱚ ᱨᱟᱡᱽᱡᱚᱯᱟᱞ ᱟᱨ ᱥᱤᱨᱟᱹ ᱢᱚᱱᱛᱨᱤᱭᱟᱜ ᱡᱟᱦᱟᱸ ᱛᱟᱞᱢᱟᱞ, ᱱᱚᱜᱼᱚᱭ ᱱᱚᱣᱟ ᱛᱟᱞᱢᱮᱞ ᱛᱟᱞᱟᱨᱮ ᱡᱷᱟᱲᱠᱷᱚᱸᱰ ᱨᱮᱱᱟᱜ ᱩᱛᱱᱟᱹᱣ ᱠᱟᱹᱢᱤ ᱦᱚᱨᱟ ᱟᱨᱦᱚᱸ ᱡᱟᱹᱥᱛᱤ ᱱᱟᱯᱟᱭ ᱨᱮᱱᱟᱜ ᱟᱸᱥ ᱨᱮ ᱥᱟᱱᱟᱢ ᱦᱚᱲ ᱠᱚ ᱛᱟᱦᱮᱸ ᱠᱚᱜᱼᱟ ᱥᱮ ᱠᱚ ᱛᱟᱦᱮᱸ ᱠᱟᱱᱟ᱾ ᱢᱮᱱᱠᱷᱟᱱ ᱪᱚᱞᱚ ᱱᱤᱛᱚᱜ ᱵᱚᱱ ᱧᱮᱞᱟ ᱫᱚᱥᱟᱨ ᱠᱷᱚᱵᱚᱨ᱾ ᱠᱚᱞᱯᱚᱱᱟ ᱪᱟᱣᱞᱟ ᱛᱟᱭᱚᱢ ᱵᱷᱟᱨᱚᱛ ᱫᱤᱥᱚᱢ ᱨᱮᱱ ᱟᱨ ᱢᱤᱫ ᱛᱤᱨᱞᱟᱹ ᱥᱤᱨᱤᱥᱟ ᱵᱟᱱᱰᱟᱞᱟ ᱟᱱᱛᱟᱨᱤᱠᱥ ᱨᱮ ᱪᱟᱞᱟᱜ ᱨᱮᱭᱟᱜ ᱫᱟᱣ ᱮ ᱧᱟᱢ ᱠᱮᱫᱟ᱾ ᱟᱨ ᱵᱟᱱᱰᱟᱞᱟ ᱫᱚ ᱥᱯᱮᱥ ᱠᱳᱢᱯᱟᱱᱤ ᱵᱷᱟᱨᱡᱤᱱ ᱜᱮᱞᱟᱠᱴᱤᱠ ᱟᱜ ᱵᱷᱟᱨᱡᱤᱱ ᱚᱨᱵᱤᱴ ᱥᱟᱜᱟᱲ ᱛᱮ ᱪᱟᱞᱟᱜ ᱫᱚᱭ ᱮᱛᱚᱦᱚᱵᱟ᱾ ᱠᱚᱞᱯᱚᱱᱟ ᱪᱟᱣᱞᱟ ᱟᱨ ᱥᱩᱱᱤᱛᱟ ᱛᱟᱭᱚᱢ ᱵᱷᱟᱨᱚᱛ ᱫᱤᱥᱚᱢ ᱨᱮᱱ ᱟᱨ ᱢᱤᱫ ᱛᱤᱨᱞᱟᱹ ᱟᱱᱛᱟᱨᱤᱠᱥ ᱨᱮ ᱪᱟᱞᱟᱜ ᱨᱮᱭᱟᱜ ᱫᱟᱣ ᱮ ᱧᱟᱢ ᱟᱠᱟᱫᱟ᱾ ᱥᱤᱨᱥᱟ ᱵᱟᱱᱰᱟᱞᱟ ᱫᱚ 34 ᱥᱮᱨᱢᱟ ᱩᱢᱮᱨ ᱛᱟᱭ᱾ ᱥᱤᱨᱥᱟ ᱵᱟᱱᱰᱟᱞᱟᱣᱟᱜ ᱡᱟᱱᱟᱢ ᱫᱚ ᱟᱱᱫᱷᱨᱟ ᱯᱨᱚᱫᱮᱥ ᱯᱚᱱᱚᱛ ᱨᱮᱭᱟᱜ ᱜᱩᱱᱴᱩᱨ ᱡᱮᱞᱟ ᱨᱮ ᱦᱩᱭ ᱞᱮᱱ ᱛᱟᱭᱟ ᱟᱨ ᱦᱟᱨᱟ ᱵᱩᱨᱩᱭᱮᱱᱟᱭ ᱟᱢᱮᱨᱤᱠᱟ ᱫᱤᱥᱚᱢ ᱨᱮ᱾ ᱟᱨ ᱚᱱᱟ ᱟᱢᱮᱨᱤᱠᱟ ᱫᱤᱥᱚᱢ ᱨᱮᱜᱮ ᱚᱞᱚᱜ ᱯᱟᱲᱦᱟᱜ ᱠᱚᱦᱚᱸᱭ ᱥᱮᱬᱟ ᱠᱮᱜᱼᱟ᱾ ᱟᱱᱛᱟᱨᱤᱠᱥ ᱨᱮ ᱪᱟᱞᱟᱜ ᱨᱮᱭᱟᱜ ᱫᱟᱣ ᱧᱟᱢ ᱠᱟᱛᱮ ᱥᱤᱨᱥᱟ ᱵᱟᱱᱰᱮᱞᱟ ᱴᱩᱭᱤᱴ ᱛᱟᱞᱟᱛᱮᱭ ᱞᱟᱹᱭ ᱠᱮᱜᱼᱟ, ᱚᱱᱟ ᱠᱟᱹᱢᱤ ᱨᱮ ᱟᱡ ᱮ ᱥᱮᱞᱮᱫ ᱮᱱᱛᱮ ᱟᱹᱰᱤ ᱨᱟᱹᱥᱠᱟᱹᱭ ᱟᱴᱠᱟᱨ ᱮᱫᱟ᱾ ᱥᱤᱨᱥᱟ ᱵᱟᱱᱰᱮᱞᱟ ᱥᱟᱶᱛᱮ ᱟᱱᱛᱟᱨᱤᱠᱥ ᱨᱮ, ᱢᱮᱱᱫᱚ ᱮᱴᱟᱜ ᱜᱨᱚᱦᱚ ᱨᱮ ᱪᱟᱞᱟᱜ ᱨᱮᱭᱟᱜ ᱫᱟᱣ ᱠᱚ ᱧᱟᱢ ᱟᱠᱟᱫᱼᱟ ᱟᱨᱦᱚᱸ ᱯᱩᱱ ᱜᱚᱴᱟᱝ ᱛᱤᱨᱞᱟᱹ᱾ ᱵᱷᱟᱨᱚᱛ ᱫᱤᱥᱚᱢ ᱨᱮ ᱛᱮᱥᱟᱨ ᱛᱤᱨᱞᱟᱹ ᱠᱟᱱᱟᱭ ᱡᱟᱦᱟᱸᱭ ᱟᱱᱛᱟᱨᱤᱠᱥ, ᱢᱮᱱᱫᱚ ᱮᱴᱟᱜ ᱜᱨᱚᱦᱚ ᱨᱮ ᱪᱟᱞᱟᱜ ᱨᱮᱭᱟᱜ ᱫᱟᱣ ᱠᱚ ᱧᱟᱢ ᱟᱠᱟᱫᱼᱟ᱾ ᱱᱚᱣᱟ ᱢᱟᱲᱟᱝ ᱨᱮᱦᱚᱸ ᱠᱚᱞᱯᱚᱱᱟ ᱪᱟᱣᱞᱟ ᱟᱨ ᱥᱩᱱᱤᱛᱟ ᱩᱭᱞᱤᱭᱟᱢ ᱞᱮᱠᱟᱱ ᱛᱤᱨᱞᱟᱹ ᱵᱷᱟᱨᱚᱛ ᱫᱤᱥᱚᱢ ᱠᱷᱚᱱ ᱟᱱᱛᱟᱨᱤᱠᱥ ᱨᱮᱠᱤᱱ ᱪᱟᱞᱟᱣ ᱞᱮᱱᱟ ᱟᱨ ᱵᱷᱟᱨᱚᱛ ᱫᱤᱥᱚᱢ ᱨᱮᱭᱟᱜ ᱢᱟᱹᱱ ᱜᱚᱴᱟ ᱫᱷᱟᱹᱨᱛᱤ ᱡᱟᱠᱟᱛ ᱨᱮ ᱟᱹᱰᱤ ᱢᱟᱲᱟᱝ ᱨᱮᱠᱤᱱ ᱨᱟᱠᱟᱵ ᱞᱮᱫᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱠᱚᱞᱯᱚᱱᱟ ᱪᱟᱣᱞᱟ ᱛᱟᱭᱚᱢ ᱥᱤᱨᱤᱥᱟ ᱵᱟᱱᱰᱟᱞᱟᱣᱟᱜ ᱧᱩᱛᱩᱢ ᱦᱚᱸ ᱟᱨᱦᱚᱸ ᱢᱤᱫᱴᱟᱝ ᱥᱚᱨᱮᱥ ᱴᱷᱟᱶ ᱨᱮ ᱥᱮᱴᱮᱨᱚᱜ ᱞᱟᱹᱜᱤᱫᱚᱜ ᱠᱟᱱᱟ᱾ ᱢᱮᱱᱫᱚ ᱠᱚᱞᱯᱚᱱᱟ ᱪᱟᱣᱞᱟ ᱛᱟᱭᱚᱢ ᱟᱨ ᱢᱤᱫ ᱵᱷᱟᱨᱚᱛ ᱨᱮᱱ ᱛᱤᱨᱞᱟᱹ ᱟᱜ ᱧᱩᱛᱩᱢ ᱧᱩᱢᱚᱜᱚᱜᱼᱟ, ᱡᱟᱦᱟᱸᱭ ᱫᱚ ᱥᱯᱮᱥ ᱨᱮ ᱥᱮᱱᱚᱜ ᱞᱟᱹᱜᱤᱫ ᱛᱮ ᱫᱟᱣ ᱮ ᱧᱟᱢ ᱟᱠᱟᱫᱟ᱾ ᱱᱚᱝᱠᱟᱱᱟᱜ ᱢᱤᱫᱴᱟᱝ ᱥᱟᱢᱟᱝ ᱨᱮ ᱦᱮᱡ ᱟᱠᱟᱱᱟ ᱠᱟᱛᱷᱟ᱾ ᱢᱮᱱᱠᱷᱟᱱ ᱱᱚᱣᱟ ᱫᱚ ᱟᱹᱰᱤ ᱞᱚᱜᱚᱱ ᱜᱮ ᱦᱟᱸᱜ ᱥᱩᱨ ᱫᱤᱱ ᱨᱮᱜᱮ ᱢᱮᱱᱟᱜ ᱟᱠᱟᱫᱟ ᱱᱚᱣᱟ ᱠᱟᱹᱢᱤ ᱦᱚᱨᱟ ᱮᱛᱚᱦᱚᱵᱚᱜᱼᱟ᱾ ᱟᱨ ᱱᱚᱣᱟ ᱫᱚ ᱢᱤᱫᱴᱟᱝ ᱵᱷᱟᱨᱚᱛ ᱫᱤᱥᱚᱢ ᱨᱮᱱᱟᱜ ᱜᱚᱨᱚᱵᱽ ᱨᱮᱱᱟᱜ ᱠᱟᱛᱷᱟ ᱠᱟᱱᱟ᱾ ᱛᱤᱦᱤᱧ ᱵᱷᱟᱨᱚᱛ ᱫᱤᱥᱚᱢ ᱨᱮᱱ ᱛᱤᱨᱞᱟᱹ ᱠᱚᱦᱚᱸ ᱛᱟᱭᱚᱢ ᱨᱮ ᱵᱟᱹᱱᱩᱜ ᱠᱚᱣᱟ, ᱱᱩᱠᱩ ᱦᱚᱸᱠᱚ ᱞᱟᱦᱟᱣ ᱟᱠᱟᱱᱟ, ᱱᱩᱠᱩ ᱦᱚᱸ ᱢᱚᱦᱟᱠᱟᱥ ᱥᱮ ᱚᱣᱟᱝ ᱛᱮᱠᱚ ᱪᱟᱞᱟᱜ ᱠᱟᱱᱟ᱾ ᱟᱨ ᱚᱸᱰᱮ ᱥᱮᱱ ᱠᱟᱛᱮ ᱚᱸᱰᱮ ᱚᱱᱟ ᱵᱟᱠᱷᱨᱟ ᱛᱮᱠᱚ ᱜᱚᱵᱮᱥᱚᱱᱟᱭᱮᱫᱟ᱾ ᱢᱮᱱᱠᱷᱟᱱ ᱪᱚᱞᱚ ᱱᱤᱛ ᱟᱵᱚ ᱠᱚ ᱛᱟᱞᱟᱨᱮ ᱟᱨ ᱢᱤᱫᱴᱟᱝ ᱵᱨᱮᱠᱤᱝ ᱱᱤᱭᱩᱡᱽ ᱦᱮᱡ ᱟᱠᱟᱱᱟ, ᱟᱹᱰᱤ ᱢᱟᱨᱟᱝ ᱱᱤᱭᱩᱡᱽ᱾ ᱱᱤᱛ ᱦᱟᱹᱵᱤᱡ ᱛᱮ ᱳᱭᱮᱥᱴ ᱵᱮᱝᱜᱚᱞ ᱨᱮ ᱯᱳᱭᱞᱳ, ᱢᱮᱱᱫᱚ ᱱᱤᱭᱟᱹ ᱞᱟᱦᱟ ᱟᱹᱰᱤ ᱫᱤᱱ ᱥᱮᱨᱢᱟ ᱞᱟᱦᱟ ᱜᱷᱚᱴᱟᱣ ᱞᱮᱱ, ᱟᱨ ᱛᱤᱦᱤᱧ ᱯᱳᱭᱞᱳ ᱱᱟᱣᱟ ᱥᱮᱪᱮᱫ ᱢᱚᱱᱛᱨᱤ ᱵᱨᱟᱛᱛᱚ ᱵᱚᱥᱩᱭ ᱞᱟᱹᱭ ᱠᱮᱫᱟ ᱡᱮ ᱱᱤᱭᱟᱹ ᱛᱟᱭᱚᱢ ᱠᱷᱚᱱᱟᱜ ᱡᱟᱣ ᱥᱮᱨᱢᱟ ᱜᱮ SSC TET ᱢᱟᱫᱽᱫᱷᱚᱢ ᱛᱮ ᱯᱨᱚᱛᱤ ᱥᱮᱨᱢᱟ ᱜᱮ ᱢᱟᱪᱮᱫ ᱵᱟᱦᱟᱞ ᱠᱟᱹᱢᱤ ᱦᱚᱨᱟ ᱦᱩᱭᱩᱜᱼᱟ᱾ ᱱᱚᱣᱟ ᱞᱟᱦᱟ, ᱢᱮᱱᱫᱚ 2011 ᱥᱟᱹᱦᱤᱛ ᱠᱷᱚᱱ ᱞᱟᱦᱟ ᱟᱵᱚ ᱫᱚ CPM ᱟᱜ ᱟᱢᱚᱞ ᱨᱮᱵᱚᱱ ᱧᱮᱞ ᱞᱮᱫᱟ, ᱢᱤᱫ ᱞᱮᱛᱟᱲ ᱡᱟᱣ ᱥᱮᱨᱢᱟ ᱜᱮ SSC ᱟᱨ ᱴᱮᱴ ᱢᱟᱫᱽᱫᱷᱚᱢ ᱛᱮ ᱢᱤᱫ ᱞᱮᱛᱟᱲ ᱢᱟᱪᱮᱫ ᱠᱚ ᱵᱟᱦᱟᱞᱚᱜ ᱠᱟᱱ ᱛᱟᱦᱮᱸᱫ᱾ ᱟᱨ ᱚᱱᱟ ᱛᱟᱭᱚᱢ TMC ᱟᱜ ᱨᱟᱡᱽ ᱡᱮ 2011 ᱠᱷᱚᱱ ᱮᱛᱚᱦᱚᱵ ᱮᱱᱟ, 2021 ᱦᱟᱹᱵᱤᱡ ᱵᱚᱱ ᱧᱮᱞ ᱟᱠᱟᱫᱟ, ᱱᱤᱛ ᱦᱟᱹᱵᱤᱡ ᱢᱟᱪᱮᱫ ᱵᱟᱦᱟᱞᱤ ᱨᱮ ᱟᱹᱰᱤ ᱨᱚᱠᱚᱢ ᱮᱴᱠᱮᱴᱚᱬᱮ ᱠᱚ ᱥᱟᱢᱟᱝ ᱨᱮ ᱦᱮᱡ ᱟᱠᱟᱱᱟ, ᱟᱹᱰᱤ ᱞᱮᱠᱟᱱᱟᱜ ᱵᱟᱹᱲᱤᱡ ᱠᱟᱛᱷᱟ ᱠᱚ ᱥᱟᱢᱟᱝ ᱨᱮ ᱦᱮᱡ ᱟᱠᱟᱱᱟ, ᱛᱤᱨᱮ ᱠᱚᱥᱪᱮᱱ ᱯᱮᱯᱟᱨ ᱯᱷᱟᱸᱥ ᱟᱠᱟᱱᱟ, ᱛᱤᱨᱮ ᱱᱚᱝᱠᱟᱱᱟᱜ ᱠᱟᱛᱷᱟ ᱠᱚ ᱦᱮᱡ ᱟᱠᱟᱱᱟ, ᱛᱤᱨᱮ ᱢᱟᱪᱮᱫ ᱵᱟᱦᱟᱞ ᱜᱮ ᱵᱟᱝ ᱦᱩᱭ ᱟᱠᱟᱱᱟ᱾ ᱱᱤᱛ ᱦᱟᱹᱵᱤᱡ ᱡᱩᱫᱤ ᱵᱚᱱ ᱧᱮᱞᱟ, ᱢᱤᱫ ᱫᱷᱟᱣ ᱠᱷᱚᱱ ᱵᱟᱨ ᱫᱷᱟᱣ 10 ᱵᱚᱪᱷᱚᱨ ᱨᱮ ᱱᱚᱝᱠᱟᱱᱟᱜ ᱢᱤᱫᱴᱟᱝ ᱨᱮᱠᱚᱨᱰ ᱢᱮᱱᱟᱜᱼᱟ᱾ ᱢᱮᱱᱠᱷᱟᱱ ᱵᱨᱟᱛᱛᱚ ᱵᱚᱥᱩ ᱱᱚᱝᱠᱟᱱᱟᱜ ᱠᱟᱛᱷᱟᱭ ᱢᱮᱱ ᱠᱮᱫᱟᱭ ᱡᱮ ᱮᱨᱯᱚᱨ ᱠᱷᱚᱱ ᱡᱟᱣ ᱥᱮᱨᱢᱟ ᱜᱮ ᱦᱩᱭᱩᱜᱼᱟ SSC, ᱡᱟᱣ ᱥᱮᱨᱢᱟ ᱜᱮ ᱦᱩᱭᱩᱜᱼᱟ ᱴᱮᱴ, ᱟᱨ ᱚᱱᱟ ᱛᱟᱞᱟᱛᱮ ᱦᱩᱭᱩᱜᱼᱟ ᱢᱟᱪᱮᱫ ᱵᱟᱦᱟᱞ ᱠᱟᱹᱢᱤ ᱦᱚᱨᱟ᱾ ᱨᱟᱠᱮᱥ ᱴᱤᱠᱟᱭᱤᱛ ᱱᱤᱛ ᱟᱨ ᱢᱤᱫᱴᱟᱝ ᱠᱟᱛᱷᱟ ᱥᱟᱢᱟᱝ ᱨᱮ ᱥᱚᱫᱚᱨ ᱟᱹᱜᱩ ᱟᱠᱟᱫᱟᱭ ᱡᱮ ᱵᱟᱝᱢᱟ ᱠᱮᱱᱫᱨᱚ ᱥᱚᱨᱠᱟᱨᱟᱜ ᱡᱟᱦᱟᱸ ᱯᱮᱭᱟ ᱪᱟᱹᱥᱤ ᱟᱹᱭᱤᱱ ᱱᱤᱛ ᱦᱟᱹᱵᱤᱡ ᱮ ᱞᱟᱹᱜᱩ ᱟᱠᱟᱫᱟ, ᱚᱱᱟ ᱯᱮᱭᱟ ᱪᱟᱹᱥᱤ ᱟᱹᱭᱤᱱ ᱩᱱᱤ ᱵᱟᱭ ᱨᱩᱣᱟᱹᱲ ᱦᱟᱛᱟᱣ ᱞᱮᱠᱷᱟᱱ 21ᱥᱮ ᱡᱩᱞᱟᱭ ᱠᱷᱚᱱ ᱩᱱᱤ 200 ᱠᱟᱹᱢᱤᱭᱟᱹ ᱟᱛᱮᱫ ᱵᱤᱨᱳᱫᱷ ᱮ ᱥᱚᱫᱚᱨ ᱛᱟᱭᱟ᱾ 26 जनवरी की जांच हो जाए। देश की कोई एजेंसी है कि जो उसकी जांच कर दे? निष्पक्ष जांच हो जाए, उसकी जांच होनी चाहिए। क्या हम, अगर यहाँ की एजेंसी जांच नहीं कर रही, क्या हम बाहर UNO में जाएं कि भाई भारत में इस तरह का होया और जांच नहीं हुई? हमें पूर्ण रूप से है कि उसकी जांच हो, एजेंसी निष्पक्ष उसकी जांच करे। आगे लेकर ये जाएंगे कि उसकी जांच हो जाए। रोज की रोज हमको कहते हैं जी आपने 26 तारीख में ये करा, हमने कुछ नहीं करा। जो कुछ करा सरकारों की गलत नीतियां थी, चक्रव्यूह था एक, उसमें किसानों को फंसाया गया, जो हमको रूट दिए गए उस पर बैरिकेडिंग करा गया। उसकी जांच हो जाए एक बार पूरे प्रकरण की। दिल्ली 22 तारीख से हमारे प्रोग्राम रहेंगे, 22 जुलाई से पार्लियामेंट सेशन शुरू होगा, तो 22 जुलाई से हमारे 200 लोग दिल्ली में जाएंगे धरना देने। ᱧᱮᱞ ᱠᱮᱫᱟ ᱵᱚᱱ ᱛᱮᱦᱮᱧᱟᱜ ᱞᱚᱞᱚ ᱞᱚᱞᱚ ᱟᱨ ᱥᱚᱨᱮᱥ ᱠᱷᱚᱵᱚᱨ ᱠᱚ, ᱢᱮᱱᱠᱷᱟᱱ ᱱᱤᱛ ᱫᱚ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱟᱨᱦᱚᱸ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾